ᱦᱮᱸ, ᱡᱚᱦᱟᱨ ᱜᱮ᱾ ᱟᱹᱞᱤᱧ ᱜᱮ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱠᱟᱱᱟᱞᱤᱧ ᱦᱟᱸᱜ᱾ ᱢᱤᱫ ᱢᱟᱹᱡᱷᱤ ᱦᱚᱯᱚᱱ ᱜᱮ, ᱧᱩᱛᱩᱢ ᱫᱚ ᱦᱟᱸᱜ ᱠᱟᱹᱱᱟᱹᱭ ᱠᱤᱥᱠᱩ ᱠᱟᱱᱟᱞᱤᱧ, ᱠᱟᱹᱱᱟᱹᱭ ᱠᱤᱥᱠᱩ ᱠᱟᱱ ᱛᱟᱹᱞᱤᱧᱟ᱾ ᱟᱨ ᱛᱮᱦᱮᱧ ᱦᱟᱸᱜ ᱡᱟᱦᱟᱸ ᱵᱤᱥᱚᱭ ᱤᱫᱤ ᱠᱟᱛᱮ ᱦᱟᱸᱜ ᱱᱚᱣᱟ ᱜᱟᱞᱚᱪ ᱟᱠᱷᱲᱟ ᱵᱚᱱ ᱫᱚᱦᱚ ᱟᱠᱟᱜᱼᱟ, ᱡᱟᱹᱛᱤ ᱫᱷᱚᱨᱚᱢ ᱥᱟᱱᱛᱟᱲ ᱥᱚᱢᱟᱡᱽ ᱵᱟᱧᱪᱟᱣ ᱜᱟᱞᱚᱪ ᱟᱠᱷᱲᱟ ᱠᱟᱱᱟ᱾ ᱟᱨ ᱚᱱᱟ ᱨᱮᱱᱟᱜ ᱵᱤᱥᱚᱭ ᱡᱟᱦᱟᱸ ᱠᱟᱱᱟ ᱦᱟᱸᱜ, ᱡᱟᱦᱟᱸ ᱯᱷᱳᱱ ᱠᱚᱱᱯᱷᱟᱨᱮᱱᱥ ᱛᱮᱵᱚᱱ ᱨᱚᱯᱚᱲ ᱠᱟᱱᱟ ᱛᱮᱦᱮᱧ ᱦᱟᱸᱜ, ᱡᱟᱦᱟᱸ ᱢᱚᱦᱟᱫᱮᱵ ᱢᱟᱱᱰᱤ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱜᱮ ᱦᱮᱡ ᱠᱟᱛᱮ ᱦᱟᱸᱜ ᱡᱟᱦᱟᱸ ᱨᱚᱜᱷᱩᱱᱟᱛᱷ ᱢᱩᱨᱢᱩ ᱠᱩᱢᱵᱽᱲᱩ ᱢᱮᱱᱛᱮ ᱦᱟᱸᱜ ᱡᱟᱦᱟᱸ ᱚᱯᱚᱢᱟᱱ ᱞᱮᱫᱮᱭᱟᱭ, ᱚᱱᱟ ᱤᱫᱤ ᱠᱟᱛᱮ ᱜᱮ ᱦᱟᱸᱜ, ᱟᱨ ᱥᱟᱶᱛᱮ ᱡᱟᱦᱟᱸ ᱵᱤᱫᱩ ᱪᱟᱸᱫᱟᱱ ᱱᱟᱭᱚᱠ ᱱᱟᱭᱤᱠᱟ ᱠᱟᱱᱟ ᱠᱤᱱ, ᱡᱟᱦᱟᱸᱭ ᱞᱟᱹᱭ ᱞᱮᱜᱼᱟ, ᱟᱨ ᱱᱚᱣᱟ ᱤᱫᱤ ᱠᱟᱛᱮ ᱜᱮ ᱡᱟᱦᱟᱸ ᱵᱤᱫᱩ ᱪᱟᱸᱫᱟᱱ ᱡᱟᱦᱮᱨ ᱜᱟᱲ ᱠᱷᱚᱱᱟᱜ ᱢᱤᱫᱴᱟᱝ ᱵᱤᱨᱳᱫᱷ ᱦᱟᱸᱜ ᱫᱮᱠᱷᱟᱣ ᱦᱩᱭ ᱞᱮᱱᱟ ᱦᱟᱸᱜ᱾ ᱟᱫᱚ ᱛᱮᱦᱮᱧ ᱚᱱᱟ ᱤᱫᱤ ᱠᱟᱛᱮ ᱠᱟᱹᱡ ᱵᱚᱱ ᱨᱚᱯᱚᱲᱟ ᱦᱟᱸᱜ, ᱜᱟᱞᱚᱪ ᱵᱚᱱ ᱫᱚᱦᱚᱭᱟ ᱦᱟᱸᱜ᱾ ᱛᱮᱦᱮᱧ ᱟᱵᱚ ᱢᱟ ᱱᱩᱭ ᱦᱟᱸᱜ ᱜᱮ, ᱡᱟᱦᱟᱸ ᱢᱚᱦᱟᱫᱮᱵ ᱢᱟᱱᱰᱤ ᱠᱟᱱᱟᱭ, ᱩᱱᱤᱜᱮ ᱩᱱᱤᱭᱟᱜ ᱯᱩᱛᱞᱟᱹ ᱨᱮ ᱦᱟᱸᱜ ᱡᱟᱦᱟᱸ ᱥᱮᱸᱜᱮᱞ ᱵᱚᱱ ᱫᱷᱚᱨᱟᱣ ᱞᱮᱜᱼᱟ ᱦᱟᱸᱜ, ᱟᱫᱚ ᱟᱵᱚ ᱢᱟ ᱩᱱᱤ ᱥᱟᱞᱟᱜ ᱜᱮ ᱦᱟᱸᱜ ᱢᱤᱫᱴᱟᱝ ᱥᱚᱛᱨᱩ ᱞᱮᱠᱟ ᱵᱮᱱᱟᱣ ᱦᱩᱭ ᱞᱮᱱᱟ᱾ ᱢᱮᱱᱠᱷᱟᱱ ᱥᱟᱭᱤᱰ ᱨᱮ ᱱᱤᱛᱚᱜ ᱪᱤᱞᱤ ᱠᱚᱪᱚ ᱦᱟᱸᱜ ᱠᱚ ᱧᱮᱞᱚᱜ ᱠᱟᱱᱟ ᱦᱟᱸᱜ, ᱪᱤᱞᱤ ᱯᱷᱟᱴᱟᱨ ᱢᱟᱴᱟᱨ ᱠᱚ ᱞᱟᱹᱭᱚᱜ ᱠᱟᱱᱟ ᱦᱟᱸᱜ, ᱡᱟᱦᱟᱸ ᱪᱤᱞᱤ ᱜᱮ ᱦᱟᱸᱜ, ᱩᱱᱠᱩ ᱥᱟᱞᱟᱜ ᱢᱟ ᱪᱮᱫ ᱥᱚᱛᱨᱩ ᱦᱚᱸ ᱵᱟᱹᱱᱩᱜᱼᱟ ᱥᱮ ᱪᱮᱫ ᱠᱟᱹᱭᱡᱟᱹ ᱠᱷᱟᱹᱯᱟᱹᱨᱤ ᱦᱚᱸ ᱵᱟᱹᱱᱩᱜᱼᱟ᱾ ᱢᱮᱱᱠᱷᱟᱱ ᱟᱹᱰᱤ ᱜᱟᱱ ᱠᱩᱠᱞᱤ ᱠᱚᱠᱚ ᱫᱚᱦᱚᱭᱮᱫᱼᱟ, ᱟᱹᱰᱤ ᱜᱟᱱ ᱟᱹᱰᱤ ᱩᱛᱟᱹᱨ ᱦᱟᱱᱟ ᱠᱟᱛᱷᱟ ᱠᱚᱠᱚ ᱫᱚᱦᱚᱭᱮᱫᱼᱟ᱾ ᱛᱚ ᱡᱟᱦᱟᱸ ᱠᱟᱛᱷᱟ ᱜᱮᱠᱚ ᱫᱚᱦᱚ ᱟᱠᱟᱫ, ᱛᱚ ᱚᱱᱟ ᱠᱟᱛᱷᱟ ᱠᱚᱫᱚ ᱮᱠᱫᱚᱢ ᱥᱤᱢᱯᱩᱞ ᱠᱟᱱᱟ᱾ ᱟᱨ ᱢᱤᱫᱴᱟᱝ ᱠᱟᱹᱴᱤᱡ ᱠᱟᱹᱴᱤᱡ ᱜᱤᱫᱽᱨᱟᱹ ᱦᱚᱸ, ᱡᱟᱦᱟᱸ ᱟᱞᱮ ᱱᱚᱰᱮᱱ ᱵᱤᱫᱩ ᱪᱟᱸᱫᱟᱱ ᱡᱟᱦᱮᱨ ᱜᱟᱲ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, 8-9 ᱵᱚᱪᱷᱚᱨ ᱨᱮᱱ ᱜᱤᱫᱽᱨᱟᱹ ᱜᱮ ᱚᱱᱟ ᱛᱮᱞᱟ ᱫᱚᱠᱚ ᱮᱢ ᱫᱟᱲᱮᱭᱟᱜᱼᱟ, ᱠᱟᱨᱚᱱ ᱥᱮᱛᱟᱜ ᱟᱹᱭᱩᱵ ᱩᱱᱠᱩ ᱫᱚ ᱵᱚᱸᱜᱟ ᱵᱩᱨᱩ ᱥᱟᱞᱟᱜ ᱠᱚ ᱨᱚᱯᱚᱲ ᱫᱟᱲᱮᱭᱟᱜ ᱠᱟᱱᱟ᱾ ᱥᱚᱛᱮ ᱥᱚᱛ ᱢᱮᱱᱟᱜ ᱠᱚᱣᱟ, ᱥᱚᱛ ᱵᱷᱟᱵᱽ ᱢᱮᱱᱟᱜ ᱠᱚᱣᱟ᱾ ᱥᱮᱫᱟᱭ ᱵᱚᱱ ᱟᱸᱡᱚᱢ ᱟᱠᱟᱫ ᱜᱮᱭᱟ, ᱥᱮᱫᱟᱭ ᱡᱚᱠᱷᱚᱱ ᱟᱵᱚ ᱢᱟᱹᱱᱢᱤ ᱥᱚᱛ ᱵᱚᱱ ᱛᱟᱦᱮᱸ ᱠᱟᱱᱟ, ᱱᱤᱛ ᱦᱚᱸ ᱟᱵᱚ ᱦᱟᱲᱟᱢ ᱫᱩᱲᱩᱢ ᱵᱩᱰᱷᱤ ᱠᱚᱠᱚ ᱞᱟᱹᱭᱟ ᱡᱮ ᱥᱮᱫᱟᱭ ᱫᱚ ᱵᱚᱸᱜᱟ ᱵᱩᱨᱩ ᱥᱟᱞᱟᱜ ᱠᱚ ᱨᱚᱯᱚᱲ ᱞᱮᱱᱟ᱾ ᱟᱫᱚ ᱥᱮᱫᱟᱭ ᱞᱮᱠᱟ ᱱᱤᱛ ᱦᱚᱸ ᱟᱞᱮ ᱥᱚᱛ ᱢᱮᱱᱟᱜ ᱞᱮᱭᱟ, ᱡᱟᱦᱟᱸ ᱠᱷᱟᱹᱛᱤᱨ ᱵᱚᱸᱜᱟ ᱵᱩᱨᱩ ᱥᱟᱞᱟᱜ ᱨᱚᱯᱚᱲ ᱫᱟᱲᱮᱭᱟᱜ ᱠᱟᱱᱟᱞᱮ᱾ ᱟᱨ ᱡᱟᱦᱟᱸ ᱠᱩᱠᱞᱤ ᱠᱚ ᱫᱚᱦᱚ ᱮᱠᱫᱚᱢ ᱥᱤᱢᱯᱩᱞ ᱠᱩᱠᱞᱤ ᱠᱟᱱᱟ᱾ ᱟᱫᱚ ᱡᱟᱦᱟᱸ ᱱᱩᱠᱩ ᱠᱚ ᱦᱟᱸᱜ ᱟᱹᱰᱤ ᱩᱛᱟᱹᱨ ᱠᱟᱛᱷᱟ ᱠᱚ ᱞᱟᱹᱭᱮᱜᱼᱟ, ᱚᱱᱟ ᱠᱚ ᱤᱫᱤ ᱠᱟᱛᱮ ᱦᱟᱸᱜ ᱠᱟᱹᱡ ᱜᱟᱯᱟᱞ ᱢᱟᱨᱟᱜ ᱟᱵᱚᱱ, ᱠᱟᱹᱡ ᱩᱯᱨᱩᱢ ᱠᱚ ᱟᱸᱡᱚᱢ ᱞᱮᱜᱮ ᱦᱟᱸᱜ, ᱡᱟᱦᱟᱸ ᱠᱚ ᱡᱚᱯᱲᱟᱣ ᱢᱮᱱᱟᱜ ᱵᱚᱱᱟ, ᱠᱟᱹᱡ ᱩᱯᱨᱩᱢ ᱠᱟᱹᱡ ᱵᱚᱱ ᱞᱟᱹᱭ ᱞᱮᱜᱮ᱾ ᱟᱨ ᱪᱚᱞᱚ ᱠᱟᱹᱡ ᱩᱯᱨᱩᱢ ᱠᱚ ᱞᱟᱹᱭ ᱛᱟᱵᱚᱱ ᱯᱮ, ᱚᱠᱚᱭ ᱠᱚ ᱡᱚᱯᱲᱟᱣ ᱢᱮᱱᱟᱜ ᱵᱚᱱᱟ᱾ ᱡᱚᱦᱟᱨ ᱜᱮ, ᱟᱹᱞᱤᱧ ᱠᱷᱚᱞᱟᱲ ᱢᱩᱞᱩᱠ ᱠᱷᱚᱱᱟᱜ ᱞᱤᱧ ᱢᱮᱱᱮᱫᱼᱟ, ᱞᱚᱠᱠᱷᱚᱱ ᱦᱟᱸᱥᱫᱟ, ᱟᱨ ᱵᱟᱨᱤᱫᱟ ᱟᱹᱛᱩ ᱢᱟᱹᱡᱷᱤ ᱵᱟᱵᱟ ᱦᱚᱯᱚᱱ ᱠᱟᱱᱟᱞᱤᱧ, ᱟᱨ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱤᱫᱴᱮᱱ ᱠᱟᱹᱢᱤᱭᱟᱹ ᱠᱟᱱᱟᱞᱤᱧ᱾ ᱡᱚᱦᱟᱨ ᱜᱮ, ᱟᱹᱞᱤᱧ ᱫᱚ ᱠᱷᱚᱲᱜᱚᱯᱩᱨ ᱠᱷᱚᱱᱟᱜ ᱞᱤᱧ ᱢᱮᱱᱮᱫᱼᱟ᱾ ᱦᱮᱸ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱢᱟᱨᱟᱝ ᱠᱤᱥᱠᱩ᱾ ᱟᱪᱪᱷᱟ᱾ ᱟᱨ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱤᱫ ᱠᱟᱹᱢᱤᱭᱟᱹ ᱠᱟᱱᱟᱞᱤᱧ᱾ ᱡᱚᱦᱟᱨ ᱜᱮ, ᱟᱹᱞᱤᱧ ᱥᱟᱞᱵᱚᱱᱤ ᱟᱛᱳ ᱢᱤᱫ ᱢᱟᱹᱡᱷᱤ ᱦᱚᱯᱚᱱ ᱠᱟᱱᱟᱞᱤᱧ᱾ ᱧᱩᱛᱩᱢ ᱛᱟᱹᱞᱤᱧ ᱯᱚᱨᱟᱱ ᱥᱚᱨᱮᱱ᱾ ᱡᱚᱦᱟᱨ ᱜᱮ᱾ ᱟᱹᱞᱤᱧ ᱫᱚ ᱟᱨᱠᱤ ᱞᱤᱧ ᱞᱟᱹᱭᱮᱫ ᱠᱟᱱᱟ᱾ ᱟᱨ ᱧᱩᱛᱩᱢ ᱛᱟᱹᱞᱤᱧ ᱫᱚ ᱜᱩᱯᱤ ᱦᱮᱢᱵᱨᱚᱢ᱾ ᱟᱨ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱫᱚ ᱟᱹᱞᱤᱧ ᱜᱮ ᱦᱩᱰᱤᱧ ᱯᱟᱨᱟᱱᱤᱠ᱾ ᱡᱚᱦᱟᱨ ᱜᱮ᱾ ᱟᱹᱞᱤᱧ ᱱᱚᱣᱟ ᱵᱟᱦᱟᱜᱟᱲ ᱟᱹᱛᱩ ᱨᱤᱱᱤᱡ ᱢᱟᱹᱡᱷᱤ ᱵᱟᱵᱟ ᱥᱩᱱᱤᱞ ᱠᱤᱥᱠᱩ᱾ ᱡᱚᱦᱟᱨ᱾ ᱦᱮᱸ, ᱟᱹᱞᱤᱧ ᱦᱚᱸ ᱵᱟᱦᱟᱜᱟᱲ ᱟᱹᱛᱩ ᱨᱤᱱᱤᱡ ᱢᱤᱫ ᱢᱟᱹᱡᱷᱤ ᱦᱚᱯᱚᱱ ᱜᱮ, ᱛᱤᱞᱠᱟᱹ ᱢᱩᱨᱢᱩ, ᱟᱨ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱨᱟᱝ ᱯᱟᱨᱟᱱᱤᱠ ᱠᱟᱱᱟᱞᱤᱧ᱾ ᱟᱪᱪᱷᱟ, ᱩᱯᱨᱩᱢ ᱠᱚᱵᱚᱱ ᱟᱸᱡᱚᱢ ᱵᱟᱲᱟ ᱠᱮᱫ ᱜᱮᱭᱟ ᱦᱟᱸᱜ, ᱦᱮᱸ ᱥᱮ? ᱟᱫᱚ ᱟᱹᱞᱤᱧ ᱜᱮᱞᱤᱧ ᱮᱛᱚᱦᱚᱵ ᱮᱫᱟ᱾ ᱡᱟᱦᱟᱸ ᱢᱤᱫ ᱥᱮᱸᱜᱮᱞ ᱦᱟᱸᱜ ᱯᱩᱛᱞᱟᱹ ᱫᱚᱦᱚᱱ ᱦᱩᱭ ᱞᱮᱱᱟ ᱢᱚᱦᱟᱫᱮᱵ ᱢᱟᱱᱰᱤ ᱥᱟᱶᱛᱮ ᱥᱤᱯᱤ ᱥᱤᱝ, ᱛᱚ ᱚᱱᱟ ᱤᱫᱤ ᱠᱟᱛᱮ ᱦᱟᱸᱜ ᱡᱟᱦᱟᱸ ᱢᱤᱫᱴᱟᱝ ᱮᱯᱮᱨᱦᱮᱸᱰᱮᱡ ᱥᱤᱨᱡᱟᱹᱣ ᱠᱟᱱᱟ ᱦᱟᱸᱜ, ᱦᱮᱸ, ᱟᱫᱚ ᱟᱹᱰᱤ ᱩᱛᱟᱹᱨ ᱡᱟᱦᱟᱸ ᱢᱚᱦᱟᱫᱮᱵ ᱢᱟᱱᱰᱤ, ᱟᱞᱮ ᱫᱚ ᱩᱱᱤ ᱥᱟᱞᱟᱜ ᱜᱮ ᱦᱟᱸᱜ ᱢᱤᱫ ᱢᱟᱹᱡᱷᱤ ᱦᱚᱯᱚᱱ ᱦᱩᱭ ᱠᱟᱛᱮ ᱢᱟᱹᱡᱷᱤ ᱦᱚᱯᱚᱱ ᱞᱮᱠᱟ ᱩᱯᱨᱩᱢ ᱠᱚ ᱦᱟᱸᱜ ᱵᱟᱭ ᱮᱢᱮᱫ ᱛᱟᱭ ᱜᱮᱭᱟ ᱦᱟᱸᱜ᱾ ᱠᱷᱟᱹᱞᱤ ᱫᱤᱥᱚᱢ ᱫᱟᱬᱟᱱ ᱟᱹᱲᱤᱭᱟᱹ ᱥᱚᱲᱚ ᱢᱚᱲᱚᱭ ᱞᱟᱹᱭᱚᱜ ᱠᱟᱱᱟ ᱦᱟᱸᱜ, ᱡᱟᱦᱟᱸ ᱞᱮᱠᱟ ᱜᱮ ᱴᱨᱟᱠ ᱰᱨᱟᱭᱵᱷᱟᱨ᱾ ᱢᱤᱫ ᱫᱷᱟᱣ ᱦᱚᱸ ᱦᱚᱭᱛᱳ ᱢᱟᱹᱡᱷᱤ ᱦᱚᱭᱛᱳ ᱵᱟᱭ ᱥᱚᱱᱢᱟᱱ ᱟᱠᱚᱣᱟ ᱩᱱᱟᱹᱜ᱾ ᱛᱚ ᱥᱚᱛᱨᱩ ᱢᱟ ᱥᱮ ᱡᱟᱦᱟᱸ ᱜᱮ ᱠᱟᱹᱭᱡᱟᱹ ᱠᱷᱟᱹᱯᱟᱹᱨᱤ ᱥᱮ ᱡᱟᱦᱟᱸ ᱜᱮ ᱨᱟᱹᱜᱤ ᱟᱹᱲᱤᱥ ᱛᱟᱦᱮᱸ ᱠᱟᱱᱟ, ᱛᱚ ᱩᱱᱤ ᱛᱩᱞᱩᱡ ᱜᱮ ᱛᱟᱦᱮᱸ ᱠᱟᱱᱟ ᱦᱟᱸᱜ᱾ ᱡᱟᱦᱟᱸ ᱟᱫᱟᱨᱥ ᱠᱚ ᱨᱚᱲᱮᱫᱼᱟ, ᱟᱹᱰᱤ ᱠᱤᱪᱷᱩ ᱠᱩᱠᱞᱤ ᱠᱚ ᱫᱚᱦᱚᱭᱮᱫᱼᱟ, ᱩᱱᱠᱩ ᱥᱟᱶ ᱫᱚ ᱪᱮᱫ ᱦᱚᱸ ᱵᱟᱝ ᱛᱟᱦᱮᱸ ᱠᱟᱱᱟ ᱦᱟᱸᱜ᱾ ᱟᱫᱚ ᱟᱹᱰᱤ ᱠᱤᱪᱷᱩ ᱚᱱᱛᱮ ᱱᱩᱠᱩ ᱠᱚ ᱨᱚᱲᱮᱫᱼᱟ ᱥᱮᱠᱚ ᱞᱟᱹᱭᱮᱫᱼᱟ᱾ ᱟᱫᱚ ᱚᱱᱟ ᱠᱷᱟᱹᱛᱤᱨ ᱡᱟᱦᱟᱸ ᱟᱠᱚ ᱠᱩᱠᱞᱤ ᱠᱚ ᱫᱚᱦᱚ ᱟᱠᱟᱫᱼᱟ ᱡᱮ ᱥᱮᱸᱜᱮᱞ ᱫᱚ ᱟᱵᱚ ᱥᱟᱱᱛᱟᱲ ᱥᱚᱢᱟᱡᱽ ᱨᱮᱱᱟᱜ ᱟᱹᱨᱤ ᱠᱟᱱᱟ ᱥᱮ ᱵᱟᱝ ᱠᱟᱱᱟ, ᱱᱚᱜᱼᱚ ᱱᱚᱝᱠᱟᱱ ᱢᱤᱫᱴᱟᱝ ᱠᱩᱠᱞᱤ ᱠᱚ ᱫᱚᱦᱚ ᱟᱠᱟᱫᱼᱟ᱾ ᱥᱟᱶᱛᱮ ᱟᱹᱰᱤ ᱩᱛᱟᱹᱨ ᱠᱩᱠᱞᱤ ᱠᱚ ᱫᱚᱦᱚ ᱟᱠᱟᱫᱟ, ᱠᱩᱠᱞᱤ ᱛᱮᱞᱟ ᱫᱚ ᱮᱢ ᱵᱟᱝ ᱜᱟᱱᱚᱜ ᱠᱟᱱᱟ᱾ ᱟᱫᱚ ᱚᱱᱟ ᱞᱟᱦᱟᱨᱮ ᱦᱟᱸᱜ ᱡᱟᱦᱟᱸ ᱟᱹᱵᱤᱱ ᱟᱹᱵᱤᱱ ᱢᱮᱱᱛᱮ ᱨᱚᱯᱚᱲ ᱦᱩᱭᱱᱟ ᱦᱟᱸᱜ, ᱱᱚᱣᱟ ᱟᱵᱚ ᱥᱟᱱᱛᱟᱲᱟᱜ ᱠᱟᱱᱟ ᱥᱮ ᱵᱟᱝ ᱠᱟᱱᱟ, ᱠᱟᱹᱡ ᱚᱱᱟ ᱤᱫᱤ ᱠᱟᱛᱮ ᱵᱚᱱ ᱨᱚᱯᱚᱲ ᱞᱮᱱ ᱜᱮ ᱦᱟᱸᱜ, ᱛᱟᱨᱯᱚᱨ ᱚᱱᱛᱮ ᱫᱚ ᱦᱟᱸᱜ ᱵᱚᱱ ᱪᱟᱞᱟᱜ ᱠᱟᱱ ᱜᱮᱭᱟ ᱦᱟᱸᱜ᱾ ᱛᱮᱦᱮᱧ ᱟᱹᱵᱤᱱ ᱟᱛᱮ ᱪᱮᱫᱟᱜ ᱵᱚᱱ ᱨᱚᱯᱚᱲᱟ? ᱦᱮᱸ, ᱛᱮᱦᱮᱧ ᱱᱟᱹᱭᱦᱟᱹᱨ ᱡᱚᱠᱷᱚᱱ ᱱᱟᱹᱭᱦᱟᱹᱨ ᱨᱮ ᱡᱚᱲᱟᱜ ᱠᱟᱱᱟ ᱥᱟᱹᱜᱟᱹᱭ, ᱛᱚᱠᱷᱚᱱ ᱟᱹᱵᱤᱱ ᱟᱛᱮ ᱵᱚᱱ ᱨᱚᱯᱚᱲᱟ, ᱩᱱ ᱦᱚᱸᱵᱚᱱ ᱨᱚᱯᱚᱲᱟ᱾ ᱟᱨ ᱱᱤᱛᱚᱜ ᱦᱚᱸ ᱢᱤᱫ ᱱᱟᱣᱟ ᱦᱚᱲ ᱥᱟᱞᱟᱜ ᱦᱚᱸ ᱟᱹᱵᱤᱱ ᱟᱛᱮ ᱵᱚᱱ ᱨᱚᱯᱚᱲᱟ᱾ ᱪᱮᱫᱟᱜ ᱵᱚᱱ ᱨᱚᱯᱚᱲᱟ? ᱛᱚ ᱚᱱᱟ ᱨᱮᱱᱟᱜ ᱠᱟᱨᱚᱱ ᱦᱚᱸ ᱢᱮᱱᱟᱜ ᱛᱟᱵᱚᱱ ᱜᱮᱭᱟ᱾ ᱱᱚᱜᱼᱚᱭ ᱡᱮ ᱟᱵᱚ ᱡᱚᱠᱷᱚᱱ ᱠᱚ ᱪᱷᱟᱹᱴᱭᱟᱹᱨ ᱵᱚᱱᱟ, ᱜᱚᱲᱚᱢᱮᱭᱟ ᱠᱚ ᱧᱩᱢ ᱛᱟᱨᱟ ᱠᱚᱣᱟ, ᱜᱚᱲᱚᱢᱮᱭᱟ ᱠᱚ ᱧᱩᱢ ᱠᱚᱣᱟ, ᱡᱟᱦᱟᱸᱭ ᱵᱚᱸᱜᱟ ᱛᱟᱞᱟ ᱟᱠᱟᱱ ᱦᱟᱯᱲᱟᱢ, ᱩᱱᱤ ᱠᱚ ᱧᱩᱢᱮᱭᱟ᱾ ᱱᱚᱰᱮ ᱥᱮᱫᱟᱭ ᱠᱷᱚᱱᱟᱜ ᱡᱟᱦᱟᱸ ᱯᱤᱞᱪᱩ ᱜᱟᱲᱟ ᱠᱷᱚᱱᱟᱜ ᱜᱮ ᱚᱱᱟ ᱠᱚᱫᱚ ᱢᱮᱱᱟᱜ ᱛᱟᱵᱚᱱ ᱜᱮᱭᱟ ᱦᱟᱸᱜ᱾ ᱟᱫᱚ ᱟᱹᱵᱤᱱ ᱦᱚᱦᱚ ᱨᱮᱱᱟᱜ ᱠᱟᱨᱚᱱ ᱫᱚ ᱚᱱᱟ ᱜᱮ ᱠᱟᱱᱟ, ᱥᱚᱱᱢᱟᱱᱤᱭᱚ ᱨᱚᱲ ᱠᱟᱱᱟ᱾ ᱟᱡ ᱥᱟᱶᱛᱮ ᱡᱮᱢᱚᱱ ᱡᱟᱦᱟᱸᱭ ᱜᱮ ᱛᱮᱦᱮᱧ ᱟᱹᱵᱤᱱ ᱢᱮᱱᱛᱮ ᱵᱚᱱ ᱨᱚᱯᱚᱲᱚᱜ ᱠᱟᱱᱟ, ᱡᱟᱦᱟᱸᱭ ᱵᱚᱸᱜᱟ ᱛᱟᱞᱟ ᱟᱠᱟᱱ ᱦᱟᱯᱲᱟᱢ ᱡᱚᱡᱚᱢ ᱫᱷᱟᱨᱮ ᱨᱮ ᱡᱟᱦᱟᱱᱤᱡ ᱵᱚᱸᱜᱟ ᱫᱟᱲᱮ ᱛᱟᱦᱮᱱᱟ᱾ ᱛᱚ ᱚᱱᱟ ᱠᱷᱟᱹᱛᱤᱨ ᱜᱮ ᱥᱮᱫᱟᱭ ᱠᱷᱚᱱᱟᱜ ᱜᱮ ᱟᱹᱫᱤ ᱱᱟᱱᱛᱮ ᱵᱚ ᱨᱚᱯᱚᱲᱟ, ᱢᱤᱫᱴᱟᱝ ᱟᱡ ᱥᱟᱶ ᱨᱮ ᱟᱨ ᱢᱤᱫᱴᱟᱝ ᱵᱚᱸᱜᱟ ᱫᱟᱲᱮ ᱢᱮᱱᱟᱜᱼᱟ᱾ ᱛᱚ ᱚᱱᱟ ᱡᱮ ᱫᱷᱚᱨᱚᱢ ᱫᱟᱲᱮ, ᱵᱚᱸᱜᱟ ᱫᱟᱲᱮ ᱡᱚᱡᱚᱢ ᱫᱷᱟᱨᱮ ᱨᱮ ᱢᱮᱱᱟᱜᱼᱟ, ᱡᱟᱦᱟᱸ ᱠᱷᱟᱹᱛᱤᱨ ᱟᱵᱚ ᱡᱚᱡᱚᱢ ᱫᱷᱟᱨᱮ ᱵᱟᱵᱚᱱ ᱛᱷᱩᱭᱟ, ᱵᱟᱵᱚᱱ ᱠᱷᱟᱨᱟᱜᱟ᱾ ᱟᱨ ᱛᱮᱦᱮᱧ ᱡᱟᱦᱟᱸᱭ ᱱᱚᱝᱠᱟ ᱠᱚ ᱨᱚᱲᱮᱫᱼᱟ, ᱟᱢ ᱤᱧ ᱢᱮᱱᱛᱮ ᱜᱮᱵᱚᱱ ᱦᱚᱯᱚᱦᱚᱜᱼᱟ᱾ ᱟᱢ ᱤᱧ ᱱᱚᱣᱟ ᱦᱚᱦᱚ ᱫᱚ ᱤᱝᱨᱮᱡᱽ ᱥᱚᱢᱟᱡᱽ ᱨᱮ ᱢᱮᱱᱟᱜᱼᱟ᱾ ᱦᱤ ᱥᱤ, ᱚᱱᱟ ᱧᱮᱞ ᱠᱟᱛᱮ ᱱᱩᱠᱩ ᱫᱚᱠᱚ ᱨᱚᱲᱮᱫᱼᱟ᱾ ᱦᱤ ᱥᱤ ᱢᱤᱫ ᱦᱚᱲ ᱜᱮ ᱧᱩᱢᱩᱜᱼᱟ᱾ ᱟᱨ ᱤᱝᱨᱮᱡᱽ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱠᱚ ᱡᱩᱫᱤ ᱵᱚᱱ ᱞᱟᱹᱭᱟ ᱦᱟᱸᱜ, ᱢᱟᱱᱮ ᱟᱹᱰᱤ ᱜᱮ ᱞᱟᱡᱟᱣ ᱯᱟᱠᱟᱲ ᱵᱩᱡᱷᱟᱹᱜ᱾ ᱤᱡ ᱜᱮᱴᱮ ᱦᱚᱲ ᱠᱟᱱᱟ ᱠᱚ ᱤᱝᱨᱮᱡᱽ, ᱡᱟᱦᱟᱸ 400-500 ᱵᱚᱪᱷᱚᱨ ᱟᱵᱚ ᱠᱚ ᱞᱩᱴ ᱤᱫᱤ ᱟᱠᱟᱫ ᱵᱚᱱᱟ, ᱡᱷᱚᱛᱚ ᱠᱚ ᱨᱮᱡ ᱤᱫᱤ ᱟᱠᱟᱫ ᱵᱚᱱᱟ᱾ ᱟᱫᱚ ᱚᱱᱛᱮ ᱫᱚ ᱦᱟᱸᱜ ᱵᱟᱵᱚᱱ ᱪᱟᱞᱟᱜ ᱠᱟᱱᱟ ᱦᱟᱸᱜ᱾ ᱦᱤ ᱥᱤ ᱧᱮᱞ ᱛᱮ ᱦᱟᱸᱜ, ᱢᱟᱱᱮ ᱤᱝᱨᱮᱡᱽ ᱨᱮᱫᱚ ᱦᱟᱸᱜ ᱟᱹᱨᱤᱪᱟᱹᱞᱤ ᱫᱚ ᱜᱚᱰ ᱯᱚᱲ ᱡᱚᱦᱟᱨ ᱵᱟᱹᱱᱩᱜ ᱛᱟᱠᱚᱣᱟ, ᱦᱟᱭ ᱦᱮᱞᱳ ᱠᱚ ᱨᱚᱯᱚᱲᱟ᱾ Hi sexy, hello baby, hi sexy, ᱱᱚᱜᱼᱚ ᱱᱚᱝᱠᱟ ᱢᱤᱫᱴᱟᱝ ᱚᱥᱚᱵᱷᱭᱚ ᱵᱷᱟᱥᱟ ᱛᱮᱠᱚ ᱨᱚᱯᱚᱲᱟ, ᱮᱸᱜᱟ ᱦᱚᱯᱚᱱ ᱦᱚᱸ ᱚᱱᱠᱟ ᱠᱚ ᱨᱚᱯᱚᱲᱟ᱾ ᱥᱟᱶᱛᱮ ᱩᱱᱠᱩᱣᱟᱜ ᱟᱹᱨᱤᱪᱟᱹᱞᱤ ᱠᱚᱫᱚ ᱦᱟᱹᱨᱩᱵ ᱦᱟᱹᱯᱩᱲᱩᱵ ᱟᱹᱨᱤᱪᱟᱹᱞᱤ ᱠᱟᱱ ᱛᱟᱠᱚᱣᱟ᱾ ᱦᱮᱸ, ᱜᱚᱯᱚᱲ ᱡᱚᱦᱟᱨ ᱵᱟᱹᱱᱩᱜᱼᱟ᱾ ᱟᱵᱚᱣᱟᱜ ᱡᱟᱦᱟᱸ ᱥᱟᱱᱛᱟᱲ ᱥᱮᱨᱣᱟ ᱡᱟᱦᱟᱸ ᱟᱹᱨᱤᱪᱟᱹᱞᱤ ᱠᱟᱱ ᱛᱟᱵᱚᱱᱟ, ᱵᱟᱵᱚᱱ ᱡᱚᱯᱚᱴᱮᱫᱚᱜᱼᱟ, ᱞᱚᱴᱟ ᱫᱟᱜ ᱫᱚᱦᱚ ᱠᱟᱛᱮ ᱛᱟᱞᱟ ᱢᱟᱞᱟ ᱦᱟᱱᱟ ᱥᱟ ᱱᱟᱣᱟ ᱥᱟᱠᱟᱢ ᱵᱚᱱ ᱜᱚᱰ ᱡᱚᱦᱟᱨᱟ, ᱱᱩᱱᱟᱹᱜ ᱥᱚᱨᱮᱥ ᱛᱟᱵᱚᱱᱟ᱾ ᱠᱟᱨᱚᱱ ᱛᱟᱞᱟᱨᱮ ᱵᱚᱸᱜᱟ ᱵᱩᱨᱩ ᱢᱮᱱᱟᱜ ᱠᱚᱣᱟ, ᱫᱷᱚᱨᱚᱢ ᱵᱚᱸᱜᱟ ᱵᱩᱨᱩ ᱢᱮᱱᱟᱜ ᱠᱚᱣᱟ, ᱡᱟᱦᱟᱸᱭ ᱫᱚ ᱵᱷᱟᱜᱮ ᱵᱚᱸᱜᱟ ᱵᱩᱨᱩ᱾ ᱟᱫᱚ ᱚᱱᱟ ᱠᱷᱟᱹᱛᱤᱨ ᱨᱚᱯᱚᱲ ᱦᱚᱸ ᱟᱹᱫᱤᱱᱟᱛᱮ ᱵᱚᱱ ᱨᱚᱯᱚᱲᱟ᱾ ᱛᱚ ᱱᱚᱜᱼᱚ ᱱᱚᱣᱟ ᱡᱤᱱᱤᱥ ᱦᱚᱸ ᱱᱩᱠᱩ ᱤᱝᱨᱮᱡᱽ ᱞᱮᱠᱟ ᱟᱠᱚ ᱫᱚ ᱦᱟᱸᱜ ᱢᱤᱫ ᱦᱚᱲ ᱜᱮ ᱞᱟᱹᱭ ᱠᱟᱛᱮ ᱚᱱᱠᱟ ᱠᱚ ᱨᱚᱯᱚᱲ ᱠᱟᱱᱟ ᱦᱟᱸᱜ᱾ ᱦᱮᱸ, ᱟᱫᱚ ᱱᱚᱜᱼᱚ ᱱᱚᱣᱟ ᱤᱫᱤ ᱠᱟᱛᱮ ᱱᱩᱠᱩᱣᱟᱜ ᱱᱚᱣᱟ ᱟᱥᱟ ᱠᱚᱨᱮ ᱡᱮ ᱵᱷᱩᱞ ᱵᱷᱟᱸᱜᱟᱜ ᱛᱟᱠᱚᱣᱟ᱾ ᱚᱱᱟ ᱠᱷᱟᱹᱛᱤᱨ ᱜᱮ ᱟᱵᱚ ᱫᱚ ᱥᱮᱫᱟᱭ ᱠᱷᱚᱱᱟᱜ ᱜᱮ ᱟᱹᱫᱤᱱᱟᱛᱮ ᱵᱚᱱ ᱨᱚᱯᱚᱲ ᱟᱠᱟᱱᱟ ᱥᱮᱵᱚᱱ ᱦᱚᱯᱚᱦᱚ ᱟᱠᱟᱱᱟ᱾ ᱱᱤᱛ ᱦᱚᱸᱵᱚᱱ ᱨᱚᱯᱚᱲᱟ, ᱱᱟᱹᱭᱦᱟᱹᱨ ᱥᱟᱹᱜᱟᱹᱭ ᱡᱚᱠᱷᱚᱱ ᱡᱚᱲᱟᱣ ᱩᱱ ᱨᱮᱦᱚᱸ ᱵᱚᱱ ᱨᱚᱯᱚᱲᱟ, ᱟᱨ ᱱᱤᱛᱚᱜ ᱦᱚᱸ ᱮᱢᱱᱤ ᱡᱟᱭᱜᱟ ᱨᱮᱵᱚᱱ ᱨᱚᱯᱚᱲ ᱫᱟᱲᱮᱭᱟᱜᱼᱟ᱾ ᱛᱮᱦᱮᱧᱟᱜ ᱜᱟᱞᱚᱪ ᱵᱤᱥᱚᱭ ᱦᱟᱸᱜ ᱠᱟᱹᱴᱤᱡ ᱪᱩᱞᱩᱝ ᱞᱟᱹᱭᱮᱫ ᱛᱟᱵᱚᱱᱟ ᱦᱟᱸᱜ, ᱡᱟᱦᱟᱸ ᱟᱵᱚ ᱵᱟᱨ ᱵᱟᱨ ᱠᱩᱠᱞᱤ ᱠᱚ ᱫᱚᱦᱚ ᱟᱠᱟᱫ ᱢᱤᱫᱴᱟᱝ ᱡᱤᱱᱤᱥ, ᱡᱮ ᱥᱮᱸᱜᱮᱞ ᱨᱟᱯᱟᱜ ᱥᱮ ᱥᱮᱸᱜᱮᱞ ᱫᱷᱚᱨᱟᱣ, ᱱᱚᱣᱟ ᱫᱚ ᱟᱵᱚ ᱥᱟᱱᱛᱟᱲ ᱥᱚᱢᱟᱡᱽ ᱨᱮ ᱨᱮᱱᱟᱜ ᱠᱟᱱᱟ ᱥᱮ ᱵᱟᱝ ᱠᱟᱱᱟ? ᱡᱮ ᱚᱠᱚᱭ ᱯᱟᱨᱢᱤᱥᱚᱱ ᱮ ᱮᱢᱟ ᱫᱮᱭᱟ ᱚᱸᱰᱮᱱᱤᱡ ᱢᱟᱹᱡᱷᱤ ᱥᱮ ᱱᱟᱭᱠᱮ, ᱡᱟᱦᱟᱸ ᱢᱚᱦᱟᱫᱮᱵ ᱠᱚ ᱨᱟᱯᱟᱜ ᱠᱮᱫᱮᱭᱟ ᱥᱮ ᱥᱤᱯᱤ ᱥᱤᱝ ᱠᱚ ᱨᱟᱯᱟᱜ ᱠᱮᱫᱮᱭᱟ, ᱚᱱᱟ ᱡᱟᱦᱟᱸ ᱠᱩᱠᱞᱤ ᱠᱚ ᱫᱚᱦᱚ ᱟᱠᱟᱫᱼᱟ, ᱱᱚᱣᱟ ᱠᱩᱠᱞᱤ ᱠᱟᱹᱴᱤᱡ ᱪᱩᱞᱩᱝ ᱞᱤᱧ ᱞᱟᱹᱭᱮᱫᱼᱟ᱾ ᱟᱫᱚ ᱩᱱᱠᱩ ᱴᱷᱮᱱ ᱜᱮ ᱢᱤᱫᱴᱟᱝ ᱠᱩᱠᱞᱤ ᱞᱤᱧ ᱫᱚᱦᱚᱭᱟ, ᱥᱮᱫᱟᱭ ᱡᱚᱠᱷᱚᱱ ᱤᱝᱨᱮᱡᱽ ᱟᱵᱚ ᱠᱚ ᱱᱟᱦᱟᱪᱟᱨᱮᱫ ᱵᱚᱱ ᱛᱟᱦᱮᱸᱫ, ᱡᱟᱦᱟᱸᱭ ᱛᱤᱞᱠᱟᱹ ᱢᱟᱹᱡᱷᱤ, ᱥᱤᱫᱩ ᱠᱟᱹᱱᱩ, ᱩᱱᱠᱩ ᱫᱚ ᱚᱠᱚᱭ ᱴᱷᱮᱱ ᱯᱟᱨᱢᱤᱥᱚᱱ ᱠᱚ ᱦᱟᱛᱟᱣ ᱞᱮᱫ, ᱚᱠᱚᱭ ᱱᱮᱛᱟ ᱥᱮᱛᱟ ᱴᱷᱮᱱ ᱦᱩᱞ ᱥᱮᱸᱜᱮᱞ ᱡᱩᱞ ᱞᱟᱹᱜᱤᱫ, ᱡᱟᱦᱟᱸ ᱵᱟᱹᱭᱨᱤ ᱨᱟᱯᱟᱜ ᱞᱟᱹᱜᱤᱫ ᱡᱟᱦᱟᱸ ᱦᱩᱞ ᱥᱮᱸᱜᱮᱞ ᱠᱚ ᱡᱩᱞ ᱞᱮᱫᱼᱟ, ᱥᱟᱱᱛᱟᱲ ᱢᱟᱹᱱᱢᱤᱭᱟᱜ ᱡᱚᱠᱷᱚᱱ ᱢᱟᱭᱟᱢ ᱵᱟᱝ ᱦᱮᱰᱮᱡᱚᱜ ᱠᱟᱱ ᱛᱟᱦᱮᱸᱫ, ᱦᱩᱞ ᱥᱮᱸᱜᱮᱞ ᱡᱩᱞ ᱠᱟᱛᱮ ᱜᱮ ᱟᱨ ᱦᱩᱞᱥᱟᱹᱭ ᱠᱟᱛᱷᱟ ᱞᱟᱹᱭ ᱠᱟᱛᱮ ᱜᱮ, ᱟᱨ ᱫᱷᱚᱨᱚᱢ ᱟᱜᱼᱥᱟᱨ ᱠᱟᱹᱯᱤ ᱥᱟᱵ ᱠᱟᱛᱮ ᱜᱮ, ᱦᱩᱞᱥᱟᱹᱭ ᱥᱟᱯᱲᱟᱣ ᱚᱨᱚᱝ ᱠᱟᱛᱮ ᱜᱮ ᱥᱟᱱᱛᱟᱲ ᱢᱟᱹᱱᱢᱤᱭᱟᱜ ᱡᱟᱦᱟᱸ ᱢᱟᱭᱟᱢ ᱠᱚ ᱠᱷᱟᱫ ᱠᱷᱟᱫ ᱠᱚ ᱨᱮᱡ ᱞᱮᱫ ᱛᱟᱠᱚᱣᱟ, ᱛᱚ ᱚᱱᱟ ᱦᱩᱞᱥᱟᱹᱭ ᱥᱮᱸᱜᱮᱞ ᱛᱮᱜᱮ ᱛᱮᱦᱮᱧ ᱡᱟᱦᱟᱸ ᱢᱚᱦᱟᱫᱮᱵ ᱢᱟᱱᱰᱤ ᱩᱱᱤ ᱨᱟᱯᱟᱜ ᱦᱩᱭ ᱟᱠᱟᱱᱟ᱾ ᱟᱨ ᱱᱚᱰᱮᱱᱤᱡ ᱡᱟᱦᱟᱸᱭ ᱢᱟᱹᱡᱷᱤ ᱵᱟᱵᱟ, ᱛᱮᱦᱮᱧ ᱱᱚᱣᱟ ᱠᱟᱹᱢᱤ ᱦᱚᱨᱟ ᱦᱟᱨ ᱟᱛᱳ ᱨᱮ ᱢᱟᱹᱡᱷᱤ ᱵᱟᱵᱟ ᱠᱟᱹᱢᱤ ᱩᱪᱤᱛ ᱛᱟᱦᱮᱸ ᱠᱟᱱ ᱛᱟᱠᱚᱣᱟ, ᱵᱟᱝᱠᱷᱟᱱ ᱵᱟᱠᱚ ᱠᱟᱹᱢᱤ ᱟᱠᱟᱫᱼᱟ᱾ ᱟᱵᱚ ᱥᱟᱱᱛᱟᱲ ᱫᱟᱜ ᱟᱛᱮ ᱵᱚᱱ ᱨᱚᱯᱚᱲᱟ, ᱫᱷᱚᱨᱚᱢ ᱫᱟᱜ ᱟᱛᱮ ᱦᱚᱸ᱾ ᱫᱟᱜ ᱞᱮᱠᱟᱱ ᱦᱚᱲ ᱠᱟᱱᱟ ᱵᱚᱱ, ᱟᱜ ᱞᱮᱠᱟ ᱵᱚᱱ ᱞᱮᱣᱮᱫᱚᱜᱼᱟ, ᱥᱟᱨ ᱞᱮᱠᱟ ᱵᱚᱱ ᱛᱮᱨᱟᱝᱚᱜᱼᱟ᱾ ᱢᱮᱱᱠᱷᱟᱱ ᱡᱩᱫᱤ ᱥᱤᱢᱟᱹ ᱵᱟᱨᱦᱮ ᱵᱟᱹᱲᱤᱡᱟ, ᱡᱟᱦᱟᱸᱭ ᱵᱟᱹᱲᱤᱡ ᱮ ᱠᱟᱹᱢᱤᱭᱟ, ᱤᱝᱨᱮᱡᱽ ᱞᱮᱠᱟ ᱠᱚ ᱠᱟᱹᱢᱤᱭᱟ, ᱛᱟᱦᱚᱞᱮ ᱫᱟᱜ ᱞᱮᱠᱟᱱ ᱦᱚᱲ ᱦᱚᱸ ᱥᱮᱸᱜᱮᱞ ᱞᱮᱠᱟ, ᱥᱮᱸᱜᱮᱞ ᱵᱮᱵᱷᱟᱨ ᱵᱟᱹᱱᱩᱜᱼᱟ᱾ ᱚᱠᱚᱭ ᱞᱟᱹᱭᱟ ᱥᱟᱱᱛᱟᱲ ᱥᱚᱢᱟᱡᱽ ᱨᱮ ᱫᱟᱠᱟ ᱩᱛᱩ ᱠᱚ ᱪᱮᱫ ᱛᱮᱵᱚᱱ ᱤᱥᱤᱱ ᱵᱟᱥᱟᱝᱮᱜᱼᱟ? ᱥᱮᱸᱜᱮᱞ ᱛᱮᱜᱮ ᱵᱚᱱ ᱤᱥᱤᱱ ᱵᱟᱥᱟᱝᱮᱜᱼᱟ᱾ ᱫᱟᱜ ᱞᱮᱠᱟᱱ ᱦᱚᱲ ᱦᱚᱸ ᱡᱚᱠᱷᱚᱱ ᱥᱤᱢᱟᱹᱦᱤᱱ ᱡᱟᱦᱟᱸᱭ ᱱᱟᱦᱟᱪᱟᱨᱟᱭ, ᱥᱟᱱᱛᱟᱲ ᱥᱚᱢᱟᱡᱽ ᱨᱮ ᱱᱟᱦᱟᱪᱟᱨ ᱞᱟᱹᱜᱤᱫ ᱮ ᱠᱩᱨᱩᱢᱩᱴᱩᱭᱟ, ᱛᱟᱦᱚᱞᱮ ᱫᱟᱜ ᱞᱮᱠᱟᱱ ᱦᱚᱲ ᱦᱚᱸ ᱥᱮᱸᱜᱮᱞ ᱞᱮᱠᱟ ᱠᱚ ᱡᱩᱞᱩᱜᱼᱟ, ᱦᱩᱞᱥᱟᱹᱭ ᱥᱮᱸᱜᱮᱞ ᱡᱩᱞᱩᱜᱼᱟ᱾ ᱛᱚ ᱚᱱᱠᱟᱱ ᱦᱩᱞᱥᱟᱹᱭ ᱥᱮᱸᱜᱮᱞ ᱛᱮᱜᱮ, ᱡᱟᱦᱟᱸ ᱥᱟᱞᱠᱷᱟᱱ ᱢᱩᱨᱢᱩᱣᱟᱜ ᱥᱮᱸᱜᱮᱞ ᱫᱚ ᱦᱟᱸᱜ ᱵᱟᱝ ᱠᱟᱱᱟ, ᱡᱟᱦᱟᱸ ᱦᱩᱞᱥᱟᱹᱭ ᱥᱮᱸᱜᱮᱞ ᱯᱨᱚᱛᱮᱠᱴᱤ ᱢᱟᱹᱱᱢᱤ ᱵᱷᱤᱛᱤᱨ ᱨᱮ ᱢᱮᱱᱟᱜᱼᱟ, ᱚᱱᱟ ᱡᱳᱞ ᱨᱟᱠᱟᱵ ᱦᱩᱭᱩᱜᱼᱟ᱾ ᱟᱨ ᱱᱚᱝᱠᱟ ᱡᱟᱦᱟᱸᱭ ᱨᱚᱜᱷᱩᱱᱟᱛᱷ ᱢᱩᱨᱢᱩ ᱞᱮᱠᱟᱱ ᱦᱚᱲ ᱡᱟᱦᱟᱸᱭ ᱠᱩᱢᱵᱽᱲᱩᱭ ᱫᱚᱥ ᱫᱟᱲᱮᱭᱟᱭᱟ, ᱩᱱᱤᱭᱟᱜ ᱵᱤᱪᱟᱹᱨ ᱫᱚ ᱚᱠᱟ ᱞᱮᱠᱟ ᱦᱩᱭ ᱫᱟᱲᱮᱭᱟᱜᱼᱟ? ᱚᱠᱚᱭ ᱴᱷᱮᱱ ᱯᱟᱨᱢᱤᱥᱚᱱ ᱦᱟᱛᱟᱣ ᱦᱩᱭᱩᱜᱼᱟ ᱚᱱᱟ ᱫᱚ? ᱚᱠᱚᱭ ᱱᱮᱛᱟ ᱴᱷᱮᱱ ᱥᱮ ᱚᱠᱚᱭ ᱥᱮᱛᱟ ᱴᱷᱮᱱ? ᱥᱮᱫᱟᱭ ᱡᱚᱠᱷᱚᱱ ᱤᱝᱨᱮᱡᱽ ᱱᱚᱝᱠᱟ ᱠᱚ ᱛᱟᱦᱮᱸ ᱠᱟᱱᱟ, ᱠᱷᱩᱫ ᱤᱝᱨᱮᱡᱽ ᱦᱚᱸ ᱡᱚᱠᱷᱚᱱ, ᱠᱤᱪᱷᱩ ᱤᱝᱨᱮᱡᱽ ᱥᱟᱞᱟᱜ ᱜᱟᱛᱮ ᱥᱟᱱᱛᱟᱲ ᱦᱚᱸᱠᱚ ᱛᱟᱦᱮᱸ ᱠᱟᱱᱟ, ᱡᱟᱦᱟᱸᱭ ᱪᱟᱹᱠᱨᱤ ᱠᱚ ᱮᱢᱟᱜ ᱠᱚ ᱛᱟᱦᱮᱸᱫ, ᱪᱟᱠᱚᱨ ᱠᱟᱛᱮ ᱠᱚ ᱫᱚᱦᱚ ᱞᱮᱫ ᱠᱚᱣᱟ᱾ ᱛᱮᱦᱮᱧ ᱥᱤᱫᱩ ᱠᱟᱹᱱᱦᱩ ᱛᱤᱞᱠᱟᱹ ᱢᱟᱹᱡᱷᱤ ᱡᱚᱠᱷᱚᱱ ᱱᱚᱝᱠᱟ ᱠᱚ ᱱᱟᱦᱟᱪᱟᱨᱮᱫ ᱛᱟᱦᱮᱸᱫ, ᱠᱷᱩᱫ ᱥᱟᱱᱛᱟᱲ ᱦᱩᱭ ᱠᱟᱛᱮ ᱥᱟᱱᱛᱟᱲ ᱵᱚᱸᱜᱟ ᱵᱩᱨᱩ ᱡᱚᱠᱷᱚᱱ ᱡᱳᱨ ᱛᱮ ᱢᱟᱞᱚᱴ ᱞᱟᱹᱜᱤᱫ ᱠᱚ ᱪᱮᱥᱴᱟᱭᱮᱫ ᱛᱟᱦᱮᱸᱫ, ᱤᱝᱨᱮᱡᱽ ᱵᱚᱸᱜᱟ ᱠᱚ ᱥᱮᱵᱟ ᱦᱚᱪᱚᱭᱮᱫ ᱠᱚ ᱛᱟᱦᱮᱸᱫ, ᱛᱚᱠᱷᱚᱱ ᱜᱮ ᱦᱩᱞᱥᱟᱹᱭ ᱥᱮᱸᱜᱮᱞ ᱠᱚ ᱡᱳᱨ ᱞᱮᱜᱼᱟ, ᱦᱩᱞ ᱥᱟᱠᱣᱟ ᱠᱚ ᱚᱨᱚᱝ ᱞᱮᱜᱼᱟ, ᱟᱜᱼᱥᱟᱨ ᱠᱟᱹᱯᱤ ᱠᱚ ᱥᱟᱵ ᱞᱮᱜᱼᱟ᱾ ᱛᱮᱦᱮᱧ ᱡᱟᱦᱟᱸ ᱰᱮᱯᱩᱴᱮᱥᱚᱱ ᱠᱚ ᱦᱩᱭᱩᱜ ᱠᱟᱱᱟ, ᱪᱚᱞᱚ ᱚᱸᱰᱮ ᱰᱮᱯᱩᱴᱮᱥᱚᱱ ᱫᱚ ᱵᱟᱵᱚᱱ ᱞᱟᱹᱭ ᱢᱟ, ᱢᱤᱪᱷᱤᱞ ᱫᱚ ᱵᱟᱵᱚᱱ ᱞᱟᱹᱭ ᱢᱟ, ᱦᱩᱞᱥᱟᱹᱭ ᱵᱚᱱ ᱞᱟᱹᱭ ᱢᱟ᱾ ᱟᱨ ᱛᱚᱵᱮᱭᱮᱱᱟ ᱡᱟᱦᱟᱸᱭ ᱥᱟᱱᱛᱟᱲ ᱦᱩᱭ ᱠᱟᱛᱮ ᱥᱟᱱᱛᱟᱲ ᱥᱚᱢᱟᱡᱽ ᱨᱮ ᱵᱟᱹᱭᱨᱤ ᱠᱚ ᱛᱤᱸᱜᱩᱱ ᱠᱟᱱᱟ, ᱩᱱᱠᱩ ᱵᱚᱛᱚᱨ ᱵᱚᱞᱚ ᱟᱠᱚᱣᱟ᱾ ᱟᱹᱰᱤ ᱩᱛᱟᱹᱨ ᱠᱩᱠᱞᱤ ᱠᱚ ᱫᱚᱦᱚ ᱟᱠᱟᱫᱼᱟ ᱩᱱᱠᱩ ᱠᱚ᱾ ᱚᱱᱟ ᱠᱩᱠᱞᱤ ᱠᱚᱫᱚ ᱡᱷᱚᱛᱚᱣᱟᱜ ᱞᱮ ᱮᱢ ᱫᱟᱲᱮᱭᱟᱜᱼᱟ, ᱛᱚᱵᱮ ᱵᱚᱸᱜᱟ ᱵᱩᱨᱩ ᱠᱟᱛᱷᱟ ᱫᱚ ᱦᱮᱡ ᱦᱩᱭᱩᱜ ᱛᱟᱯᱮᱭᱟ᱾ ᱛᱮᱦᱮᱧ ᱱᱚᱣᱟ ᱠᱷᱚᱱᱟᱜ ᱟᱹᱞᱤᱧ ᱢᱟᱨᱟᱝ ᱱᱟᱭᱠᱮ ᱠᱷᱩᱫ ᱟᱹᱞᱤᱧ ᱞᱤᱧ ᱪᱮᱞᱮᱧᱡᱮᱜᱼᱟ, ᱡᱩᱫᱤ ᱥᱟᱦᱚᱥ ᱢᱮᱱᱟᱜ ᱛᱟᱠᱚᱣᱟ, ᱡᱟᱦᱟᱸᱭ ᱫᱟᱞ ᱵᱚᱲ ᱵᱷᱩᱞᱤ ᱥᱮᱛᱟ ᱞᱮᱠᱟ ᱫᱟᱱᱟᱝ ᱠᱷᱚᱱᱟᱜ ᱠᱚ ᱵᱷᱳᱜ ᱮᱫᱟ, ᱡᱟᱦᱟᱸᱭ ᱜᱮ ᱟᱠᱚ ᱠᱚ ᱞᱟᱹᱭ ᱞᱮᱜᱼᱟ, ᱢᱤᱫᱴᱟᱝ ᱠᱩᱠᱞᱤ ᱠᱚ ᱫᱚᱦᱚ ᱞᱮᱜᱼᱟ ᱡᱮ ᱴᱷᱤᱠ ᱡᱟᱭᱜᱟ ᱨᱮ ᱥᱮᱸᱜᱮᱞ ᱵᱚᱱ, ᱢᱚᱦᱟᱫᱮᱵ ᱢᱟᱱᱰᱤ ᱫᱚ ᱠᱷᱩᱵ ᱵᱷᱟᱜᱮ ᱠᱟᱹᱢᱤ ᱟᱠᱟᱫ ᱛᱟᱵᱚᱱᱟ, ᱢᱤᱫᱴᱟᱝ ᱢᱚᱦᱟᱫᱮᱵ ᱢᱟᱱᱰᱤ ᱠᱚ ᱡᱮᱨᱮᱫ ᱟᱠᱟᱫᱮᱭᱟ, 1000 ᱜᱚᱴᱟᱝ ᱢᱚᱦᱟᱫᱮᱵ ᱢᱟᱱᱰᱤ ᱠᱚ ᱩᱰᱩᱠᱚᱜᱼᱟ᱾ ᱩᱰᱩᱠᱚᱜ ᱢᱟᱠᱚ ᱥᱮ, ᱛᱤᱱᱟᱹᱜ ᱠᱚ ᱩᱰᱩᱠᱚᱜ ᱠᱟᱱᱟ? ᱡᱟᱦᱟᱸᱭ ᱢᱚᱦᱟᱫᱮᱵ ᱢᱟᱱᱰᱤ ᱟᱡ ᱨᱚᱜᱷᱩᱱᱟᱛᱷ ᱢᱩᱨᱢᱩ ᱟᱵᱚᱨᱮᱱ ᱦᱟᱯᱲᱟᱢ ᱡᱟᱦᱟᱸᱭ ᱚᱞᱪᱤᱠᱤ ᱩᱰᱩᱠ ᱠᱟᱜ ᱵᱚᱱᱟ, ᱩᱱᱤ ᱡᱩᱫᱤ ᱠᱩᱢᱵᱽᱲᱩ ᱫᱚᱥ ᱫᱟᱲᱮᱭᱟᱭᱟ, ᱟᱨ ᱱᱚᱜᱼᱚ ᱱᱚᱝᱠᱟ ᱜᱮ ᱡᱟᱦᱟᱸᱭ ᱡᱩᱫᱤ ᱚᱱᱠᱟᱱ ᱢᱚᱦᱟᱫᱮᱵ ᱠᱚ ᱩᱰᱩᱠᱚᱜ ᱠᱟᱱᱟ ᱟᱨᱚ, ᱡᱮ ᱥᱤᱫᱩ ᱠᱟᱹᱱᱦᱩ ᱛᱮᱦᱮᱧ ᱢᱟ ᱠᱩᱢᱵᱽᱲᱩ ᱫᱚᱥ ᱟᱠᱟᱫ ᱠᱤᱱᱟ, ᱦᱟᱯᱮᱱ ᱫᱤᱱ ᱨᱮ ᱦᱟᱸᱜ ᱥᱤᱫᱩ ᱠᱟᱹᱱᱦᱩ ᱦᱟᱸᱜ ᱢᱟᱵᱟᱫᱤ ᱫᱚᱥ ᱠᱤᱱᱟᱭ᱾ ᱢᱟᱥᱮ ᱚᱱᱠᱟᱱ ᱢᱚᱦᱟᱫᱮᱵ ᱠᱚ ᱩᱰᱩᱠᱚᱜ ᱢᱟ, ᱛᱤᱱᱟᱹᱜ ᱠᱚ ᱩᱰᱩᱠᱚᱜ ᱠᱟᱱᱟ? ᱦᱩᱞᱥᱟᱹᱭ ᱥᱮᱸᱜᱮᱞ ᱛᱮ ᱫᱷᱚᱨᱟᱣ ᱞᱮ ᱟᱨᱟᱢᱵᱚ ᱟᱠᱟᱫ, ᱚᱱᱟ ᱥᱮᱸᱜᱮᱞ ᱫᱚ ᱦᱟᱸᱜ ᱫᱤᱥᱚᱢ ᱡᱟᱠᱟᱛ ᱜᱮ ᱡᱩᱞᱩᱜ ᱠᱟᱱᱟ ᱦᱟᱸᱜ, ᱟᱨ ᱡᱩᱞᱩᱜ ᱜᱮᱭᱟ᱾ ᱟᱫᱚ ᱚᱱᱠᱟ ᱟᱹᱰᱤ ᱠᱤᱪᱷᱩ ᱠᱟᱛᱷᱟ ᱠᱚ ᱞᱟᱹᱭᱮᱜᱼᱟ, ᱡᱟᱦᱟᱸᱭ ᱪᱤᱞᱤ ᱢᱮᱱᱟᱜ ᱠᱚᱣᱟ, ᱪᱤᱞᱤ ᱜᱟᱸᱡᱟ ᱠᱷᱳᱨ, ᱪᱮᱫᱠᱟ ᱧᱩᱛᱩᱢ ᱠᱚ ᱵᱟᱝ ᱩᱭᱦᱟᱹᱨᱚᱜ ᱠᱟᱱᱟ ᱦᱟᱸᱜ, ᱱᱮᱥᱟ ᱠᱷᱳᱨ ᱥᱮ ᱜᱟᱸᱡᱟ ᱠᱷᱳᱨ ᱠᱚ, ᱢᱟᱛᱟᱞ ᱠᱷᱳᱨ ᱠᱚ, ᱟᱨᱚ ᱪᱤᱞᱤ ᱴᱟᱠᱞᱩᱨᱟᱢ ᱠᱟᱱᱟ, ᱪᱤᱞᱤ ᱦᱟᱸᱜ ᱪᱤᱛᱟᱹᱨᱟᱢ, ᱩᱱᱠᱩ ᱠᱚ ᱟᱫᱚ ᱟᱹᱰᱤ ᱠᱤᱪᱷᱩ ᱠᱚ ᱨᱚᱲ ᱟᱠᱟᱫᱼᱟ ᱱᱚᱜᱼᱚ ᱱᱚᱝᱠᱟᱱ ᱤᱫᱤ ᱠᱟᱛᱮ᱾ ᱟᱨ ᱢᱤᱫᱴᱟᱝ ᱠᱟᱛᱷᱟ ᱦᱟᱸᱜ ᱠᱚ ᱞᱟᱹᱭᱮᱜᱼᱟ ᱡᱮ ᱵᱤᱫᱩ ᱪᱟᱸᱫᱟᱱ ᱵᱚᱸᱜᱟ ᱵᱩᱨᱩ ᱫᱚ ᱛᱤᱥ ᱠᱷᱚᱱᱟᱜ ᱟᱨᱟᱢᱵᱚᱭᱮᱱᱟ, ᱚᱠᱟᱨᱮ ᱟᱨᱟᱢᱵᱚᱭᱮᱱᱟ? ᱤᱧ ᱠᱷᱩᱫ ᱟᱹᱞᱤᱧᱟᱜ ᱢᱮᱫ ᱛᱮ ᱡᱟᱦᱟᱸ ᱞᱤᱧ ᱧᱮᱞ ᱟᱠᱟᱫᱼᱟ, ᱡᱟᱱᱟᱢ ᱯᱚᱨ ᱠᱷᱚᱱᱟᱜ ᱜᱮᱞᱤᱧ ᱟᱸᱡᱚᱢ ᱟᱠᱟᱫᱼᱟ, ᱧᱮᱞ ᱟᱠᱟᱫᱼᱟ᱾ ᱠᱷᱩᱫ ᱤᱧ ᱡᱟᱦᱟᱸᱭ ᱜᱚᱲᱚᱢ ᱦᱟᱲᱟᱢᱮ ᱛᱟᱦᱮᱸ ᱠᱟᱱᱟ, ᱥᱚᱢᱵᱷᱩ ᱠᱤᱥᱠᱩ, ᱛᱮᱦᱮᱧ ᱠᱷᱩᱫ ᱩᱱᱤ ᱦᱚᱸ ᱵᱮᱛᱠᱩᱸᱫᱽᱨᱤ ᱰᱟᱹᱦᱤ ᱨᱮ ᱡᱚᱠᱷᱚᱱ ᱨᱚᱜᱷᱩᱱᱟᱛᱷ ᱢᱩᱨᱢᱩᱭ ᱦᱮᱡ ᱞᱮᱱᱟ, ᱠᱷᱩᱫ ᱚᱸᱰᱮ ᱠᱚ ᱪᱟᱞᱟᱣ ᱞᱮᱱᱟ᱾ ᱵᱮᱛᱠᱩᱸᱫᱽᱨᱤ ᱡᱟᱦᱟᱸ ᱰᱟᱹᱦᱤ ᱨᱮ ᱛᱮᱦᱮᱧ ᱫᱤᱥᱚᱢ ᱡᱟᱠᱟᱛ ᱢᱟᱹᱡᱷᱤ ᱯᱟᱨᱜᱟᱱᱟ ᱢᱟᱦᱚᱞ ᱡᱷᱚᱛᱚ ᱠᱚ ᱡᱟᱣᱨᱟᱜ ᱠᱟᱱᱟ, ᱡᱟᱦᱟᱸ ᱡᱷᱟᱲᱜᱨᱟᱢ ᱨᱮ ᱢᱮᱱᱟᱜᱼᱟ᱾ ᱛᱮᱦᱮᱧ ᱚᱸᱰᱮ ᱠᱚ ᱪᱟᱞᱟᱜ ᱠᱟᱱᱟ, ᱚᱸᱰᱮ ᱠᱚ ᱵᱚᱸᱜᱟ ᱵᱩᱨᱩᱭᱟ᱾ ᱤᱱᱟᱹ ᱯᱚᱨᱮ ᱡᱟᱦᱟᱸᱭ ᱤᱧ ᱵᱟᱵᱟᱭ ᱛᱟᱦᱮᱸᱭᱮᱱᱟ, ᱩᱱᱤ ᱵᱚᱸᱜᱟ ᱛᱟᱞᱟᱭᱮᱱᱟ᱾ ᱠᱷᱩᱫ ᱡᱟᱦᱟᱸᱭ ᱟᱹᱞᱤᱧ ᱵᱟᱵᱟᱭ ᱛᱟᱦᱮᱸ ᱠᱟᱱᱟ, ᱥᱩᱥᱟᱱᱛᱚ ᱠᱤᱥᱠᱩ, ᱠᱷᱩᱫ ᱩᱱᱠᱩ ᱵᱤᱫᱩ ᱪᱟᱸᱫᱟᱱ ᱵᱚᱸᱜᱟ ᱵᱩᱨᱩ ᱠᱚ ᱠᱚᱨᱟᱣ ᱟᱹᱜᱩ ᱠᱟᱜᱼᱟ, ᱪᱟᱞᱟᱣ ᱦᱮᱡ ᱟᱠᱟᱱᱟ ᱠᱚ᱾ ᱜᱤᱫᱽᱨᱟᱹ ᱩᱢᱮᱨ ᱠᱷᱚᱱᱟᱜ ᱞᱤᱧ ᱧᱮᱞ ᱟᱠᱟᱫᱼᱟ᱾ ᱛᱮᱦᱮᱧ ᱥᱟᱹᱨᱤ ᱡᱩᱫᱤ ᱱᱚᱣᱟ ᱵᱟᱝ ᱛᱟᱦᱮᱸ ᱠᱟᱱ ᱛᱟᱵᱚᱱᱟ, ᱟᱵᱚ ᱥᱟᱱᱛᱟᱲ ᱥᱚᱢᱟᱡᱽ ᱨᱮ ᱪᱤᱠᱟᱹᱛᱮ ᱪᱟᱞᱟᱜ ᱠᱟᱱ ᱛᱟᱦᱮᱸᱫ ᱩᱱᱟᱹᱜ ᱫᱤᱱ? ᱩᱱᱟᱹᱜ ᱫᱤᱱ ᱚᱠᱚᱭ ᱦᱚᱸ ᱵᱟᱠᱚ ᱵᱤᱨᱳᱫ ᱞᱮᱫᱼᱟ᱾ ᱱᱩᱭ ᱢᱚᱦᱟᱫᱮᱵ ᱢᱟᱱᱰᱤ ᱜᱮ ᱵᱤᱨᱳᱫᱮᱜᱼᱟ᱾ ᱥᱮ ᱱᱩᱠᱩ ᱢᱚᱦᱟᱫᱮᱵ ᱨᱮᱱ ᱡᱟᱦᱟᱸᱭ ᱢᱚᱦᱟᱫᱮᱵ ᱦᱚᱯᱚᱱ ᱠᱟᱱᱟ ᱠᱚ ᱥᱮ ᱪᱤᱞᱤ ᱠᱟᱱᱟ ᱠᱚ ᱦᱟᱸᱜ᱾ ᱟᱪᱪᱷᱟ ᱜᱚᱝᱠᱮ, ᱢᱤᱫᱴᱮᱱ ᱟᱹᱞᱤᱧ ᱦᱟᱸᱜ ᱩᱱᱠᱩ ᱠᱚᱣᱟᱜ ᱠᱚᱥᱪᱮᱱ ᱠᱚ ᱢᱩᱫᱽ ᱠᱷᱚᱡ ᱜᱮ ᱢᱤᱫᱴᱮᱱ ᱞᱤᱧ ᱱᱳᱴ ᱟᱣᱩᱴ ᱮᱜᱼᱟ, ᱡᱟᱦᱟᱸ ᱫᱚ ᱱᱚᱣᱟ ᱫᱤᱥᱚᱢ ᱦᱚᱲ ᱵᱟᱲᱟᱭ ᱞᱟᱹᱠᱛᱤ ᱠᱟᱱ ᱛᱟᱠᱚᱣᱟ᱾ ᱡᱟᱦᱟᱸ ᱫᱚ ᱟᱭᱢᱟ ᱜᱟᱱ ᱡᱟᱦᱮᱨ ᱵᱚᱱ ᱧᱮᱞ ᱟᱠᱟᱜᱼᱟ᱾ ᱟᱫᱚ ᱱᱚᱝᱠᱟ ᱡᱟᱦᱮᱨ ᱠᱚ ᱧᱮᱞ ᱵᱟᱲᱟ ᱦᱩᱭ ᱟᱠᱟᱱ ᱜᱮᱭᱟ, ᱢᱮᱱᱠᱷᱟᱱ ᱚᱸᱰᱮ ᱡᱟᱦᱟᱸ ᱟᱯᱮ ᱡᱟᱦᱟᱸ ᱵᱤᱫᱩ ᱪᱟᱸᱫᱟᱱ ᱡᱟᱦᱮᱨ ᱜᱟᱲ, ᱟᱫᱚ ᱚᱱᱟ ᱫᱚ ᱢᱟᱱᱮ ᱵᱤᱫᱩ ᱪᱟᱸᱫᱟᱱ ᱵᱚᱸᱜᱟ ᱵᱩᱨᱩ ᱡᱟᱦᱮᱨ ᱜᱟᱲ ᱨᱮ ᱚᱠᱟ ᱞᱮᱠᱟ ᱨᱮᱠᱤᱱ ᱴᱷᱟᱶ ᱮᱱᱟ, ᱟᱨ ᱵᱤᱫᱩ ᱪᱟᱸᱫᱟᱱ ᱡᱟᱦᱮᱨ ᱜᱟᱲ ᱚᱠᱟ ᱞᱮᱠᱟ ᱨᱮ ᱧᱩᱛᱩᱢ ᱮᱱᱟ? ᱡᱟᱦᱮᱨ ᱜᱟᱲ ᱨᱮ ᱢᱟ ᱟᱭᱢᱟ ᱩᱛᱟᱹᱨ ᱵᱚᱸᱜᱟ ᱠᱚ ᱛᱟᱦᱮᱱᱟ, ᱟᱫᱚ ᱚᱱᱟ ᱫᱤᱥᱚᱢ ᱦᱚᱲ ᱠᱚ ᱠᱩᱠᱞᱤ ᱠᱚ ᱫᱚᱦᱚᱭᱮᱫ ᱜᱮᱭᱟ, ᱟᱨ ᱥᱟᱶᱛᱮ ᱩᱱᱠᱩ ᱦᱚᱸ ᱠᱩᱠᱞᱤ ᱠᱚ ᱫᱚᱦᱚ ᱟᱠᱟᱫᱼᱟ ᱡᱮ ᱡᱟᱦᱮᱨ ᱜᱟᱲ ᱨᱮᱫᱚ ᱵᱤᱫᱩ ᱪᱟᱸᱫᱟᱱ ᱚᱠᱟ ᱞᱮᱠᱟ ᱨᱮᱠᱤᱱ ᱦᱮᱡ ᱮᱱᱟ ᱟᱨ ᱪᱤᱠᱟᱛᱮ ᱡᱟᱦᱟᱸ ᱫᱚ ᱵᱤᱫᱩ ᱪᱟᱸᱫᱟᱱ ᱡᱟᱦᱮᱨ ᱜᱟᱲ ᱠᱚ ᱧᱩᱛᱩᱢ ᱫᱟᱲᱮᱭᱟᱫᱟ? ᱢᱟᱱᱮ ᱡᱟᱦᱮᱨ ᱜᱟᱲ ᱨᱮ ᱵᱤᱫᱩ ᱪᱟᱸᱫᱟᱱᱟᱜ ᱠᱟᱹᱦᱱᱤ ᱚᱠᱟ ᱞᱮᱠᱟ ᱨᱮ? ᱟᱪᱪᱷᱟ, ᱱᱚᱣᱟ ᱠᱟᱹᱦᱱᱤ ᱫᱚ ᱟᱹᱰᱤ ᱢᱟᱨᱟᱝᱟ, ᱦᱮᱸ ᱥᱮ? ᱩᱱᱟᱹᱜ ᱢᱟᱨᱟᱝ ᱞᱟᱹᱭ ᱫᱚ ᱵᱟᱝ ᱜᱟᱱᱚᱜ ᱠᱟᱱᱟ᱾ ᱡᱟᱦᱟᱸᱭ ᱡᱩᱫᱤ ᱵᱟᱲᱟᱭ ᱥᱟᱱᱟᱭᱮᱫ ᱠᱚᱣᱟ, ᱫᱤᱥᱚᱢ ᱡᱟᱠᱟᱛ ᱥᱟᱱᱛᱟᱲ ᱢᱟᱹᱱᱢᱤ ᱛᱮ ᱚᱸᱰᱮ ᱥᱤᱞᱯᱤᱧ ᱵᱤᱫ ᱢᱮᱱᱟᱜᱼᱟ᱾ ᱮᱠᱫᱚᱢ ᱥᱚᱨᱴ ᱛᱮᱧ ᱞᱟᱹᱭᱟ, ᱡᱟᱦᱟᱸᱭ ᱵᱤᱫᱩ ᱪᱟᱸᱫᱟᱱ ᱠᱟᱱᱟ ᱠᱤᱱ, ᱟᱵᱚᱨᱮᱱ ᱚᱱᱚᱞ ᱵᱚᱸᱜᱟ ᱠᱟᱱ ᱜᱮᱭᱟ ᱠᱤᱱ, ᱦᱮᱸ? ᱟᱨ ᱩᱱᱠᱤᱱ ᱫᱚ ᱱᱚᱣᱟ ᱴᱷᱟᱶ ᱨᱮ ᱟᱬᱜᱚ ᱞᱮᱱᱟ ᱠᱤᱱ᱾ ᱡᱚᱠᱷᱚᱱ ᱟᱹᱞᱤᱧ ᱜᱤᱫᱽᱨᱟᱹ ᱩᱢᱮᱨ ᱠᱷᱚᱱᱟᱜ ᱱᱚᱰᱮ ᱞᱤᱧ ᱵᱚᱸᱜᱟ ᱵᱩᱨᱩᱭᱟ, ᱱᱚᱰᱮ ᱠᱤᱱ ᱟᱬᱜᱚ ᱞᱮᱱᱟ᱾ ᱟᱬᱜᱚ ᱠᱟᱛᱮ ᱜᱮ ᱱᱚᱣᱟ ᱡᱟᱦᱮᱨ ᱜᱟᱲ ᱫᱚ ᱵᱮᱱᱟᱣ ᱵᱮᱨᱮᱫ ᱟᱠᱟᱱᱟ᱾ ᱩᱱᱠᱤᱱ ᱜᱮᱠᱤᱱ ᱪᱷᱟᱹᱴᱭᱟᱹᱨ ᱞᱮᱫᱼᱟ ᱡᱮ ᱵᱤᱫᱩ ᱪᱟᱸᱫᱟᱱ ᱡᱟᱦᱮᱨ ᱜᱟᱲ, ᱟᱯᱮ ᱥᱟᱱᱛᱟᱲ ᱨᱮᱱ ᱚᱱᱚᱞ ᱵᱚᱸᱜᱟ ᱠᱟᱱᱟᱞᱤᱧ, ᱦᱮᱸ, ᱚᱞ ᱵᱤᱨᱫᱟᱹ ᱜᱩᱱ ᱵᱤᱨᱫᱟᱹ ᱪᱟᱪᱟᱞ ᱠᱤᱱ ᱠᱟᱱᱟᱞᱤᱧ, ᱟᱨ ᱡᱟᱦᱮᱨ ᱜᱟᱲ ᱵᱮᱱᱟᱣ ᱵᱤᱱ᱾ ᱚᱠᱟ ᱞᱮᱠᱟ ᱫᱤᱠᱩᱣᱟᱜ ᱡᱟᱦᱟᱸ ᱢᱚᱱᱫᱤᱨ ᱠᱚ ᱢᱮᱱᱟᱜ ᱛᱟᱠᱚᱣᱟ, ᱢᱚᱱᱥᱟ ᱢᱚᱱᱫᱤᱨ, ᱢᱚᱱᱥᱟ ᱡᱟᱦᱟᱸ ᱨᱮ ᱵᱚᱨᱚᱜ ᱠᱟᱱᱟᱭ ᱥᱮ ᱟᱬᱜᱚᱱ ᱠᱟᱱᱟ ᱠᱚ ᱦᱟᱸᱜ, ᱢᱚᱱᱥᱟ ᱢᱚᱱᱫᱤᱨ, ᱚᱸᱰᱮ ᱢᱚᱱᱥᱟ ᱢᱚᱱᱫᱤᱨ ᱠᱚ ᱵᱮᱱᱟᱣ ᱟᱠᱟᱱᱟ᱾ ᱚᱠᱟᱨᱮ ᱠᱟᱹᱞᱤ ᱵᱚᱨᱚᱜ ᱠᱟᱱᱟᱭ, ᱚᱸᱰᱮ ᱠᱟᱹᱞᱤ ᱢᱚᱱᱫᱤᱨ ᱠᱚ ᱵᱮᱱᱟᱣ ᱟᱠᱟᱱᱟ᱾ ᱚᱠᱟᱨᱮ ᱥᱤᱵ ᱵᱚᱨᱚᱜ ᱠᱟᱱᱟ, ᱚᱸᱰᱮ ᱥᱤᱵ ᱢᱚᱱᱫᱤᱨ ᱠᱚ ᱵᱮᱱᱟᱣ ᱟᱠᱟᱱᱟ᱾ ᱪᱷᱟᱹᱛᱤᱠ ᱠᱚᱣᱟᱜ ᱚᱠᱟ ᱞᱮᱠᱟ ᱢᱮᱱᱟᱜ ᱛᱟᱠᱚᱣᱟ, ᱚᱱᱠᱟᱜᱮ ᱱᱚᱰᱮ ᱦᱚᱸ ᱱᱩᱠᱤᱱ ᱵᱚᱸᱜᱟ ᱵᱩᱨᱩ ᱠᱤᱱ ᱟᱬᱜᱚ ᱞᱮᱱᱟ᱾ ᱟᱬᱜᱚ ᱠᱟᱛᱮ ᱜᱮ ᱱᱚᱣᱟ ᱡᱟᱦᱮᱨ ᱜᱟᱲ ᱵᱮᱱᱟᱣ ᱟᱠᱟᱱᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱡᱟᱦᱮᱨ ᱜᱟᱲ, ᱩᱱᱠᱩ ᱢᱟᱹᱱᱢᱤ ᱠᱚ ᱡᱟᱦᱟᱸᱭ ᱜᱮ ᱠᱩᱠᱞᱤ ᱠᱚ ᱫᱚᱦᱚ ᱟᱠᱟᱫᱼᱟ, ᱵᱟᱠᱚ ᱵᱟᱲᱟᱭᱟ ᱦᱚᱭᱛᱳ ᱠᱩᱠᱞᱤ ᱠᱚ ᱟᱹᱰᱤ ᱵᱮᱥ᱾ ᱡᱟᱦᱟᱸ ᱡᱟᱦᱮᱨ ᱜᱟᱲ ᱟᱨ ᱡᱟᱦᱮᱨ ᱛᱷᱟᱱ ᱨᱮᱱᱟᱜ ᱯᱷᱟᱨᱟᱠ ᱠᱚ ᱵᱟᱲᱟᱭ ᱢᱟ᱾ ᱡᱟᱦᱮᱨ ᱛᱷᱟᱱ ᱫᱚ ᱯᱨᱚᱛᱮᱠᱴᱤ ᱟᱛᱳ ᱟᱛᱳ ᱨᱮ ᱢᱮᱱᱟᱜᱼᱟ᱾ ᱛᱮᱦᱮᱧ ᱵᱟᱦᱟᱜᱟᱲ ᱟᱛᱳ ᱨᱮᱦᱚᱸ ᱡᱟᱦᱟᱸ ᱟᱛᱳ ᱢᱟᱹᱡᱷᱤ ᱢᱮᱱᱟᱭ ᱛᱟᱞᱮᱭᱟ, ᱛᱤᱞᱠᱟᱹ ᱢᱟᱹᱡᱷᱤ ᱞᱮᱠᱟ ᱛᱮᱦᱮᱧ ᱮ ᱠᱟᱹᱢᱤ ᱟᱠᱟᱫᱼᱟ ᱥᱟᱦᱚᱥ ᱠᱟᱛᱮ᱾ ᱟᱞᱮ ᱠᱚᱲᱟᱢ ᱪᱮᱴᱟᱜ ᱠᱟᱛᱮ ᱟᱞᱮ ᱫᱚ ᱜᱚᱨᱵᱚ ᱞᱮ ᱵᱩᱡᱷᱟᱹᱣᱟ᱾ ᱡᱟᱦᱟᱸ ᱛᱤᱞᱠᱟᱹ ᱢᱟᱹᱡᱷᱤ ᱚᱠᱟ ᱞᱮᱠᱟ ᱦᱩᱞ ᱥᱮᱸᱜᱮᱞ ᱡᱩᱞ ᱞᱮᱫᱼᱟ, ᱱᱩᱭ ᱦᱚᱸ ᱚᱱᱠᱟᱭ ᱡᱩᱞ ᱟᱠᱟᱫᱼᱟ᱾ ᱟᱫᱚ ᱯᱨᱚᱛᱮᱠᱴᱤ ᱟᱛᱳ ᱨᱮ ᱡᱟᱦᱮᱨ ᱛᱷᱟᱱ ᱢᱮᱱᱟᱜᱼᱟ, ᱢᱮᱱᱠᱷᱟᱱ ᱡᱟᱦᱟᱸ ᱡᱟᱦᱮᱨ ᱜᱟᱲ ᱠᱟᱱᱟ, ᱥᱮᱫᱟᱭ ᱵᱚᱱ ᱩᱭᱦᱟᱹᱨ ᱢᱟ, ᱥᱮᱫᱟᱭ ᱥᱟᱱᱛᱟᱲᱟᱜ ᱫᱚ ᱜᱟᱲ ᱛᱟᱦᱮᱸ ᱠᱟᱱᱟ, ᱥᱟᱱᱛᱟᱲᱟᱜ ᱡᱟᱦᱟᱸ ᱨᱟᱡᱽᱡᱚ ᱠᱚ ᱛᱟᱦᱮᱸ ᱠᱟᱱᱟ, ᱪᱟᱭᱜᱟᱲ, ᱪᱟᱢᱯᱟᱜᱟᱲ, ᱵᱟᱫᱚᱞᱤ, ᱠᱚᱭᱰᱟ ᱜᱟᱲ, ᱥᱟᱱᱛᱟᱲ ᱠᱚᱣᱟᱜ ᱜᱟᱲ ᱠᱟᱱᱟ᱾ ᱚᱠᱟ ᱞᱮᱠᱟ ᱥᱟᱱᱛᱟᱲ ᱠᱚᱣᱟᱜ ᱢᱤᱫ ᱨᱟᱡᱽᱡᱚ ᱛᱟᱦᱮᱸ ᱠᱟᱱᱟ, ᱜᱟᱲ ᱛᱟᱦᱮᱸ ᱠᱟᱱᱟ, ᱚᱱᱠᱟᱜᱮ ᱵᱚᱸᱜᱟ ᱵᱩᱨᱩᱣᱟᱜ ᱡᱟᱦᱟᱸ ᱜᱟᱲ, ᱥᱟᱱᱟᱢ ᱵᱚᱸᱜᱟ ᱵᱩᱨᱩᱣᱟᱜ ᱡᱟᱦᱟᱸ ᱜᱟᱲ ᱠᱟᱱᱟ, ᱥᱟᱱᱟᱢ ᱵᱚᱸᱜᱟ ᱵᱩᱨᱩ ᱡᱟᱦᱟᱸ ᱨᱮᱠᱚ ᱟᱬᱜᱚ ᱫᱟᱲᱮᱭᱟᱜᱼᱟ, ᱫᱷᱚᱨᱚᱢ ᱨᱮᱱ ᱵᱚᱸᱜᱟ ᱵᱩᱨᱩ ᱠᱟᱱᱟ ᱠᱚ, ᱦᱮᱸᱥᱮ? ᱚᱱᱟᱜᱮ ᱡᱟᱦᱮᱨ ᱜᱟᱲ ᱫᱚᱵᱚᱱ ᱢᱮᱛᱟᱜᱼᱟ᱾ ᱯᱨᱚᱛᱮᱠᱴᱤ ᱠᱩᱠᱞᱤ ᱨᱮᱱᱟᱜ ᱛᱮᱞᱟ ᱱᱚᱰᱮ ᱢᱮᱱᱟᱜᱼᱟ᱾ ᱡᱟᱦᱟᱸ ᱞᱮᱠᱟᱱ ᱠᱩᱠᱞᱤ ᱜᱮ ᱦᱤᱡᱩᱜ ᱢᱟᱠᱚ, 10ᱴᱤ ᱢᱤᱰᱤᱭᱟ ᱛᱮ, ᱥᱩᱫᱷᱩ ᱢᱤᱫᱴᱟᱝ ᱢᱤᱰᱤᱭᱟ ᱫᱚ ᱵᱟᱝᱟ, 10ᱴᱤ ᱢᱤᱰᱤᱭᱟ ᱛᱮᱠᱚ ᱦᱤᱡᱩᱜ ᱢᱟ, ᱟᱹᱞᱤᱧ ᱪᱮᱞᱮᱧᱡᱽ ᱞᱤᱧ ᱫᱚᱦᱚᱭᱮᱫᱼᱟ, ᱠᱩᱠᱞᱤ ᱞᱤᱧ ᱮᱢᱟ ᱠᱚᱣᱟ᱾ ᱯᱷᱮᱰᱟᱛ ᱠᱷᱚᱱᱟᱜ, ᱜᱤᱫᱽᱨᱟᱹ ᱡᱟᱱᱟᱢ ᱠᱷᱚᱱᱟᱜ ᱜᱩᱡᱩᱜ ᱫᱷᱟᱹᱨᱤᱡ, ᱥᱮ ᱫᱷᱟᱹᱨᱛᱤ ᱮᱛᱚᱦᱚᱵ ᱠᱷᱚᱱᱟᱜ, ᱵᱚᱸᱜᱟ ᱵᱩᱨᱩ ᱥᱤᱨᱡᱚᱱ ᱠᱷᱚᱱᱟᱜ, ᱛᱮᱦᱮᱧ ᱟᱹᱰᱤ ᱟᱢᱫᱟ ᱵᱚᱭᱚᱥᱠᱚ ᱦᱚᱲ ᱟᱹᱰᱤ ᱠᱤᱪᱷᱩ ᱠᱩᱠᱞᱤ ᱠᱚ ᱫᱚᱦᱚ ᱟᱠᱟᱫᱼᱟ᱾ ᱦᱮᱸ, ᱟᱪᱪᱷᱟ ᱜᱚᱝᱠᱮ, ᱱᱚᱣᱟ ᱠᱟᱹᱴᱤᱡ ᱱᱚᱰᱮ ᱞᱤᱧ ᱨᱚᱲ ᱧᱚᱜ ᱱᱟᱥᱮᱱᱟᱜ᱾ ᱢᱟᱱᱮ ᱡᱟᱦᱟᱸ ᱫᱤᱥᱚᱢ ᱠᱚᱨᱮ ᱵᱚᱱ ᱧᱮᱞᱟ, ᱡᱟᱦᱟᱸ ᱟᱹᱛᱩ ᱠᱚᱨᱮ, ᱚᱱᱟ ᱫᱚ ᱦᱟᱸᱜ ᱡᱟᱦᱮᱨ ᱛᱷᱟᱱ, ᱟᱨ ᱚᱸᱰᱮ ᱡᱟᱦᱟᱸ ᱢᱮᱱᱟᱜᱼᱟ ᱡᱟᱦᱮᱨ ᱜᱟᱲ, ᱢᱟᱱᱮ ᱚᱸᱰᱮ ᱫᱚ ᱥᱟᱱᱟᱢ ᱞᱮᱠᱟᱱ ᱵᱚᱸᱜᱟ ᱵᱩᱨᱩ, ᱚᱸᱰᱮ ᱡᱟᱦᱟᱸ ᱵᱚᱸᱜᱟ ᱢᱟᱰᱮᱨ ᱥᱮ ᱵᱚᱸᱜᱟ ᱵᱩᱨᱩ ᱠᱚ ᱟᱬᱜᱚ ᱧᱟᱯᱟᱢᱟ, ᱱᱚᱝᱠᱟᱱᱟᱜ ᱢᱤᱫᱴᱮᱱ ᱡᱟᱦᱟᱸ ᱫᱤᱥᱚᱢ ᱵᱮᱱ ᱢᱮᱱᱮᱫᱼᱟ ᱥᱮ ᱪᱮᱫ ᱞᱮᱠᱟ ᱵᱮᱱ ᱞᱟᱹᱭ ᱠᱮᱜᱼᱟ? ᱦᱳᱭ, ᱦᱳᱭ, ᱦᱳᱭ᱾ ᱟᱪᱪᱷᱟ᱾ ᱟᱨ ᱛᱮᱦᱮᱧ ᱥᱮᱫᱟᱭ ᱫᱚ ᱚᱱᱠᱟᱱᱟᱜ ᱛᱟᱦᱮᱸ ᱠᱟᱱ ᱛᱟᱵᱚᱱᱟ᱾ ᱦᱮᱸ, ᱡᱟᱦᱟᱸ ᱥᱮᱫᱟᱭ ᱫᱚ ᱛᱟᱦᱮᱸ ᱠᱟᱱᱟ, ᱵᱚᱸᱜᱟ ᱵᱩᱨᱩ ᱚᱝᱥᱟᱨ ᱡᱟᱦᱮᱨ ᱜᱟᱲ ᱠᱚᱦᱚᱸ ᱛᱟᱦᱮᱸ ᱠᱟᱱ ᱛᱟᱵᱚᱱᱟ᱾ ᱦᱮᱸ, ᱟᱫᱚ ᱛᱮᱦᱮᱧ ᱚᱱᱟ ᱠᱚᱫᱚ ᱦᱟᱸᱜ ᱫᱟᱯᱟᱞ ᱦᱤᱲᱤᱧ ᱟᱠᱟᱱᱟ᱾ ᱛᱮᱦᱮᱧ ᱠᱤᱪᱷᱩ ᱠᱤᱪᱷᱩ ᱡᱟᱦᱟᱸ ᱟᱵᱚᱨᱮᱱ ᱡᱟᱦᱟᱸᱭ ᱫᱷᱚᱨᱚᱢ ᱵᱚᱸᱜᱟ ᱵᱩᱨᱩ ᱠᱚ, ᱢᱟᱨᱟᱝ ᱵᱩᱨᱩ, ᱡᱟᱦᱮᱨ ᱟᱭᱳᱣᱟᱜ ᱡᱟᱦᱟᱸ ᱛᱷᱟᱱ ᱢᱮᱱᱟᱜᱼᱟ ᱯᱨᱚᱛᱮᱠᱴᱤ ᱟᱛᱳ ᱨᱮ, ᱦᱮᱸ, ᱠᱤᱪᱷᱩ ᱠᱤᱪᱷᱩ ᱡᱟᱭᱜᱟ ᱨᱮᱫᱚ ᱮᱠᱷᱚᱱᱳ ᱵᱟᱹᱱᱩᱜᱼᱟ, ᱚᱱᱠᱟ ᱦᱚᱸ ᱧᱮᱞᱚᱜ ᱠᱟᱱᱟ᱾ ᱟᱫᱚ ᱱᱚᱰᱮ ᱡᱟᱦᱟᱸ ᱵᱟᱦᱟᱜᱟᱲ ᱟᱛᱳ ᱠᱟᱱᱟ, ᱱᱚᱰᱮ ᱫᱚ ᱡᱟᱦᱮᱨ ᱛᱷᱟᱱ ᱱᱚᱰᱮ ᱟᱛᱳ ᱟᱛᱳ ᱢᱮᱱᱟᱜᱼᱟ, ᱢᱮᱱᱠᱷᱟᱱ ᱱᱚᱣᱟ ᱫᱚ ᱦᱟᱸᱜ ᱫᱤᱥᱚᱢ ᱟᱛᱮ, ᱫᱤᱥᱚᱢ ᱡᱟᱦᱟᱸ ᱡᱟᱦᱮᱨ ᱜᱟᱲ, ᱛᱚᱵᱮ ᱧᱩᱛᱩᱢ ᱟᱠᱟᱱᱟ ᱵᱤᱫᱩ ᱪᱟᱸᱫᱟᱱ ᱡᱟᱦᱮᱨ ᱜᱟᱲ ᱨᱮᱱᱟᱜ ᱠᱟᱨᱚᱱ ᱫᱚ ᱱᱚᱣᱟ ᱠᱟᱱᱟ, ᱱᱚᱰᱮ ᱵᱤᱫᱩ ᱪᱟᱸᱫᱟᱱ ᱚᱱᱚᱞ ᱵᱚᱸᱜᱟ ᱠᱤᱱ ᱟᱬᱜᱚᱣᱟ, ᱟᱬᱜᱚ ᱠᱟᱛᱮ ᱯᱩᱭᱞᱩ ᱩᱱᱠᱤᱱ ᱜᱮᱠᱤᱱ ᱟᱬᱜᱚᱣᱟ, ᱟᱬᱜᱚ ᱠᱟᱛᱮ ᱡᱷᱚᱛᱚᱣᱟᱜ ᱠᱤᱱ ᱞᱟᱹᱭ ᱟᱠᱟᱫ ᱩᱱᱠᱤᱱ ᱜᱮ᱾ ᱤᱱᱟᱹ ᱛᱟᱭᱚᱢ ᱥᱟᱱᱛᱟᱲ ᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱦᱚᱸᱠᱚ ᱟᱬᱜᱚᱱᱟ᱾ ᱡᱷᱚᱛᱚ ᱜᱮᱠᱚ ᱟᱬᱜᱚᱱᱟ᱾ ᱩᱱᱠᱩ ᱥᱟᱞᱟᱜ ᱵᱩᱜᱤ ᱵᱟᱹᱲᱤᱡ ᱨᱚᱯᱚᱲ ᱠᱟᱛᱮ ᱜᱮ ᱱᱚᱰᱮᱱᱟᱜ ᱡᱟᱦᱟᱸ ᱠᱟᱹᱢᱤ ᱦᱚᱨᱟ ᱠᱚ ᱞᱟᱦᱟ ᱤᱫᱤ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱚᱠᱚᱭ ᱠᱚ ᱢᱮᱱᱟᱜ ᱠᱚ ᱛᱟᱵᱚᱱᱟ? ᱞᱚᱠᱷᱚᱱ ᱜᱚᱢᱠᱮ, ᱡᱟᱦᱟᱱᱟᱜ ᱵᱤᱱ ᱞᱟᱹᱭ ᱛᱟᱵᱚᱱᱟ? ᱦᱮᱸ, ᱡᱚᱦᱟᱨ ᱜᱮ᱾ ᱟᱹᱞᱤᱧ ᱫᱚ ᱞᱚᱠᱠᱷᱚᱱ ᱦᱟᱸᱥᱫᱟ, ᱱᱚᱣᱟ ᱵᱟᱦᱟᱜᱟᱲ ᱟᱹᱛᱩ ᱨᱮ ᱢᱮᱱᱟᱜ ᱵᱤᱫᱩ ᱪᱟᱸᱫᱟᱱ ᱡᱟᱦᱮᱨ ᱜᱟᱲ, ᱟᱨ ᱚᱸᱰᱮᱱᱤᱡ ᱠᱟᱹᱢᱤᱭᱟᱹ ᱠᱟᱱᱟᱞᱤᱧ᱾ ᱟᱫᱚ ᱡᱟᱦᱟᱱᱟᱜ ᱛᱮᱦᱮᱧᱟᱜ ᱠᱩᱠᱞᱤ ᱨᱮᱱᱟᱜ ᱫᱚᱦᱚ ᱦᱩᱭ ᱠᱟᱱᱟ᱾ ᱟᱨ ᱵᱤᱥᱮᱥ ᱠᱟᱭᱛᱮᱧ ᱢᱮᱱᱟ, ᱚᱱᱟ ᱥᱟᱶᱛᱟ ᱤᱭᱩᱴᱩᱵᱽ ᱪᱮᱱᱮᱞ ᱨᱮ ᱡᱟᱦᱟᱸ ᱢᱮᱱᱟᱜ ᱠᱟᱜ ᱵᱚᱱ, ᱟᱨ ᱥᱟᱱᱟᱢ ᱫᱤᱥᱚᱢ ᱥᱟᱱᱛᱟᱲ ᱠᱚᱴᱷᱮᱱ ᱟᱹᱞᱤᱧᱟᱜ ᱠᱟᱛᱷᱟ ᱞᱤᱧ ᱞᱟᱹᱭ ᱯᱟᱥᱱᱟᱣᱟ᱾ ᱟᱨ ᱡᱷᱚᱛᱚ ᱜᱮ ᱯᱳᱭᱞᱳ ᱛᱮ ᱥᱟᱨᱦᱟᱣ ᱞᱤᱧ ᱮᱢᱟ ᱠᱚᱣᱟ᱾ ᱛᱚ ᱩᱱ ᱦᱤᱞᱳᱜ ᱡᱟᱦᱟᱸ ᱟᱞᱮ ᱢᱚᱦᱟᱫᱮᱵ ᱢᱟᱱᱰᱤ ᱜᱚᱢᱠᱮ ᱛᱟᱹᱠᱤᱱ ᱵᱤᱨᱩᱫᱽ ᱨᱮ ᱟᱞᱮ ᱞᱮ ᱠᱟᱹᱢᱤ ᱞᱮᱫ ᱥᱮ ᱱᱚᱝᱠᱟᱱ ᱥᱮᱸᱜᱮᱞ ᱞᱮ ᱯᱩᱛᱲᱟᱹ ᱫᱚᱦᱚ ᱦᱩᱭᱱᱟ᱾ ᱟᱫᱚ ᱚᱱᱟ ᱫᱚ ᱱᱚᱣᱟ ᱠᱟᱨᱚᱱ ᱛᱮ ᱡᱮ ᱟᱵᱚᱱᱟᱜ ᱚᱱᱟ ᱡᱮ ᱥᱟᱶᱛᱟ ᱟᱨ ᱱᱩᱠᱤᱱ ᱵᱤᱥᱮᱥ ᱠᱟᱭᱛᱮ ᱟᱵᱚᱨᱮᱱ ᱛᱮᱦᱮᱧ ᱟᱵᱚᱨᱮᱱ ᱡᱟᱦᱟᱸ ᱱᱤᱭᱟᱹᱛᱮ ᱟᱵᱚᱱᱟᱜ ᱱᱚᱣᱟ ᱚᱞᱪᱤᱠᱤ ᱥᱮ ᱟᱵᱚᱱᱟᱜ ᱥᱟᱶᱛᱟ ᱨᱮᱱᱟᱜ ᱡᱟᱦᱟᱸ ᱵᱷᱟᱥᱟ ᱥᱮ ᱞᱮᱝᱜᱩᱭᱮᱡᱽ ᱟᱵᱚᱱᱟᱜ ᱵᱟᱧᱪᱟᱣ ᱢᱮᱱᱟᱜ ᱟᱠᱟᱫᱟ, ᱚᱱᱟ ᱵᱟᱧᱪᱟᱣ ᱡᱟᱦᱟᱸᱭ ᱱᱤᱭᱟᱹᱛᱮ ᱟᱵᱚᱭ ᱚᱞ ᱥᱚᱫᱚᱨ ᱠᱟᱜ ᱵᱚᱱᱟ, ᱯᱚᱱᱰᱤᱛ ᱨᱚᱜᱷᱩᱱᱟᱛᱷ ᱢᱩᱨᱢᱩ, ᱩᱱᱤ ᱛᱮᱦᱮᱧ ᱱᱩᱠᱤᱱ ᱢᱚᱦᱟᱫᱮᱵ ᱢᱟᱱᱰᱤ ᱛᱟᱹᱠᱤᱱ ᱢᱮᱱ ᱟᱠᱟᱫ ᱠᱤᱱ, ᱠᱩᱢᱵᱽᱲᱩ ᱠᱤᱱ ᱢᱮᱱ ᱟᱠᱟᱫᱮᱭᱟ᱾ ᱟᱨ ᱚᱱᱟ ᱠᱷᱟᱹᱛᱤᱨ ᱛᱮ ᱟᱞᱮ ᱩᱱ ᱨᱟᱹᱜᱤ ᱵᱟᱝ ᱥᱟᱢᱵᱲᱟᱣ ᱞᱮᱱᱟ᱾ ᱟᱨ ᱱᱚᱜᱼᱚᱭ ᱡᱮ ᱚᱱᱟ ᱠᱷᱟᱹᱛᱤᱨ ᱛᱮ ᱟᱞᱮ ᱯᱩᱛᱲᱟᱹ ᱞᱮ ᱫᱚᱦᱚᱱ ᱠᱮᱜᱼᱟ ᱩᱱᱠᱤᱱᱟᱜ ᱧᱩᱛᱩᱢ ᱛᱮ᱾ ᱟᱨ ᱱᱚᱝᱠᱟᱱᱟᱜ ᱜᱮ ᱱᱚᱣᱟ ᱢᱮᱱᱮᱫᱼᱟ ᱠᱚ, ᱢᱚᱦᱟᱫᱮᱵ ᱢᱟᱱᱰᱤ ᱨᱮ ᱥᱟᱶᱛᱮ ᱟᱨᱚ ᱡᱟᱦᱟᱸᱭ ᱠᱚ ᱢᱮᱱ ᱦᱚᱪᱚᱭᱮᱫᱼᱟ ᱡᱮ ᱱᱚᱣᱟ ᱥᱮᱸᱜᱮᱞ ᱫᱚ ᱚᱠᱟ ᱠᱷᱚᱱᱟᱜ ᱦᱮᱡ ᱮᱱᱟ? ᱥᱮᱸᱜᱮᱞ ᱫᱚ ᱡᱟᱦᱟᱸ ᱟᱵᱚᱨᱮᱱ ᱱᱚᱣᱟ ᱫᱤᱥᱚᱢ ᱡᱚᱠᱷᱚᱱ ᱤᱝᱨᱮᱡᱽ ᱜᱚᱵᱚᱞ ᱨᱮ ᱛᱟᱦᱮᱸ ᱠᱟᱱᱟ, ᱛᱚᱠᱷᱚᱱ ᱡᱟᱦᱟᱸ ᱥᱟᱥᱚᱱ ᱦᱚᱪᱚ ᱦᱩᱭ ᱞᱮᱱ, ᱛᱚᱠᱷᱚᱱ ᱫᱚ ᱡᱟᱦᱟᱸᱭ ᱠᱩᱞᱤ ᱠᱩᱯᱞᱤ ᱠᱟᱛᱮ ᱡᱮ ᱛᱮᱦᱮᱧ ᱱᱚᱝᱠᱟᱧ ᱵᱤᱨᱳᱫᱟ ᱟᱨ ᱱᱚᱝᱠᱟ ᱥᱮᱸᱜᱮᱞ ᱡᱟᱹᱲᱤᱭᱟ, ᱠᱩᱞᱤ ᱠᱟᱛᱮ ᱠᱚᱨᱟᱣᱟ, ᱱᱚᱝᱠᱟ ᱠᱟᱛᱮ ᱫᱚ ᱵᱟᱝᱟ᱾ ᱛᱮᱦᱮᱧ ᱱᱚᱝᱠᱟᱱᱟᱜ ᱥᱟᱶᱛᱟ ᱚᱯᱚᱢᱟᱱᱚᱜ ᱠᱟᱱ ᱠᱷᱟᱹᱛᱤᱨ ᱛᱮ ᱟᱞᱮ ᱛᱮᱦᱮᱧ ᱥᱮᱸᱜᱮᱞ ᱞᱮ ᱡᱩᱞ ᱟᱠᱟᱫᱟ᱾ ᱱᱚᱣᱟ ᱫᱚ ᱢᱟᱱᱮ ᱵᱟᱭ ᱱᱟᱥᱟᱣ ᱥᱮᱸᱜᱮᱞ ᱠᱟᱱ ᱜᱮᱭᱟ, ᱢᱟᱱᱮ ᱦᱩᱞᱥᱟᱹᱭ ᱥᱮᱸᱜᱮᱞ᱾ ᱚᱱᱟ ᱠᱷᱟᱹᱛᱤᱨ ᱛᱮ ᱱᱚᱣᱟᱴᱟᱜ ᱠᱚᱨᱟᱣ ᱦᱩᱭ ᱠᱟᱱᱟ᱾ ᱟᱨ ᱵᱤᱥᱮᱥ ᱠᱟᱭᱛᱮ ᱛᱮᱦᱮᱧ ᱚᱯᱚᱢᱟᱱ ᱟᱠᱟᱫᱮᱭᱟᱭ, ᱛᱮᱦᱮᱧᱚᱜ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱛᱮᱦᱮᱧ ᱠᱤᱱ ᱚᱯᱚᱢᱟᱱ ᱟᱠᱟᱱᱟ ᱠᱤᱱ᱾ ᱯᱨᱟᱭᱢᱟᱨᱤ ᱴᱩ ᱠᱚᱞᱮᱡᱽ ᱨᱮ, ᱤᱭᱩᱱᱤᱵᱷᱟᱨᱥᱤᱴᱤ ᱠᱚᱨᱮ ᱦᱚᱸ ᱟᱵᱚᱨᱮᱱ ᱯᱳᱭᱞᱳ ᱜᱤᱫᱽᱨᱟᱹ ᱡᱚᱠᱷᱚᱱ ᱮᱛᱚᱦᱚᱵ, ᱢᱟᱱᱮ ᱪᱮᱫ ᱞᱤᱧ ᱢᱮᱱᱟ, ᱥᱴᱟᱰᱤ ᱡᱚᱠᱷᱚᱱ ᱠᱚ ᱫᱩᱲᱩᱵᱼᱟ ᱥᱮ ᱯᱟᱲᱦᱟᱜ ᱟᱠᱚ, ᱚᱱᱟᱨᱮ ᱱᱮᱦᱚᱨ ᱥᱮᱨᱮᱧ ᱛᱟᱞᱟᱛᱮ ᱱᱩᱠᱤᱱᱟᱜ ᱦᱩᱞ ᱢᱟᱱᱟᱣ ᱥᱮᱨᱮᱧ ᱥᱮ ᱵᱤᱨᱫᱟᱹ ᱠᱚ ᱠᱚᱭ ᱡᱚᱝᱟᱜ ᱟᱠᱚ᱾ ᱟᱫᱚ ᱱᱩᱠᱤᱱ ᱦᱚᱸ ᱚᱯᱚᱢᱟᱱ ᱟᱠᱟᱱᱟ ᱠᱤᱱ ᱥᱮ ᱚᱯᱚᱢᱟᱱ ᱟᱠᱟᱫ ᱠᱤᱱᱟ ᱠᱤᱱ ᱱᱩᱠᱤᱱ ᱢᱚᱦᱟᱫᱮᱵ ᱢᱟᱱᱰᱤ ᱛᱟᱹᱠᱤᱱ᱾ ᱟᱨ ᱱᱚᱣᱟ ᱠᱷᱟᱹᱛᱤᱨ ᱜᱮ ᱟᱞᱮ ᱞᱮ ᱵᱤᱨᱩᱫ ᱟᱠᱟᱫᱼᱟ᱾ ᱦᱮᱸ, ᱚᱱᱟ ᱜᱮᱞᱤᱧ ᱢᱮᱱ ᱦᱚᱪᱚᱭᱮᱫᱼᱟ᱾ ᱟᱨ ᱱᱚᱝᱠᱟ ᱛᱮᱫᱚ ᱟᱵᱚᱱᱟᱜ ᱥᱟᱶᱛᱟ ᱨᱮ ᱡᱟᱦᱟᱸ ᱛᱤᱱᱟᱹᱜ ᱢᱟᱱᱮ ᱥᱟᱶᱛᱟ ᱦᱩᱛᱤ ᱠᱚ ᱢᱮᱱᱟᱜ ᱟᱠᱟᱫ ᱠᱚᱣᱟ, ᱱᱚᱣᱟ ᱠᱚ ᱮᱢᱮᱱ ᱠᱟᱱᱟ ᱠᱚ᱾ ᱟᱨ ᱱᱩᱠᱤᱱ ᱩᱱᱟᱹᱜ ᱜᱟᱱ ᱛᱚ ᱵᱚᱸᱜᱟ ᱵᱩᱨᱩ ᱢᱮᱱᱟᱜ ᱠᱚᱣᱟ ᱮᱴᱟᱜ ᱪᱷᱟᱹᱛᱤᱠ ᱡᱟᱹᱛ ᱨᱮᱱ ᱥᱮ ᱮᱴᱟᱜ ᱮᱴᱟᱜ ᱵᱚᱸᱜᱟ ᱵᱩᱨᱩ ᱨᱮᱱ, ᱟᱞᱮ ᱫᱚ ᱚᱱᱛᱮ ᱫᱚ ᱵᱟᱞᱮ ᱪᱟᱞᱟᱜ ᱠᱟᱱᱟ᱾ ᱡᱮᱦᱮᱛᱩ ᱟᱵᱚᱨᱮᱱ ᱱᱩᱠᱤᱱ ᱫᱚ ᱢᱟᱱᱮ ᱪᱮᱫ ᱤᱧ ᱞᱟᱹᱭᱟ, ᱱᱩᱠᱤᱱ ᱫᱚ ᱟᱵᱚᱨᱮᱱ ᱚᱱᱚᱞ ᱵᱚᱸᱜᱟ ᱠᱟᱱ ᱜᱮᱭᱟ ᱠᱤᱱ ᱵᱤᱫᱩ ᱪᱟᱸᱫᱟᱱ ᱫᱚ᱾ ᱟᱞᱮ ᱱᱚᱣᱟ ᱞᱮ ᱵᱟᱲᱟᱭ ᱠᱟᱜᱼᱟ ᱥᱮ ᱡᱚᱛᱚ ᱱᱚᱣᱟ ᱫᱤᱥᱚᱢ ᱡᱟᱠᱟᱛ ᱥᱟᱱᱛᱟᱲ ᱞᱮ ᱵᱟᱲᱟᱭ ᱦᱚᱪᱚᱭᱮᱫ ᱠᱚᱣᱟ ᱱᱚᱣᱟ ᱡᱟᱦᱮᱨ ᱜᱟᱲ ᱨᱮ, ᱡᱮ ᱱᱚᱝᱠᱟᱱᱟᱜ ᱦᱟᱯᱮᱱ ᱫᱤᱱ ᱫᱟᱨᱟᱢ ᱨᱮ ᱟᱞᱚ ᱠᱚ ᱡᱟᱸᱜᱮ ᱫᱟᱨᱟᱢᱚᱜ ᱢᱟ ᱵᱤᱫᱩ ᱪᱟᱸᱫᱟᱱ ᱵᱚᱸᱜᱟ ᱛᱤᱠᱤᱱ ᱱᱤᱭᱮᱛᱮ ᱟᱨ ᱜᱩᱨᱩ ᱜᱚᱢᱠᱮ ᱱᱤᱭᱮᱛᱮ ᱵᱷᱩᱞ ᱵᱟᱨᱛᱟ ᱟᱞᱚ ᱪᱟᱞᱟᱜ ᱢᱟ ᱦᱚᱲ ᱴᱷᱮᱱ᱾ ᱱᱚᱣᱟ ᱠᱟᱛᱷᱟ ᱞᱤᱧ ᱢᱮᱱ ᱦᱚᱪᱚᱭᱮᱫᱼᱟ ᱟᱹᱞᱤᱧ ᱫᱚ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱟᱹᱞᱤᱧ ᱜᱮ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱦᱩᱰᱤᱧ ᱱᱟᱭᱠᱮ ᱞᱤᱧ ᱞᱟᱹᱭᱮᱫᱼᱟ᱾ ᱛᱚ ᱟᱞᱮ ᱵᱤᱫᱩ ᱪᱟᱸᱫᱟᱱ ᱡᱟᱦᱮᱨ ᱜᱟᱲ ᱯᱟᱦᱴᱟ ᱠᱷᱚᱱ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱜᱮ ᱞᱟᱥᱟᱲᱦᱮᱫ ᱜᱚᱰ ᱡᱚᱦᱟᱨ ᱥᱟᱱᱟᱢ ᱠᱚᱜᱮ᱾ ᱛᱚ ᱟᱹᱞᱤᱧᱟᱜ ᱞᱟᱹᱭ ᱛᱮᱫᱚ, ᱟᱵᱚᱨᱮᱱ ᱡᱟᱦᱟᱸᱭ ᱜᱚᱢᱠᱮ ᱠᱚ ᱟᱢᱫᱟ ᱠᱟᱛᱷᱟ ᱠᱚ ᱞᱟᱹᱭ ᱟᱹᱲᱛᱤ ᱠᱮᱫ ᱛᱟᱵᱚᱱ ᱜᱮᱭᱟ, ᱛᱚ ᱟᱹᱞᱤᱧ ᱫᱚ ᱵᱮᱥᱤ ᱫᱚ ᱵᱟᱹᱞᱤᱧ ᱞᱟᱹᱭᱟ, ᱮᱱᱛᱮ ᱨᱮᱦᱚᱸ ᱵᱟᱝ ᱞᱟᱹᱭ ᱛᱮᱦᱚᱸ ᱵᱟᱝ ᱜᱟᱱᱚᱜ ᱠᱟᱱᱟ᱾ ᱵᱟᱨ ᱠᱟᱛᱷᱟ ᱜᱮᱞᱤᱧ ᱞᱟᱹᱭᱟ᱾ ᱟᱫᱚ ᱡᱟᱦᱟᱸ ᱞᱮ ᱵᱤᱨᱳᱫᱷ ᱞᱮᱜᱼᱟ, ᱟᱞᱮ ᱡᱟᱦᱟᱸ ᱞᱮ ᱵᱤᱨᱳᱫᱷ ᱠᱷᱚᱱ ᱡᱟᱦᱟᱸ ᱠᱤᱱ ᱥᱚᱫᱚᱨ ᱞᱮᱱᱟ ᱥᱳᱥᱟᱞ ᱢᱤᱰᱤᱭᱟ ᱛᱟᱞᱟᱛᱮ, ᱡᱟᱦᱟᱸ ᱢᱚᱦᱟᱫᱮᱵ ᱢᱟᱱᱰᱤ, ᱩᱱᱠᱤᱱ ᱵᱤᱨᱳᱫᱷ ᱜᱮᱞᱮ ᱵᱤᱨᱳᱫᱷ ᱞᱮᱜᱼᱟ᱾ ᱦᱮᱸ, ᱩᱱᱠᱤᱱ ᱵᱤᱨᱳᱫᱷ ᱵᱟᱨᱮᱛᱮ ᱟᱞᱮ ᱞᱮ ᱞᱟᱹᱲᱦᱟᱹᱭ ᱞᱮᱜᱼᱟ, ᱥᱮᱞᱮ ᱥᱚᱫᱚᱨ ᱞᱮᱱᱟ ᱚᱱᱟ ᱥᱳᱥᱟᱞ ᱢᱤᱰᱤᱭᱟ ᱨᱮ, ᱡᱮ ᱱᱚᱝᱠᱟᱱᱟᱜ ᱵᱟᱝ ᱠᱟᱱᱟ ᱠᱤ ᱟᱞᱮ ᱥᱚᱫᱚᱨ ᱜᱮᱞᱮ ᱥᱚᱫᱚᱨ ᱞᱮᱱᱟ, ᱨᱤᱯᱞᱟᱭ ᱵᱷᱤᱰᱤᱭᱳ ᱵᱟᱞᱮ ᱮᱢᱟ᱾ ᱚᱱᱟ ᱯᱚᱨᱮ ᱦᱚᱸ ᱟᱞᱮ ᱯᱟᱦᱴᱟ ᱠᱷᱚᱱ ᱫᱚ ᱞᱮ ᱪᱟᱞᱟᱣ ᱟᱠᱟᱱ ᱜᱮᱭᱟ᱾ ᱚᱱᱟ ᱛᱟᱞᱟ ᱦᱚᱸ ᱡᱩᱫᱤ ᱵᱟᱠᱚ ᱛᱩᱱᱠᱷᱤ ᱛᱚᱞᱟᱥ ᱠᱷᱟᱱ ᱵᱷᱟᱜᱮ ᱴᱷᱤᱠ ᱠᱚ ᱧᱮᱞ ᱛᱟᱵᱚᱱᱟ, ᱵᱟᱲᱟᱭ ᱧᱟᱢ ᱫᱟᱲᱮᱭᱟᱜ ᱜᱮᱭᱟ ᱵᱚᱱ᱾ ᱛᱚ ᱟᱞᱮ ᱫᱚ ᱠᱤᱪᱷᱩ ᱜᱟᱱ ᱡᱟᱦᱟᱸ ᱢᱚᱦᱟᱫᱮᱵ ᱢᱟᱱᱰᱤ reply video, reply to reply to reply video ᱠᱚ ᱵᱷᱮᱡᱟᱭᱮᱫᱼᱟ᱾ ᱟᱠᱚ ᱡᱟᱱ ᱛᱮᱫᱚ ᱦᱟᱸᱜ ᱪᱮᱫ ᱠᱚ ᱢᱚᱱᱮᱜ ᱠᱟᱱᱟ, ᱚᱱᱟ ᱫᱚ ᱟᱞᱮ ᱯᱟᱦᱴᱟ ᱠᱷᱚᱱ ᱫᱚ ᱟᱹᱞᱤᱧᱟᱜ ᱢᱮᱱ ᱛᱮᱫᱚ ᱥᱮ ᱟᱞᱮᱭᱟᱜ ᱢᱮᱱ ᱛᱮᱫᱚ, ᱟᱞᱮ ᱫᱚ ᱢᱚᱦᱟᱫᱮᱵ ᱵᱟᱨᱮ ᱛᱮᱜᱮ ᱞᱮ ᱵᱤᱨᱳᱫᱷ ᱞᱮᱜᱼᱟ, ᱠᱟᱨᱚᱱ ᱩᱱᱤ ᱚᱱᱠᱟᱱᱟᱜ ᱠᱟᱛᱷᱟ ᱜᱮ ᱞᱟᱹᱭ ᱨᱟᱠᱟᱵ ᱞᱮᱫᱟᱭ ᱥᱮ ᱚᱱᱠᱟᱱᱟᱜ ᱩᱱᱤ ᱥᱚᱫᱚᱨᱟᱜ ᱠᱚ, ᱚᱱᱟᱛᱮ ᱟᱞᱮ ᱞᱮ ᱵᱤᱨᱳᱫᱷ ᱞᱮᱜᱼᱟ᱾ ᱢᱮᱱᱠᱷᱟᱱ ᱱᱤᱛᱚᱜ ᱡᱟᱦᱟᱸᱭ ᱠᱚ ᱧᱮᱞᱚᱜ ᱠᱟᱱᱟ, ᱡᱟᱦᱟᱸᱭ ᱵᱷᱮᱡᱟᱭᱮᱫᱼᱟ, ᱩᱱᱠᱩ ᱥᱟᱞᱟᱜ ᱫᱚ ᱟᱞᱮᱭᱟᱜ ᱫᱚ ᱯᱟᱨᱥᱚᱱᱟᱞ ᱠᱚ ᱚᱱᱠᱟᱱᱟᱜ ᱡᱟᱦᱟᱱᱟᱜ ᱵᱟᱹᱲᱤᱡ ᱵᱮᱵᱚᱦᱟᱨ ᱦᱚᱸ ᱵᱟᱞᱮ ᱠᱚᱨᱟᱣ ᱟᱠᱟᱫᱼᱟ᱾ ᱟᱫᱚ ᱩᱱᱠᱩ ᱜᱮ ᱟᱠᱚ ᱪᱮᱫ ᱠᱚ ᱵᱷᱟᱹᱵᱤᱭᱮᱫᱼᱟ ᱡᱮ ᱟᱠᱚ ᱨᱤᱯᱞᱟᱭ ᱴᱩ ᱨᱤᱯᱞᱟᱭ ᱵᱷᱤᱰᱤᱭᱳ ᱠᱚ ᱮᱢ ᱮᱫᱟ, ᱟᱫᱚ ᱚᱱᱟ ᱵᱟᱨᱮ ᱛᱮᱜᱮ ᱟᱹᱞᱤᱧ ᱢᱤᱫ ᱵᱟᱨ ᱠᱟᱛᱷᱟ ᱞᱤᱧ ᱞᱟᱹᱭᱟ᱾ ᱦᱮᱸ, ᱟᱠᱚᱣᱟᱜ ᱠᱤᱪᱷᱩ ᱟᱠᱚ ᱪᱮᱫ ᱠᱚ ᱨᱚᱲ ᱮᱫᱟ, ᱚᱱᱟ ᱟᱠᱚ ᱜᱮ ᱵᱟᱠᱚ ᱵᱩᱡᱽ ᱫᱟᱲᱮᱭᱟᱜ ᱠᱟᱱᱟ᱾ ᱛᱚ ᱱᱚᱜᱼᱚᱭ ᱡᱟᱦᱟᱸ ᱠᱚ ᱞᱟᱹᱭᱮᱫᱼᱟ ᱵᱤᱫᱩ ᱪᱟᱸᱫᱟᱱ ᱵᱚᱸᱜᱟ ᱵᱩᱨᱩ ᱫᱚ ᱵᱟᱹᱱᱩᱜ ᱠᱤᱱᱟ, ᱱᱚᱝᱠᱟᱱᱟᱜ ᱦᱚᱸᱠᱚ ᱨᱚᱲ ᱮᱫᱟ᱾ ᱟᱫᱚ ᱚᱱᱟ ᱡᱮ ᱵᱟᱹᱱᱩᱜ ᱠᱤᱱᱟ, ᱟᱠᱚ ᱴᱷᱮᱱ ᱢᱟ ᱚᱱᱠᱟᱱᱟᱜ ᱯᱨᱩᱯᱷ ᱵᱟᱹᱱᱩᱜᱼᱟ, ᱢᱮᱱᱠᱷᱟᱱ ᱢᱮᱱᱟᱜᱼᱟ᱾ ᱦᱚᱭᱛᱳ ᱢᱮᱫ ᱥᱟᱢᱟᱝ ᱨᱮ ᱡᱷᱟᱞᱠᱟᱣ ᱫᱟᱲᱮᱭᱟᱠᱚᱣᱟᱞᱮ, ᱩᱱᱠᱩᱣᱟᱜ ᱢᱮᱫ ᱥᱟᱢᱟᱝ ᱞᱮ ᱩᱫᱩᱜ ᱫᱟᱲᱮᱭᱟᱠᱚᱣᱟ, ᱚᱱᱠᱟᱱᱟᱜ ᱯᱨᱚᱢᱟᱱ ᱦᱚᱸ ᱢᱮᱱᱟᱜᱼᱟ, ᱧᱮᱞ ᱴᱷᱟᱹᱣᱠᱟᱹ ᱦᱚᱪᱚ ᱫᱟᱲᱮᱭᱟᱠᱚᱣᱟᱞᱮ᱾ ᱢᱮᱱᱠᱷᱟᱱ ᱟᱠᱚ ᱱᱚᱰᱮ ᱠᱚ ᱦᱤᱡᱩᱜ ᱢᱟ, ᱡᱩᱫᱤ ᱚᱱᱠᱟᱱᱟᱜ ᱯᱨᱚᱢᱟᱱ ᱠᱚ ᱠᱷᱚᱡᱚᱜ ᱠᱟᱱᱟ, ᱩᱱᱤ ᱱᱚᱰᱮ ᱠᱚ ᱦᱤᱡᱩᱜ ᱢᱟ᱾ ᱟᱨ ᱱᱚᱣᱟ ᱟᱞᱮ ᱯᱟᱦᱴᱟ ᱠᱷᱚᱱ ᱞᱮ ᱞᱟᱹᱭ ᱥᱚᱫᱚᱨ ᱮᱫᱟ, ᱥᱮᱞᱮ ᱪᱷᱩᱴᱟᱹᱣ ᱩᱛᱟᱹᱨ ᱮᱫᱟ᱾ ᱟᱨ ᱠᱤᱪᱷᱩ ᱜᱟᱱ ᱡᱟᱦᱟᱸ ᱠᱩᱠᱞᱤ ᱥᱮ ᱡᱟᱦᱟᱸ ᱠᱚ ᱫᱚᱦᱚᱭᱮᱫᱟ ᱥᱮ ᱡᱟᱦᱟᱸ ᱠᱚ ᱨᱚᱲ ᱨᱟᱠᱟᱵ ᱮᱫᱟ, ᱟᱵᱚ ᱥᱟᱱᱛᱟᱲ ᱠᱚᱣᱟᱜ ᱦᱚᱲᱢᱚ ᱫᱚ DNA test ᱞᱮᱱᱠᱷᱟᱱ ᱯᱟᱹᱣᱨᱟᱹ ᱜᱮ ᱧᱟᱢᱚᱜᱼᱟ᱾ ᱦᱮᱸ, ᱟᱫᱚ ᱜᱚᱝᱠᱮ ᱡᱟᱦᱟᱸᱭ ᱞᱟᱹᱭᱮᱫᱼᱟ, ᱡᱟᱦᱟᱸ ᱠᱤᱱ ᱞᱟᱹᱭ ᱨᱚᱲ ᱨᱟᱠᱟᱵ ᱮᱫᱟ, ᱟᱫᱚ ᱛᱤᱱᱟᱹᱜ ᱠᱤᱱ ᱵᱩᱡᱽ ᱮᱫᱟ ᱥᱮ ᱵᱟᱹᱠᱤᱱ ᱵᱩᱡᱽ ᱮᱫᱟ ᱠᱟᱱᱟ, ᱟᱫᱚ ᱚᱱᱟ ᱦᱚᱸ ᱟᱞᱮ ᱞᱮ ᱠᱷᱚᱡᱚᱜᱼᱟ, ᱟᱹᱠᱤᱱ ᱴᱷᱮᱱ ᱠᱤ ᱯᱨᱚᱢᱟᱱ ᱢᱮᱱᱟᱜᱼᱟ ᱡᱮ ᱥᱟᱱᱛᱟᱲ ᱢᱟᱹᱱᱢᱤᱭᱟᱜ ᱦᱚᱲᱢᱚ ᱨᱮ DNA test ᱞᱮᱠᱷᱟᱱ ᱜᱮ ᱯᱟᱹᱣᱨᱟᱹ ᱜᱮ ᱧᱟᱢᱚᱜᱼᱟ? ᱟᱫᱚ ᱡᱩᱫᱤ ᱮᱱᱠᱷᱟᱱ ᱧᱟᱢᱚᱜ ᱜᱮᱭᱟ, ᱟᱹᱠᱤᱱᱟᱜ ᱜᱮ ᱦᱚᱲᱢᱚ ᱨᱮᱭᱟᱜ ᱠᱟᱛᱮᱫ ᱚᱱᱟ ᱨᱮᱭᱟᱜ ᱯᱨᱩᱯᱷ ᱯᱨᱚᱢᱟᱱ ᱮᱢ ᱠᱟᱛᱮ ᱥᱳᱥᱟᱞ ᱢᱤᱰᱤᱭᱟ ᱛᱟᱞᱟᱛᱮ ᱦᱮᱡ ᱠᱟᱛᱮ ᱠᱤᱱ ᱞᱟᱹᱭ ᱨᱚᱲ ᱨᱟᱠᱟᱵ ᱢᱟ᱾ ᱱᱚᱣᱟ ᱟᱞᱮ ᱯᱟᱦᱴᱟ ᱠᱷᱚᱱ ᱠᱩᱠᱞᱤ ᱦᱚᱸ ᱛᱟᱦᱮᱸ ᱞᱮᱱᱟ᱾ ᱫᱚᱥᱟᱨ ᱠᱩᱠᱞᱤ ᱫᱚ ᱛᱟᱦᱮᱱ ᱠᱟᱱᱟ, ᱟᱵᱚ ᱫᱚ ᱴᱨᱟᱠ ᱠᱷᱚᱱ ᱵᱚᱱ ᱦᱮᱡ ᱟᱠᱟᱱᱟ᱾ ᱟᱫᱚ ᱟᱵᱚ ᱢᱟᱵᱚᱱ ᱟᱸᱡᱚᱢ ᱟᱠᱟᱫ ᱜᱮᱭᱟ ᱥᱮᱵᱚᱱ ᱵᱟᱲᱟᱭ ᱟᱠᱟᱫ ᱜᱮᱭᱟ, ᱟᱵᱚ ᱫᱚ ᱯᱤᱞᱪᱩ ᱦᱟᱲᱟᱢ ᱠᱟᱱᱟᱵᱚᱱ, ᱯᱤᱞᱪᱩ ᱵᱟᱵᱟ ᱯᱤᱞᱪᱩ ᱟᱭᱳ ᱨᱮᱱ ᱦᱚᱱ ᱦᱚᱯᱚᱱ ᱚᱸᱰᱮ ᱠᱷᱚᱱ ᱵᱚᱱ ᱦᱮᱡ ᱟᱠᱟᱱᱟ᱾ ᱢᱮᱱᱠᱷᱟᱱ ᱱᱩᱠᱤᱱ ᱫᱚ ᱚᱠᱟ ᱠᱷᱚᱱ ᱠᱤᱱ, ᱚᱠᱟ ᱯᱩᱛᱷᱤ ᱠᱤᱱ ᱯᱟᱲᱦᱟᱣ ᱧᱟᱢ ᱠᱮᱜᱼᱟ, ᱥᱮ ᱚᱠᱟ ᱯᱚᱱᱰᱤᱛ ᱜᱮᱭᱟᱱ ᱨᱮᱱᱟᱜ ᱵᱟᱝ ᱵᱩᱡᱩᱜ ᱠᱟᱱᱟ᱾ ᱟᱫᱚ ᱵᱟᱝ ᱫᱚ ᱵᱟᱝ ᱟᱹᱠᱤᱱ ᱠᱤᱱ ᱞᱟᱹᱭᱮᱜᱼᱟ, ᱟᱵᱚ ᱫᱚ ᱰᱨᱟᱜᱽᱥ ᱠᱷᱚᱱ ᱵᱚᱱ ᱦᱮᱡ ᱟᱠᱟᱱᱟ, ᱴᱨᱟᱠ ᱠᱷᱚᱱ ᱵᱚᱱ ᱦᱮᱡ ᱟᱠᱟᱱᱟ᱾ ᱦᱮᱸ, ᱟᱫᱚ ᱜᱚᱢᱠᱮ ᱦᱮᱡ ᱟᱠᱟᱱᱟ, ᱟᱹᱵᱤᱱ ᱠᱟᱹᱴᱤᱡ ᱵᱮᱥ ᱧᱚᱜ ᱵᱩᱴᱟᱹ ᱵᱤᱱ ᱪᱷᱟᱹᱴᱭᱟᱹᱨᱟ, ᱡᱩᱫᱤ ᱨᱤᱯᱞᱟᱭ ᱵᱷᱤᱰᱤᱭᱳ ᱯᱚᱨᱮ ᱛᱮᱵᱤᱱ ᱟᱹᱜᱩᱭ ᱠᱷᱟᱱ᱾ ᱟᱫᱚ ᱟᱞᱮᱭᱟᱜ ᱠᱟᱛᱷᱟ ᱫᱚ ᱱᱚᱣᱟ ᱠᱟᱱᱟ, ᱟᱞᱮ ᱫᱚ ᱟᱹᱰᱤ ᱟᱹᱲᱤᱥ ᱦᱚᱸ ᱵᱟᱹᱱᱩᱜ ᱠᱚᱣᱟ, ᱯᱟᱨᱥᱚᱱᱟᱞ ᱵᱟᱨᱮ ᱛᱮᱦᱚᱸ ᱞᱮ ᱵᱮᱱᱟᱣᱮᱫᱼᱟ᱾ ᱟᱯᱮ ᱪᱮᱫ ᱞᱮᱠᱟ ᱯᱮ ᱵᱮᱱᱟᱣᱟ, ᱚᱱᱠᱟ ᱜᱮ ᱟᱞᱮ ᱦᱚᱸ ᱦᱚᱭᱛᱳ ᱠᱷᱟᱹᱛᱤᱨ ᱜᱮ ᱱᱚᱣᱟ ᱫᱚ ᱟᱹᱜᱩ ᱨᱮᱱᱟᱜ ᱪᱮᱫ ᱦᱚᱸ ᱵᱟᱝ ᱠᱟᱱᱟ᱾ ᱫᱮᱵᱟᱞᱳᱠ ᱠᱷᱚᱱ ᱵᱤᱫᱩ ᱪᱟᱸᱫᱟᱱ ᱫᱚᱠᱤᱱ ᱵᱮᱱᱟᱣ ᱟᱠᱟᱱᱟ, ᱱᱚᱝᱠᱟᱱᱟᱜ ᱫᱮᱵᱟᱞᱳᱠ ᱠᱚ ᱵᱮᱱᱟᱣ ᱟᱠᱟᱫ ᱠᱤᱱᱟ, ᱦᱚᱸᱜᱼᱚ ᱱᱚᱝᱠᱟᱱᱟᱜ᱾ ᱟᱫᱚ ᱜᱚᱢᱠᱮ, ᱟᱹᱵᱤᱱ ᱴᱷᱮᱱ ᱤᱧ ᱠᱩᱠᱞᱤᱜᱼᱟ, ᱱᱚᱣᱟ ᱵᱤᱱ ᱠᱩᱠᱞᱤᱜᱼᱟ ᱡᱮ ᱫᱮᱵᱟᱞᱳᱠ ᱡᱤᱱᱤᱥ ᱫᱚ ᱪᱮᱫ? ᱛᱮᱥᱟᱨ ᱞᱮᱠᱟᱛᱮ ᱱᱚᱣᱟ ᱞᱤᱧ ᱞᱟᱹᱭᱟ, ᱡᱟᱦᱟᱱᱟᱜ ᱜᱮ ᱨᱚᱲᱟ, ᱡᱟᱦᱟᱱᱟᱜ ᱜᱮᱯᱮ ᱞᱟᱹᱭᱟ ᱠᱟᱹᱡ ᱵᱩᱡᱷᱟᱹᱣ ᱥᱩᱡᱷᱟᱹᱣ ᱠᱟᱛᱮ ᱨᱚᱲ ᱛᱟᱵᱚᱱ ᱯᱮ, ᱟᱵᱚᱞ ᱛᱷᱟᱵᱚᱞ ᱫᱚ ᱟᱞᱚᱯᱮ ᱨᱚᱲᱟ᱾ ᱟᱯᱮ ᱪᱮᱛᱟᱱ ᱨᱮᱦᱚᱸ ᱟᱞᱮᱭᱟᱜ ᱥᱩᱛᱨᱩ ᱵᱟᱹᱱᱩᱜᱼᱟ, ᱵᱟᱨ ᱵᱟᱨ ᱞᱤᱧ ᱞᱟᱹᱭᱮᱜᱼᱟ, ᱟᱯᱮ ᱦᱚᱸ ᱯᱟᱨᱥᱚᱱᱟᱞ ᱠᱳᱱᱳ ᱵᱟᱞᱮ ᱮᱴᱮᱠ ᱠᱟᱜ ᱯᱮᱭᱟ᱾ ᱟᱯᱮᱭᱟᱜ ᱡᱟᱦᱟᱸ ᱜᱮᱯᱮ ᱠᱟᱡᱽ ᱠᱟᱹᱢᱤᱭᱮᱫᱼᱟ, ᱡᱟᱦᱟᱸ ᱜᱮᱯᱮ ᱠᱟᱹᱢᱤᱭᱮᱫ ᱛᱟᱵᱚᱱᱟ, ᱡᱟᱦᱟᱸ ᱤᱫᱤ ᱠᱟᱛᱮ ᱜᱮ, ᱡᱟᱦᱟᱸ ᱜᱮᱯᱮ ᱯᱨᱚᱪᱟᱨᱮᱫ ᱛᱟᱵᱚᱱᱟ, ᱚᱱᱟ ᱤᱫᱤ ᱠᱟᱛᱮ ᱫᱚ ᱟᱞᱮ ᱫᱚ ᱢᱤᱫ ᱵᱟᱨ ᱠᱟᱛᱷᱟ ᱦᱚᱸ ᱵᱟᱞᱮ ᱞᱟᱹᱭ ᱫᱚᱨᱠᱟᱨ᱾ ᱡᱟᱦᱟᱸᱭ ᱨᱚᱲ ᱟᱠᱟᱫᱼᱟ, ᱚᱱᱟ ᱵᱤᱨᱳᱫᱷ ᱜᱮ ᱟᱞᱮ ᱵᱷᱤᱰᱤᱭᱳ ᱞᱮ ᱵᱮᱱᱟᱣ ᱟᱠᱟᱫᱼᱟ᱾ ᱡᱮ ᱱᱚᱣᱟ ᱵᱟᱝ ᱠᱟᱱᱟ ᱠᱤ ᱟᱞᱮ ᱵᱮᱱᱟᱣ ᱫᱚ ᱟᱞᱚᱯᱮ ᱩᱭᱦᱟᱹᱨ, ᱟᱞᱚᱯᱮ ᱟᱹᱜᱩᱭᱟ, ᱵᱤᱨᱳᱫᱷ ᱵᱮᱱᱟᱣ ᱫᱟᱲᱮᱭᱟᱜ ᱜᱮᱭᱟ᱾ ᱫᱟᱨᱟᱭ ᱠᱟᱱ ᱵᱩᱫᱷᱵᱟᱨ ᱟᱞᱮ ᱱᱚᱣᱟ ᱵᱟᱨᱮᱛᱮ ᱨᱤᱯᱞᱟᱭ ᱟᱹᱜᱩᱭᱟ᱾ ᱨᱤᱯᱞᱟᱭ ᱵᱷᱤᱰᱤᱭᱳ ᱚᱱᱟ ᱟᱯᱮ ᱞᱮᱠᱟ ᱟᱹᱜᱩᱭᱟ᱾ ᱡᱩᱫᱤ ᱚᱱᱠᱟᱱᱟᱜ ᱡᱩᱫᱤ ᱰᱤᱴᱮᱞᱥ ᱡᱩᱫᱤ ᱡᱟᱦᱟᱱᱟᱜ ᱵᱟᱲᱟᱭ ᱢᱮᱱᱟᱜ ᱛᱟᱯᱮ ᱠᱷᱟᱱ, ᱥᱮ ᱵᱚᱸᱜᱟ ᱵᱩᱨᱩ ᱤᱫᱤ ᱠᱟᱛᱮ ᱡᱩᱫᱤ ᱵᱟᱲᱟᱭ ᱢᱮᱱᱟᱜ ᱛᱟᱯᱮ ᱠᱷᱟᱱ, ᱥᱮ ᱵᱟᱲᱟᱭ ᱡᱩᱫᱤ ᱠᱩᱠᱞᱤ ᱚᱱᱠᱟ ᱯᱮ ᱫᱚᱦᱚ ᱠᱷᱟᱱ, ᱟᱯᱮ ᱟᱞᱮᱭᱟᱜ ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮᱯᱮ ᱦᱮᱡ ᱫᱟᱲᱮᱭᱟᱜᱼᱟ᱾ ᱱᱚᱰᱮ ᱥᱟᱱᱟᱢ ᱞᱮᱠᱟᱱᱟᱜ ᱠᱩᱠᱞᱤ ᱯᱮ ᱧᱟᱢᱟ᱾ ᱩᱱᱠᱩ ᱫᱚ ᱦᱟᱱᱟ ᱱᱚᱣᱟ ᱧᱩ ᱠᱟᱛᱮ ᱫᱚ, ᱦᱟᱱᱟ ᱱᱚᱣᱟ ᱱᱮᱥᱟ ᱠᱷᱳᱨ ᱜᱟᱸᱡᱟ ᱵᱟᱞᱮ ᱞᱟᱹᱭ ᱫᱟᱲᱮᱭᱟᱜ ᱠᱟᱱᱟ᱾ ᱟᱹᱲᱤ ᱛᱟᱹᱲᱤ ᱟᱞᱚᱯᱮ ᱵᱷᱟᱥᱚᱱ ᱛᱟᱢ᱾ ᱡᱩᱫᱤ ᱡᱟᱦᱟᱱᱟᱜ ᱚᱱᱠᱟ ᱵᱟᱲᱟᱭ ᱥᱟᱱᱟ ᱯᱮᱭᱟ, ᱟᱯᱮ ᱥᱚᱨᱟᱥᱚᱨᱤ ᱯᱮ ᱦᱮᱡ ᱫᱟᱲᱮᱭᱟᱜᱼᱟ᱾ 10ᱴᱤ ᱠᱷᱚᱱ ᱯᱮ ᱦᱮᱡ ᱫᱟᱲᱮᱭᱟᱜᱼᱟ᱾ ᱟᱫᱚ ᱱᱚᱣᱟ ᱠᱚ ᱵᱮᱥᱤ ᱠᱟᱛᱷᱟ ᱵᱟᱝ ᱟᱹᱲᱛᱤ ᱠᱟᱛᱮ ᱟᱹᱞᱤᱧ ᱱᱚᱰᱮ ᱜᱮᱞᱤᱧ ᱠᱮᱪᱮᱫ ᱦᱟᱛᱟᱲ ᱠᱟᱜ ᱠᱟᱱᱟ᱾ ᱡᱟᱦᱟᱸᱭ ᱜᱚᱢᱠᱮ ᱠᱚ ᱢᱮᱱᱟᱜ ᱵᱚᱱᱟ ᱞᱟᱭᱤᱱ ᱨᱮ, ᱟᱵᱚ ᱠᱚ ᱢᱤᱫ ᱵᱟᱨ ᱠᱟᱛᱷᱟ ᱞᱟᱹᱭ ᱯᱟᱥᱱᱟᱣ ᱛᱟᱵᱚᱱ ᱯᱮ᱾ ᱢᱟ ᱮᱱᱠᱷᱟᱱ ᱡᱚᱦᱟᱨ᱾ ᱡᱚᱦᱟᱨ ᱜᱮ, ᱟᱹᱞᱤᱧ ᱫᱚ ᱥᱟᱞᱵᱚᱱᱤ ᱟᱛᱳ ᱢᱤᱫ ᱢᱟᱹᱡᱷᱤ ᱦᱚᱯᱚᱱ ᱞᱤᱧ ᱞᱟᱹᱭᱫᱟ᱾ ᱧᱩᱛᱩᱢ ᱛᱟᱹᱞᱤᱧ ᱯᱚᱨᱚᱱ ᱥᱚᱨᱮᱱ᱾ ᱛᱚ ᱟᱹᱞᱤᱧ ᱱᱚᱣᱟ ᱜᱮᱞᱤᱧ ᱢᱮᱱ ᱦᱚᱪᱚᱭᱮᱫᱟ ᱡᱮ ᱢᱚᱦᱟᱫᱮᱵ ᱢᱟᱱᱰᱤ ᱡᱟᱦᱟᱸ ᱠᱟᱛᱷᱟ ᱠᱚᱭ ᱩᱠᱩ ᱫᱟᱱᱟᱝ ᱠᱷᱚᱱᱮ ᱢᱮᱱ ᱦᱚᱪᱚ ᱞᱮᱫᱟᱭ, ᱚᱱᱟ ᱫᱚ ᱪᱟᱞᱟᱣ ᱞᱮ ᱛᱚᱵᱮ ᱪᱮᱫ ᱦᱚᱸ ᱵᱟᱝᱞᱮ ᱞᱟᱹᱭ ᱠᱟᱣᱫᱮᱭᱟ᱾ ᱡᱮᱦᱮᱛᱩ ᱟᱡ ᱰᱟᱭᱨᱮᱠᱴ ᱥᱳᱥᱟᱞ ᱢᱤᱰᱤᱭᱟ ᱛᱟᱞᱟᱛᱮ ᱳᱯᱮᱱ ᱠᱟᱛᱮ ᱮ ᱞᱟᱹᱭ ᱪᱮᱞᱮᱧᱡᱽ ᱮᱫᱟᱭ ᱡᱮ ᱯᱚᱱᱰᱤᱛ ᱨᱚᱜᱷᱩᱱᱟᱛᱷ ᱜᱩᱨᱩ ᱜᱚᱢᱠᱮ ᱫᱚ ᱱᱩᱭ ᱫᱚ ᱠᱩᱢᱵᱽᱲᱩ ᱠᱟᱱᱟᱭ ᱢᱮᱱᱛᱮ ᱢᱮᱱ ᱦᱚᱪᱚ ᱠᱟᱫᱟᱭ᱾ ᱟᱨ ᱚᱱᱟ ᱥᱟᱶ ᱥᱟᱶᱛᱮ ᱡᱟᱦᱟᱸ ᱟᱵᱚᱨᱮᱱ ᱚᱱᱚᱞ ᱵᱚᱸᱜᱟ ᱠᱟᱱᱟ ᱠᱤᱱ ᱵᱤᱫᱩ ᱪᱟᱸᱫᱟᱱ, ᱱᱩᱠᱤᱱ ᱦᱚᱸ ᱰᱨᱟᱢᱟ ᱢᱮᱱᱛᱮ, ᱰᱨᱟᱢᱟ ᱨᱮ ᱢᱮᱱᱟᱜ ᱠᱤᱱ ᱢᱮᱱᱛᱮ ᱥᱮ ᱱᱟᱭᱚᱠ ᱠᱟᱱ ᱢᱮᱱᱛᱮ ᱠᱤᱱ ᱢᱮᱱ ᱦᱚᱪᱚ ᱟᱠᱟᱫ ᱠᱤᱱᱟᱭ᱾ ᱛᱚ ᱱᱚᱣᱟ ᱜᱮ ᱟᱹᱞᱤᱧ ᱫᱚᱞᱤᱧ ᱞᱟᱹᱭᱟ ᱡᱮ ᱟᱹᱵᱤᱱ ᱡᱚᱠᱷᱚᱱ ᱱᱩᱠᱤᱱ ᱤᱫᱤ ᱠᱟᱛᱮ ᱵᱟᱝ ᱵᱤᱱ ᱵᱟᱲᱟᱭᱟ, ᱟᱹᱵᱤᱱ ᱵᱟᱲᱟᱭ ᱡᱚᱝᱟᱜ ᱵᱤᱱ, ᱥᱳᱥᱟᱞ ᱢᱤᱰᱤᱭᱟ ᱛᱟᱞᱟᱛᱮ ᱱᱚᱝᱠᱟᱱᱟᱜ ᱠᱩᱠᱞᱤ ᱫᱚᱦᱚᱭ ᱵᱤᱱ ᱡᱮ ᱱᱩᱠᱤᱱ ᱵᱚᱸᱜᱟ ᱵᱩᱨᱩ ᱫᱚ ᱚᱠᱚᱭ ᱵᱚᱸᱜᱟ ᱵᱩᱨᱩ ᱠᱟᱱᱟ ᱠᱤᱱ, ᱥᱮ ᱱᱚᱝᱠᱟᱱᱟᱜ ᱠᱩᱠᱞᱤ ᱚᱠᱟ ᱴᱷᱮᱱ ᱢᱮᱱᱟᱜᱼᱟ, ᱜᱮ ᱮᱢᱟ ᱞᱮᱯᱮ᱾ ᱢᱮᱱᱠᱷᱟᱱ ᱟᱹᱵᱤᱱ ᱟᱵᱚᱨᱮᱱ ᱵᱚᱸᱜᱟ ᱵᱩᱨᱩ ᱤᱫᱤ ᱠᱟᱛᱮᱫ ᱱᱚᱝᱠᱟ ᱵᱮᱵᱟᱹᱲᱤᱡ ᱮᱢ ᱨᱚᱲᱟ, ᱥᱮᱢ ᱦᱤᱲᱤᱧ, ᱢᱟᱹᱱᱢᱤ ᱛᱟᱞᱟᱨᱮ, ᱟᱵᱚ ᱠᱷᱮᱨᱣᱟᱞ ᱛᱟᱞᱟᱨᱮ ᱱᱚᱝᱠᱟᱱᱟᱜ ᱛᱟᱞᱟᱨᱮ ᱱᱩᱠᱤᱱᱮᱢ ᱦᱤᱲᱤᱧ ᱦᱚᱪᱚ ᱠᱚᱣᱟ, ᱥᱮ ᱱᱩᱠᱤᱱᱟᱜ ᱠᱷᱟᱨᱟᱯ ᱢᱤᱫᱴᱮᱱ ᱫᱤᱥ ᱦᱩᱫᱤᱥᱮᱢ ᱟᱹᱜᱩ ᱟᱠᱚᱣᱟ, ᱱᱚᱣᱟ ᱫᱚ ᱮᱠᱟᱞ ᱴᱷᱤᱠ ᱵᱟᱝ ᱠᱟᱱᱟ᱾ ᱛᱚ ᱚᱱᱟ ᱞᱮᱠᱟ ᱛᱮᱜᱮ ᱟᱞᱮ ᱩᱱᱤᱭᱟᱜ ᱡᱟᱦᱟᱸ ᱯᱩᱛᱞᱟᱹ ᱞᱮ ᱫᱟᱦᱚ ᱠᱟᱫᱟ ᱥᱮ ᱞᱮ ᱥᱮᱸᱜᱮᱞ ᱞᱮ ᱫᱷᱚᱨᱟᱣ ᱠᱟᱣᱫᱟ᱾ ᱛᱚ ᱚᱱᱠᱟᱱᱟᱜ ᱠᱩᱠᱞᱤ ᱵᱟᱲᱟᱭ ᱥᱟᱱᱟᱭᱮᱭᱟ ᱥᱮ ᱵᱟᱲᱟᱭ ᱥᱟᱱᱟ ᱠᱚᱣᱟ, ᱟᱨ ᱡᱟᱦᱟᱸ ᱟᱡᱨᱮᱱ ᱥᱟᱯᱟᱵ ᱛᱤ ᱠᱚ ᱢᱮᱱᱟᱜ ᱠᱚᱣᱟ, ᱫᱮᱞᱟ ᱠᱚ ᱦᱤᱡᱩᱜ ᱢᱟ ᱟᱞᱮᱭᱟᱜ ᱡᱟᱦᱮᱨ ᱜᱟᱲ ᱛᱮ᱾ ᱵᱚᱸᱜᱟ ᱵᱩᱨᱩ ᱠᱟᱛᱷᱟ ᱫᱚ ᱯᱷᱳᱱ ᱛᱟᱞᱟᱛᱮ ᱥᱮ ᱥᱳᱥᱟᱞ ᱢᱤᱰᱤᱭᱟ ᱛᱟᱞᱟ ᱛᱮᱫᱚ ᱥᱟᱱᱟᱢᱟᱜ ᱠᱟᱛᱷᱟ ᱫᱚ ᱢᱮᱱ ᱵᱟᱭ ᱜᱟᱱᱚᱜᱼᱟ᱾ ᱛᱚ ᱦᱤᱡᱩᱜ ᱢᱮ ᱫᱮᱞᱟ, ᱥᱟᱱᱟᱢ ᱠᱷᱮᱨᱣᱟᱞ ᱞᱟᱹᱜᱤᱫ ᱜᱮ ᱱᱚᱰᱮ ᱵᱤᱫᱩ ᱪᱟᱸᱫᱟᱱ ᱡᱟᱦᱮᱨ ᱜᱟᱲ ᱞᱟᱲᱟ ᱢᱮᱱᱟᱜᱼᱟ ᱫᱩᱣᱟᱹᱨ᱾ ᱫᱮᱞᱟ ᱵᱚᱱ ᱦᱤᱡᱩᱜ ᱢᱟ, ᱱᱚᱰᱮ ᱥᱟᱱᱟᱢ ᱠᱩᱠᱞᱤᱭᱟᱜ ᱛᱮᱞᱟ ᱢᱮᱱᱟᱜᱼᱟ, ᱵᱚᱱ ᱧᱟᱢᱟᱵᱚᱱ᱾ ᱢᱟ ᱮᱱᱠᱷᱟᱱ ᱡᱟᱹᱥᱛᱤ ᱠᱟᱛᱷᱟ ᱵᱟᱝ ᱞᱟᱹᱭ ᱠᱟᱛᱮ, ᱡᱟᱦᱟᱸᱭ ᱠᱚ ᱟᱨᱦᱚᱸ ᱢᱮᱱ ᱢᱮᱱᱟᱜ ᱠᱚᱣᱟ ᱜᱚᱢᱠᱮ ᱠᱚ, ᱩᱱᱠᱩ ᱠᱚᱠᱚ ᱢᱮᱱᱟ ᱠᱚ᱾ ᱱᱚᱰᱮ ᱜᱮ ᱟᱹᱞᱤᱧ ᱥᱟᱱᱟᱢ ᱠᱚᱴᱷᱮᱱ ᱜᱮ ᱞᱟᱥᱟᱲᱦᱮᱫ ᱜᱚᱰ ᱡᱚᱦᱟᱨ ᱠᱟᱛᱮ ᱞᱤᱧ ᱢᱩᱪᱟᱹᱫ ᱮᱫᱟ᱾ ᱡᱚᱦᱟᱨ ᱜᱮ, ᱟᱹᱞᱤᱧ ᱱᱚᱣᱟ ᱵᱟᱦᱟᱜᱟᱲ ᱟᱹᱛᱩ ᱨᱤᱱᱤᱡ ᱢᱟᱹᱡᱷᱤ ᱵᱟᱵᱟ ᱞᱤᱧ ᱞᱟᱹᱭᱮᱫᱼᱟ᱾ ᱡᱟᱦᱟᱸ ᱤᱭᱩᱴᱩᱵᱽ ᱨᱮ ᱥᱮ ᱫᱷᱟᱹᱨᱛᱤ ᱨᱮ ᱱᱚᱣᱟ ᱡᱟᱦᱟᱸ ᱤᱫᱤ ᱠᱟᱛᱮ ᱠᱟᱛᱷᱟ ᱠᱚ ᱢᱚᱦᱟᱫᱮᱵ ᱢᱟᱱᱰᱤ ᱨᱟᱠᱟᱵ ᱟᱠᱟᱫ ᱫᱚᱭ, ᱯᱟᱥᱱᱟᱣᱮᱫ ᱫᱚᱭ, ᱱᱚᱣᱟ ᱠᱚᱫᱚ ᱮᱠᱫᱚᱢ ᱟᱹᱰᱤ ᱵᱟᱹᱲᱤᱡᱟᱱ ᱠᱟᱛᱷᱟ ᱠᱟᱱᱟ᱾ ᱟᱡ ᱵᱟᱭ ᱵᱩᱡᱷᱟᱹᱣ ᱧᱟᱢᱮᱫᱼᱟᱭ ᱡᱟᱦᱟᱸ ᱠᱟᱛᱷᱟᱭ ᱨᱚᱲᱮᱫᱼᱟᱭ, ᱚᱱᱟ ᱨᱚᱲ ᱞᱮᱠᱷᱟᱱ ᱚᱠᱚᱭᱮ ᱢᱟᱜᱚᱜᱼᱟ? ᱟᱡ ᱢᱟ ᱤᱭᱟᱹᱭ ᱥᱟᱵ ᱟᱠᱟᱫ, ᱴᱟᱸᱜᱟᱭ ᱥᱟᱵ ᱟᱠᱟᱫ, ᱢᱮᱱᱠᱷᱟᱱ ᱠᱩᱴᱟᱹᱢᱮᱫᱼᱟ ᱚᱠᱟᱨᱮ? ᱚᱱᱟ ᱢᱟ ᱵᱟᱭ ᱵᱩᱡᱷᱟᱹᱣ ᱫᱟᱲᱮᱭᱟᱜ ᱠᱟᱱᱟᱭ᱾ ᱟᱡ ᱜᱮ ᱠᱩᱴᱟᱹᱢᱚᱜ ᱠᱟᱱᱟᱭ᱾ ᱥᱟᱶᱛᱟ ᱫᱚ ᱚᱠᱚᱭᱟᱜ ᱠᱟᱱᱟ? ᱟᱭᱟᱜ ᱠᱤ ᱵᱟᱝ ᱠᱟᱱᱟ? ᱟᱵᱚ ᱥᱚᱢᱟᱡᱽ, ᱥᱟᱶᱛᱟ, ᱠᱷᱮᱨᱣᱟᱞ ᱠᱚᱣᱟᱜ ᱥᱟᱶᱛᱟ ᱥᱚᱢᱟᱡᱽ ᱵᱷᱤᱛᱨᱤ ᱨᱤᱱᱤᱡ ᱠᱟᱱᱟᱭ ᱥᱮ ᱵᱟᱝᱟ? ᱢᱮᱱᱠᱷᱟᱱ ᱚᱱᱟ ᱫᱚ ᱟᱡ ᱮᱢᱚᱱ ᱪᱮᱦᱨᱟᱭ ᱯᱷᱩᱴᱮᱞᱮᱜᱼᱟᱭ, ᱮᱴᱟᱜ ᱡᱟᱹᱛᱤ ᱠᱚ ᱥᱮ ᱮᱴᱟᱜ ᱡᱟᱹᱛ ᱠᱚ, ᱩᱱᱠᱩ ᱟᱨ ᱟᱭᱟᱜ ᱵᱷᱩᱞᱮ ᱥᱟᱵ ᱟᱠᱚ ᱠᱟᱱᱟ, ᱡᱟᱛᱮ ᱟᱡ ᱮ ᱨᱚᱲ ᱦᱚᱪᱚᱜ ᱢᱟᱭ᱾ ᱦᱚᱸᱜᱼᱚ ᱱᱚᱝᱠᱟᱱᱟᱜ ᱠᱟᱛᱷᱟ ᱠᱚ ᱨᱚᱲᱮᱫᱼᱟ᱾ ᱟᱡ ᱵᱟᱭ ᱵᱩᱡᱷᱟᱹᱣ ᱞᱮᱫᱼᱟ, ᱫᱮᱠᱷᱤ ᱥᱮ ᱱᱚᱣᱟ ᱨᱮᱭᱟᱜ ᱥᱚᱝᱥᱳᱫᱷᱚᱱ ᱪᱮᱫ ᱞᱮᱠᱟᱛᱮ ᱦᱤᱡᱩᱜᱼᱟ, ᱥᱟᱹᱨᱤ ᱠᱚ ᱥᱮ ᱠᱷᱟᱹᱞᱤ᱾ ᱛᱩᱱᱠᱷᱤ ᱛᱚᱞᱟᱥ ᱫᱚ ᱱᱟᱯᱟᱭᱟᱜ ᱫᱚᱦᱚᱭ ᱢᱮᱥᱮ, ᱥᱮ ᱱᱟᱯᱟᱭᱟᱜ ᱟᱨᱦᱚᱸ ᱟᱹᱵᱤᱱ ᱱᱩᱠᱩ ᱵᱚᱸᱜᱟ ᱵᱩᱨᱩ ᱪᱮᱛᱟᱱ ᱥᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱠᱚ ᱪᱤᱠᱟᱹ ᱟᱠᱟᱫ, ᱚᱱᱟ ᱠᱷᱚᱱᱟᱜ ᱟᱨᱦᱚᱸ ᱵᱷᱟᱹᱜᱤᱭᱟᱜ ᱥᱮ ᱱᱟᱯᱟᱭᱟᱜ ᱱᱚᱣᱟ ᱫᱚ ᱟᱡ ᱠᱚᱨᱟᱣ ᱩᱪᱤᱛ ᱛᱟᱦᱮᱸ ᱠᱟᱱ ᱛᱟᱭᱟ᱾ ᱟᱨᱦᱚᱸ ᱟᱭᱟᱜ ᱩᱭᱦᱟᱹᱨ ᱵᱷᱟᱵᱽᱱᱟ ᱟᱨᱦᱚᱸ ᱯᱚᱱᱰᱤᱛ ᱨᱚᱜᱷᱩᱱᱟᱛᱷ ᱢᱩᱨᱢᱩ ᱠᱷᱚᱱᱟᱜ ᱟᱨᱦᱚᱸ ᱪᱮᱛᱟᱱ ᱦᱩᱭᱩᱜ ᱫᱚᱨᱠᱟᱨ ᱛᱟᱦᱮᱸ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱦᱚᱭᱛᱳ ᱯᱟᱞᱮᱱ ᱥᱚᱢᱚᱭ ᱵᱟᱠᱚ ᱧᱟᱢ ᱟᱠᱟᱫᱼᱟ, ᱚᱱᱠᱟ ᱩᱱ ᱡᱚᱠᱷᱟᱜ ᱦᱚᱭᱛᱳ ᱮᱠᱞᱟ ᱮᱠᱞᱟ ᱜᱮᱭᱟ ᱠᱚ᱾ ᱱᱤᱛᱚᱜ ᱢᱟ ᱦᱚᱲ ᱢᱟᱵᱚ ᱥᱟᱸᱜᱮ ᱜᱮᱭᱟ, ᱢᱮᱱᱠᱷᱟᱱ ᱚᱱᱠᱟᱱᱟᱜ ᱩᱱᱤ ᱠᱷᱚᱱᱟᱜ ᱟᱨᱦᱚᱸ ᱱᱟᱯᱟᱭᱟᱜ ᱩᱫᱩᱜ ᱛᱟᱵᱚᱱ ᱯᱮ ᱫᱷᱟᱹᱨᱛᱤ ᱨᱮ᱾ ᱟᱵᱚ ᱡᱟᱦᱟᱸ ᱫᱤᱥᱚᱢ ᱠᱚᱨᱮ ᱢᱮᱱᱟᱜ ᱵᱚᱱᱟ, ᱦᱚᱭᱛᱳ ᱚᱠᱚᱭ ᱯᱚᱥᱪᱤᱢ ᱵᱟᱝᱞᱟ ᱨᱮ ᱢᱮᱱᱟᱭᱟ, ᱚᱠᱚᱭ ᱫᱚ ᱩᱲᱤᱥᱥᱟ ᱨᱮ ᱢᱮᱱᱟᱭᱟ, ᱚᱠᱚᱭ ᱫᱚ ᱟᱥᱟᱢ ᱠᱚᱨᱮ ᱢᱮᱱᱟᱜ ᱠᱚᱣᱟ, ᱡᱷᱚᱛᱚ ᱛᱚ ᱟᱨ ᱢᱤᱫ ᱡᱟᱭᱜᱟ ᱨᱮ ᱵᱟᱹᱱᱩᱜ ᱵᱚᱱᱟ, ᱢᱤᱫ ᱴᱷᱮᱱ ᱵᱚ ᱫᱩᱲᱩᱵ ᱠᱟᱛᱮ ᱵᱚ ᱨᱚᱯᱚᱲ ᱜᱚᱴᱟᱜᱼᱟ᱾ ᱢᱮᱱᱠᱷᱟᱱ ᱚᱱᱟ ᱚᱠᱟᱨᱮ ᱢᱮᱱᱟᱜ ᱢᱮᱭᱟ, ᱚᱸᱰᱮ ᱠᱷᱚᱱᱟᱜ ᱜᱮ ᱟᱢ ᱞᱟᱹᱜᱤᱫ ᱥᱮ ᱟᱢᱟᱜ ᱥᱟᱶᱛᱟ ᱞᱟᱹᱜᱤᱫ, ᱥᱟᱶᱛᱟ ᱪᱤᱠᱟᱹᱛᱮ ᱢᱟᱨᱟᱝᱚᱜᱼᱟ, ᱚᱱᱟ ᱞᱟᱹᱜᱤᱫ ᱩᱭᱦᱟᱹᱨ ᱛᱟᱵᱚᱱ ᱯᱮ᱾ ᱟᱨ ᱛᱮᱦᱮᱧ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱠᱚ ᱦᱚᱭᱛᱳ ᱟᱵᱚᱨᱮᱱ ᱡᱟᱦᱟᱸᱭ ᱯᱟᱨᱜᱟᱱᱟ ᱨᱮ ᱡᱟᱦᱟᱸᱭ ᱠᱚ ᱢᱮᱱᱟᱜ ᱠᱚᱣᱟ, ᱢᱟᱨᱟᱝ ᱠᱚ, ᱟᱨ ᱢᱟᱹᱡᱷᱤ ᱵᱟᱵᱟ ᱠᱚ ᱥᱮ ᱢᱟᱹᱡᱷᱤ ᱯᱤᱲ ᱵᱟᱵᱟ ᱠᱚ, ᱡᱷᱚᱛᱚ ᱜᱮ ᱟᱵᱚ ᱮᱠᱫᱚᱢ ᱥᱚᱴᱷᱤᱠ ᱡᱟᱦᱟᱸ ᱟᱵᱚᱣᱟᱜ ᱱᱟᱭ ᱱᱮᱢᱟᱪᱟᱨ ᱨᱟᱭᱨᱤᱛ ᱵᱚᱸᱜᱟ ᱵᱩᱨᱩ, ᱚᱱᱟᱴᱟᱜ ᱵᱟᱵᱚ ᱩᱭᱦᱟᱹᱨᱮᱜᱼᱟ᱾ ᱟᱵᱚ ᱫᱚ ᱱᱤᱛᱚᱜ ᱮᱢᱚᱱ ᱫᱷᱟᱨᱟ ᱵᱚ ᱵᱚᱸᱜᱟ ᱵᱩᱨᱩᱜ ᱠᱟᱱᱟ, ᱴᱷᱤᱠ ᱪᱷᱟᱹᱛᱤᱠᱟᱜ ᱜᱚᱭᱚᱱ ᱜᱮᱵᱚ ᱥᱟᱵ ᱟᱠᱟᱜᱼᱟ᱾ ᱛᱮᱦᱮᱧ ᱪᱮᱫᱟᱜ ᱤᱧ ᱞᱟᱹᱭᱟ, ᱛᱮᱦᱮᱧ ᱟᱵᱚ ᱢᱟᱭᱟᱢ ᱢᱟᱵᱚ ᱡᱚᱨᱚᱭᱮᱫ ᱜᱮᱭᱟ, ᱚᱱᱟ ᱫᱚ ᱦᱮᱡ ᱟᱹᱜᱩ ᱠᱟᱱᱟ, ᱧᱮᱞ ᱟᱹᱜᱩ ᱠᱟᱜᱼᱟ ᱵᱚ, ᱢᱮᱱᱠᱷᱟᱱ ᱚᱱᱟ ᱪᱮᱫᱟᱜ ᱢᱟᱭᱟᱢ ᱵᱚ ᱡᱚᱨᱚᱭᱮᱫᱼᱟ? ᱢᱤᱫᱴᱮᱱ ᱡᱤᱭᱟᱹᱞᱤ ᱵᱚ ᱠᱷᱚᱛᱤᱭᱮ ᱠᱟᱱᱛᱮ ᱟᱵᱚ ᱠᱤ ᱠᱳᱱᱳ ᱫᱤᱱ ᱥᱩᱠ ᱵᱚ ᱡᱚᱢᱟ? ᱱᱚᱣᱟ ᱦᱚᱸ ᱵᱟᱵᱚ ᱠᱩᱠᱞᱤᱭᱮ ᱠᱟᱱᱟ᱾ ᱢᱤᱫᱴᱮᱱ ᱡᱤᱭᱟᱹᱞᱤ ᱟᱢᱮᱢ ᱦᱚᱛᱛᱟᱭᱮ ᱠᱟᱱᱟ, ᱯᱟᱯ ᱦᱩᱭᱩᱜᱼᱟ? ᱡᱤᱭᱟᱹᱞᱤ ᱦᱚᱛᱛᱟ ᱯᱚᱨᱮ ᱯᱟᱯ ᱦᱩᱭᱩᱜᱼᱟ ᱥᱮ ᱯᱩᱱᱱᱚ ᱦᱩᱭᱩᱜᱼᱟ, ᱚᱱᱟ ᱫᱚ ᱵᱟᱹᱞᱤᱧ ᱵᱟᱲᱟᱭᱟ᱾ ᱢᱮᱱᱠᱷᱟᱱ ᱚᱱᱟᱜᱮ ᱟᱹᱞᱤᱧ ᱦᱚᱸ ᱠᱩᱠᱞᱤ ᱫᱚᱦᱚ ᱛᱟᱦᱮᱱ ᱛᱟᱹᱞᱤᱧᱟ ᱟᱵᱚ ᱫᱤᱥᱚᱢ ᱛᱟᱞᱟᱨᱮ, ᱫᱤᱥᱚᱢ ᱦᱚᱲ ᱥᱟᱢᱟᱝ ᱨᱮ, ᱡᱮ ᱢᱤᱫᱴᱮᱱ ᱡᱤᱵᱮᱢ ᱦᱚᱛᱛᱟᱭᱟ, ᱛᱟᱨᱯᱚᱨᱮ ᱟᱢᱮᱢ ᱯᱩᱱᱱᱚᱜᱼᱟ ᱥᱮ ᱪᱮᱫ? ᱚᱱᱟᱴᱟᱜ ᱜᱮ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱛᱤᱥ ᱦᱚᱸ ᱡᱟᱦᱟᱸᱭ ᱵᱚᱸᱜᱟ ᱵᱩᱨᱩ ᱠᱚᱠᱚ ᱟᱬᱜᱚᱱ ᱠᱟᱱ ᱛᱟᱵᱚᱱᱟ, ᱡᱟᱦᱟᱸ ᱠᱚᱨᱮ ᱠᱩᱞᱤ ᱵᱟᱵᱚ ᱠᱩᱞᱤᱭᱮᱫ ᱠᱚᱣᱟ, ᱡᱮ ᱩᱱᱤ ᱫᱚ ᱴᱟᱴᱠᱟ ᱜᱮ ᱦᱮᱡ ᱮᱱᱟ, ᱦᱤᱸ ᱦᱤᱸ ᱦᱟᱸ ᱦᱩᱸ ᱠᱮᱫ ᱛᱮ, ᱨᱩᱢ ᱮᱱᱟ, ᱤᱱᱟᱹ ᱜᱮ ᱫᱚᱱ ᱠᱮᱜᱼᱟ, ᱯᱷᱟᱸᱫᱟ ᱵᱟᱲᱟ ᱠᱮᱫ ᱢᱮᱛᱮ, ᱟᱫᱚᱢ ᱠᱩᱞᱤ ᱵᱟᱲᱟ ᱠᱮᱫᱮ ᱠᱷᱟᱱ, "ᱚᱠᱚᱭ ᱠᱟᱱᱟᱢ?" "ᱵᱟᱝ, ᱢᱟᱨᱟᱝ ᱵᱩᱨᱩ ᱠᱟᱱᱟᱢ᱾" ᱢᱟᱨᱟᱝ ᱵᱩᱨᱩ ᱡᱮᱢᱱᱤᱭ ᱞᱟᱹᱭ ᱠᱟᱫᱮᱭᱟ, ᱟᱫᱚ ᱠᱟᱹᱯᱤᱢ ᱥᱟᱵ ᱟᱫᱮᱭᱟ᱾ ᱢᱟᱨᱟᱝ ᱵᱩᱨᱩ ᱫᱚ ᱟᱡ ᱨᱮᱱ ᱠᱤ ᱥᱟᱯᱟᱵ ᱛᱮ ᱵᱟᱹᱱᱩᱜ ᱠᱚᱣᱟ, ᱡᱮ ᱟᱡ ᱨᱮᱱ ᱜᱟᱨᱡᱮᱱ ᱵᱟᱹᱱᱩᱜ ᱠᱚᱣᱟ? ᱢᱟᱨᱟᱝ ᱵᱩᱨᱩ ᱠᱤ ᱥᱟᱹᱨᱤ ᱠᱚᱡ ᱜᱮ ᱢᱟᱭᱟᱢᱮ ᱡᱚᱢᱟ? ᱱᱚᱣᱟ ᱠᱚᱫᱚ ᱛᱤᱥ ᱦᱚᱸ ᱵᱟᱵᱚ ᱠᱩᱞᱤ ᱟᱠᱟᱫ ᱠᱚᱣᱟ᱾ ᱚᱱᱟ ᱠᱚᱫᱚ ᱠᱩᱞᱤ ᱞᱟᱹᱠᱛᱤ ᱠᱟᱱ ᱛᱟᱵᱚᱱᱟ᱾ ᱟᱨ ᱚᱱᱟ ᱠᱚᱨᱮ ᱠᱷᱚᱱᱟᱜ ᱦᱚᱸ ᱡᱩᱫᱤ, ᱦᱳᱭ, ᱟᱵᱚᱣᱟᱜ ᱦᱚᱸ ᱫᱳᱥ ᱠᱟᱱᱟ᱾ ᱟᱵᱚᱨᱮᱱ ᱦᱟᱯᱲᱟᱢ ᱠᱚ ᱚᱱᱟ ᱠᱟᱛᱷᱟ ᱵᱟᱠᱚ ᱞᱟᱹᱭ ᱵᱩᱴᱟᱹ ᱦᱚᱴᱚ ᱟᱠᱟᱫ ᱵᱚᱱᱟ᱾ ᱧᱮᱞ ᱟᱹᱜᱩ ᱟᱠᱟᱫ ᱵᱚ, ᱧᱮᱞ ᱟᱹᱜᱩ ᱠᱟᱛᱮ ᱛᱩᱞᱟᱹ ᱡᱚᱠᱷᱟ, ᱱᱤᱛᱚᱜ ᱟᱵᱚ ᱛᱩᱞᱟᱹ ᱡᱚᱠᱷᱟ ᱦᱩᱭᱩᱜ ᱛᱟᱵᱚᱱᱟ᱾ ᱧᱮᱞ ᱟᱹᱜᱩᱣᱟᱜ ᱜᱮᱵᱚ ᱢᱟᱱᱟᱣᱟ, ᱚᱱᱠᱟ ᱛᱚ ᱵᱟᱝ᱾ ᱟᱹᱞᱤᱧ ᱞᱮᱠᱟ ᱛᱮᱫᱚ ᱞᱤᱧ ᱞᱟᱹᱭᱟ, ᱛᱮᱦᱮᱧ ᱮᱱᱟᱝ ᱦᱚᱸᱛᱚ ᱵᱚᱱ ᱧᱮᱞ ᱟᱹᱜᱩ ᱞᱮᱜᱼᱟ, ᱟᱭᱳᱼᱵᱟᱵᱟ ᱥᱟᱢᱟᱝ ᱨᱮ ᱛᱤᱥ ᱦᱚᱸ ᱜᱤᱫᱽᱨᱟᱹ ᱯᱤᱫᱽᱨᱟᱹ ᱦᱟᱺᱰᱤ ᱵᱟᱠᱚ ᱧᱩ ᱠᱮᱭᱟ᱾ ᱢᱮᱱᱠᱷᱟᱱ ᱱᱤᱛᱚᱜ ᱮᱢᱚᱱ ᱥᱤᱪᱩᱭᱮᱥᱚᱱ ᱨᱮᱵᱚ ᱦᱮᱡ ᱟᱠᱟᱱᱟ, ᱜᱤᱫᱽᱨᱟᱹ ᱟᱭᱳᱼᱵᱟᱵᱟ ᱢᱤᱫ ᱛᱮ ᱵᱷᱟᱹᱴᱤ ᱨᱮ ᱥᱮ ᱩᱢᱩᱠ ᱨᱮ ᱛᱩᱥᱩᱠ ᱨᱮ ᱫᱩᱲᱩᱵ ᱠᱟᱛᱮ ᱠᱚ ᱧᱩᱭᱮᱫᱼᱟ᱾ ᱱᱚᱣᱟ ᱫᱚ ᱞᱟᱡᱟᱣ ᱥᱚᱨᱚᱢ ᱨᱮᱭᱟᱜ ᱵᱟᱝ ᱠᱟᱱᱟ? ᱛᱚᱵᱮ ᱥᱟᱶᱛᱟ ᱚᱠᱟ ᱨᱮᱵᱚ ᱤᱫᱤᱭᱮᱫᱼᱟ? ᱛᱮᱦᱮᱧ ᱡᱟᱦᱟᱸᱭ ᱠᱚ ᱟᱵᱚᱨᱮᱱ ᱜᱩᱨᱩ ᱵᱟᱵᱟᱜ ᱠᱟᱱᱟ ᱠᱚ, ᱚᱡᱷᱟ ᱵᱟᱵᱟᱜ ᱠᱟᱱᱟ ᱠᱚ, ᱩᱱᱠᱩ ᱦᱚᱸᱛᱚ ᱟᱠᱚᱣᱟᱜ ᱵᱚᱝᱥᱚ ᱨᱮ ᱡᱟᱦᱟᱸᱭ ᱠᱚᱠᱚ ᱨᱩᱣᱟᱹᱜ ᱠᱟᱱ ᱥᱮᱠᱚ ᱦᱟᱹᱥᱩᱜ ᱠᱟᱱ, ᱩᱱᱠᱩᱣᱟᱜ ᱵᱚᱝᱥᱚ ᱨᱮ ᱩᱱᱠᱩ ᱢᱟ ᱜᱟᱨᱡᱟ ᱠᱚᱛᱮ ᱞᱟᱹᱭ ᱠᱟᱛᱷᱟ, ᱱᱩᱭ ᱵᱚᱸᱜᱟ ᱥᱮᱵᱟᱭ ᱯᱮ, ᱧᱩᱛᱩᱢ ᱞᱟᱹᱭ ᱦᱩᱭ ᱠᱚᱜ ᱛᱟᱭᱟ᱾ ᱩᱱᱤ ᱫᱚ ᱪᱮᱫᱟᱜ ᱞᱩᱛᱩᱨ ᱯᱷᱮᱰ ᱨᱮ ᱞᱟᱹᱭ ᱟᱠᱚ ᱠᱟᱱᱟᱭ? ᱱᱚᱣᱟ ᱠᱚᱦᱚᱸ ᱛᱚ ᱵᱟᱹᱲᱤᱡ ᱠᱟᱱᱟ᱾ ᱟᱠᱚ ᱵᱚᱝᱥᱚ ᱨᱮ ᱡᱷᱚᱛᱚ ᱠᱚᱛᱮ ᱥᱮᱵᱟᱭᱟᱠᱚ, ᱛᱚᱵᱮ ᱛᱚ ᱟᱠᱚ ᱵᱚᱝᱥᱚ ᱥᱟᱨᱟ ᱱᱟᱯᱟᱭ ᱠᱚ ᱛᱟᱦᱮᱱᱟ᱾ ᱟᱢ ᱫᱚ ᱵᱚᱝᱥᱚ ᱨᱤᱱᱤᱡ ᱢᱤᱫ ᱦᱚᱲ ᱜᱮ ᱢᱟᱨᱟᱝᱤᱡ ᱜᱮᱢ ᱞᱟᱹᱭ ᱦᱚᱴᱚ ᱟᱫᱮᱭᱟ᱾ ᱩᱱᱤ ᱡᱩᱫᱤ ᱢᱟᱨᱟᱝᱤᱡ ᱜᱮᱢ ᱞᱟᱹᱭ ᱦᱚᱴᱚ ᱟᱭᱟ, ᱛᱟᱦᱚᱞᱮ ᱩᱱᱤ ᱢᱟᱨᱟᱝᱤᱡ ᱜᱮ ᱛᱤᱱ ᱫᱤᱱᱮ ᱛᱟᱦᱮᱱᱟᱭ? ᱤᱱᱟᱹ ᱯᱚᱨᱮ ᱛᱟᱦᱚᱞᱮ ᱩᱱᱠᱩ ᱠᱚ ᱪᱤᱠᱟᱹᱜᱼᱟ? ᱤᱱᱟᱹ ᱯᱚᱨᱮ ᱫᱚ ᱱᱩᱠᱩ ᱵᱟᱧᱪᱟᱜ ᱦᱩᱭᱩᱜ ᱛᱟᱠᱚᱣᱟ, ᱥᱮ ᱩᱱᱤ ᱢᱟᱨᱟᱝᱤᱡ ᱫᱚ ᱟᱫᱚ ᱵᱟᱭ ᱜᱩᱡᱩᱜ ᱛᱟᱠᱚᱣᱟ, ᱚᱢᱚᱨᱮ ᱛᱟᱦᱮᱱᱟ? ᱱᱚᱣᱟ ᱠᱚᱦᱚᱸ ᱛᱚ ᱞᱟᱹᱠᱛᱤ ᱠᱟᱱᱟ᱾ ᱟᱨ ᱡᱟᱦᱟᱸᱭ ᱚᱡᱷᱟ ᱨᱮ, ᱚᱡᱷᱟ ᱵᱟᱵᱟ ᱛᱟᱠᱚ ᱡᱟᱦᱟᱸ ᱵᱚᱸᱜᱟ ᱠᱚ ᱞᱟᱹᱭ ᱦᱚᱴᱚ ᱟᱠᱚ ᱫᱚ, ᱚᱱᱟ ᱵᱚᱸᱜᱟ ᱛᱤᱱᱟᱹᱜ ᱠᱚ ᱵᱷᱟᱹᱜᱤᱭᱟ, ᱥᱮ ᱩᱱᱠᱩ ᱵᱚᱸᱜᱟ ᱠᱚ ᱪᱮᱫ ᱞᱮᱠᱟ ᱱᱟᱯᱟᱭᱟᱠᱚ, ᱚᱱᱟ ᱠᱚᱦᱚᱸ ᱠᱚᱣᱟᱜ ᱛᱩᱞᱟᱹ ᱡᱚᱠᱷᱟ ᱫᱚᱨᱠᱟᱨ ᱠᱟᱱᱟ᱾ ᱥᱮ ᱡᱟᱦᱟᱸᱭ ᱚᱡᱷᱟ ᱵᱟᱵᱟ ᱠᱚ ᱦᱳᱭᱛᱳ ᱦᱟᱯᱮᱱ ᱫᱤᱱ, ᱢᱟᱱᱮ, ᱮᱱᱟᱝ ᱠᱷᱚᱱᱟᱜ ᱦᱳᱭᱛᱳ ᱵᱟᱧᱪᱟᱣ ᱟᱠᱟᱫ ᱵᱚᱱᱟ ᱠᱚ, ᱢᱮᱱᱠᱷᱟᱱ ᱰᱟᱢᱠᱟ ᱰᱟᱦᱮ ᱟᱹᱜᱩ ᱞᱮᱱ ᱛᱟᱦᱮᱸᱫ ᱵᱚ, ᱵᱟᱧᱪᱟᱣ ᱟᱠᱟᱫ ᱵᱚᱱᱟ ᱠᱚ᱾ ᱟᱵᱚ ᱫᱚ ᱮᱢᱚᱱ ᱢᱤᱫᱴᱟᱝ ᱡᱟᱹᱛ, ᱟᱵᱚ ᱫᱚ ᱡᱷᱚᱛᱚ ᱜᱮᱵᱚ ᱯᱟᱹᱛᱭᱟᱹᱣ ᱟᱠᱚᱣᱟ, ᱥᱚᱵ ᱥᱚᱢᱚᱭ ᱥᱚᱦᱚᱡ ᱥᱚᱨᱚᱞ ᱦᱚᱲ ᱠᱟᱱᱟ ᱵᱚ᱾ ᱟᱫᱚ ᱟᱵᱚ ᱪᱮᱛᱟᱱ ᱨᱮ ᱱᱚᱝᱠᱟᱱᱟᱜ ᱢᱤᱫᱴᱟᱝ ᱯᱚᱞᱚᱥᱤ ᱪᱟᱞᱟᱜ ᱠᱷᱟᱱ ᱫᱚ, ᱟᱫᱚ ᱚᱱᱟ ᱟᱵᱚ ᱵᱟᱵᱚ ᱛᱩᱞᱟᱹ ᱡᱚᱠᱷᱟᱭᱟ᱾ ᱢᱮᱱᱠᱷᱟᱱ ᱡᱚᱠᱷᱚᱱ ᱜᱮ ᱫᱩᱜᱩ ᱨᱮᱵᱚ ᱯᱟᱲᱟᱣ ᱟᱠᱟᱱᱟ, ᱚᱠᱚᱭ ᱪᱚᱵᱚ ᱫᱟᱹᱲ ᱟᱠᱟᱫ ᱚᱡᱷᱟ ᱴᱷᱮᱱ, ᱚᱠᱚᱭ ᱪᱚᱵᱚ ᱫᱟᱹᱲ ᱟᱠᱟᱫ ᱢᱚᱱᱥᱟ ᱢᱚᱱᱫᱤᱨ, ᱚᱠᱚᱭ ᱪᱚᱵᱚ ᱫᱟᱹᱲ ᱟᱠᱟᱫ ᱠᱟᱹᱞᱤ ᱢᱚᱱᱫᱤᱨ, ᱚᱠᱚᱭ ᱪᱚᱵᱚ ᱫᱟᱹᱲ ᱟᱠᱟᱫ ᱥᱤᱵ ᱢᱚᱱᱫᱤᱨ᱾ ᱟᱨᱦᱚᱸ ᱱᱮᱛᱟᱨ ᱢᱟ ᱧᱮᱞᱚᱜ ᱠᱟᱱᱟ ᱥᱟᱱᱛᱟᱲ ᱟᱹᱛᱩ ᱨᱮ ᱥᱮ ᱢᱤᱫᱴᱟᱝ ᱢᱩᱞᱩᱠ ᱨᱮ ᱥᱤᱵ ᱢᱚᱱᱫᱤᱨ ᱠᱚᱦᱚᱸ ᱠᱚ ᱵᱮᱱᱟᱣ ᱠᱟᱣᱱᱟ᱾ ᱥᱟᱹᱨᱤ ᱠᱚᱜᱮ ᱚᱱᱟ ᱠᱚᱜᱮ, ᱚᱱᱟ ᱠᱚ ᱟᱵᱚᱣᱟᱜ ᱨᱟᱭᱨᱤᱛ ᱥᱮ ᱟᱵᱚᱣᱟᱜ ᱜᱟᱲ ᱜᱩᱲᱟᱹ ᱠᱟᱱᱟ? ᱱᱚᱣᱟ ᱠᱚᱦᱚᱸ ᱠᱟᱹᱴᱤᱡ ᱛᱩᱞᱟᱹ ᱡᱚᱠᱷᱟ ᱨᱮᱭᱟᱜ ᱞᱟᱹᱠᱛᱤ ᱠᱟᱱ ᱛᱟᱵᱚᱱᱟ ᱛᱚ᱾ ᱡᱟᱦᱟᱸᱭ ᱠᱚ ᱟᱵᱚ ᱛᱟᱞᱟᱨᱮ ᱥᱮ ᱟᱵᱚ ᱪᱮᱛᱟᱱ ᱨᱮ ᱢᱮᱱᱟᱜ ᱠᱚᱣᱟ, ᱩᱱᱠᱩᱣᱟᱜ ᱦᱚᱸᱛᱚ ᱱᱚᱣᱟ ᱴᱩᱠᱩ ᱛᱩᱞᱟᱹ ᱡᱚᱠᱷᱟ ᱞᱟᱹᱠᱛᱤ ᱠᱟᱱ ᱛᱟᱵᱚᱱᱟ᱾ ᱛᱮᱦᱮᱧ ᱡᱟᱦᱟᱸ ᱡᱟᱦᱟᱸ ᱨᱟᱡᱽᱡᱚ ᱠᱚᱨᱮ, ᱡᱟᱦᱟᱸ ᱩᱲᱤᱥᱥᱟ ᱦᱩᱭᱩᱜ, ᱯᱚᱥᱪᱤᱢ ᱵᱟᱝᱞᱟ ᱦᱩᱭᱩᱜ, ᱟᱥᱟᱢ ᱦᱩᱭᱩᱜ, ᱡᱟᱦᱟᱸ ᱨᱮᱜᱮ ᱛᱚ ᱧᱮᱞᱮᱫ ᱠᱚᱣᱟ ᱵᱚ ᱯᱷᱮᱥᱵᱩᱠ ᱛᱟᱞᱟᱨᱮ ᱟᱨᱦᱚᱸ ᱦᱟᱱᱮ ᱰᱷᱟᱠ ᱰᱷᱳᱞ ᱟᱛᱮ ᱟᱹᱦᱟᱹ ᱜᱮᱠᱚ ᱫᱚᱱ ᱵᱟᱲᱟᱭᱮᱫᱼᱟ᱾ ᱟᱵᱚᱨᱮᱱ ᱥᱟᱱᱛᱟᱲ ᱠᱚᱜᱮ ᱱᱤᱛᱚᱜ ᱪᱷᱟᱹᱛᱤᱠ ᱵᱚᱸᱜᱟ ᱠᱚ ᱥᱮᱵᱟ ᱠᱟᱱᱟ᱾ ᱟᱨᱦᱚᱸ ᱦᱟᱱᱮ ᱟᱥᱟᱢ ᱫᱤᱥᱚᱢ ᱨᱤᱱᱤᱡ ᱥᱮ ᱚᱠᱟ ᱨᱤᱱᱤᱡ ᱥᱮ ᱵᱚᱨᱫᱷᱚᱢᱟᱱ ᱨᱤᱱᱤᱡ ᱤᱱᱟᱹ ᱫᱷᱟᱣ ᱠᱚ ᱠᱩᱞᱤ ᱠᱮᱫᱮᱭᱟ ᱡᱮ, ᱟᱵᱚ ᱫᱚ ᱪᱮᱛᱟ ᱵᱟᱝᱢᱟ ᱨᱟᱢ ᱵᱚᱝᱥᱚ ᱠᱟᱱᱟ ᱵᱚ᱾ ᱱᱚᱣᱟ ᱠᱚᱦᱚᱸ ᱛᱚ ᱞᱟᱡᱟᱣ ᱯᱟᱠᱟᱲ ᱨᱮᱭᱟᱜ ᱠᱟᱛᱷᱟ ᱠᱟᱱᱟ᱾ ᱛᱮᱦᱮᱧ ᱛᱟᱦᱚᱞᱮ ᱦᱤᱱᱫᱩ ᱨᱟᱥᱴᱨᱚ ᱵᱮᱱᱟᱜ ᱞᱟᱹᱜᱤᱫ ᱠᱷᱟᱱ ᱪᱮᱫᱟᱜ ᱵᱚ ᱥᱚᱛᱨᱩᱛᱟᱭᱟ? ᱱᱚᱣᱟ ᱦᱚᱸᱛᱚ ᱞᱟᱹᱠᱛᱤ ᱠᱟᱱ ᱛᱟᱵᱚᱱᱟ᱾ ᱛᱟᱦᱚᱞᱮ ᱨᱟᱢ ᱵᱚᱝᱥᱚ ᱡᱩᱫᱤ ᱵᱚ ᱦᱩᱭᱩᱜᱼᱟ, ᱛᱟᱦᱚᱞᱮ ᱦᱤᱱᱫᱩ ᱨᱟᱥᱴᱨᱚ ᱵᱮᱱᱟᱜ ᱦᱚᱪᱚᱱᱟ ᱥᱮ᱾ ᱟᱵᱚ ᱫᱚ ᱫᱳᱥ ᱫᱚ ᱪᱮᱫᱟᱜ? ᱥᱮ ᱟᱵᱚᱣᱟᱜ ᱵᱟᱹᱲᱤᱡ ᱫᱚ ᱪᱮᱫᱟᱜ? ᱟᱵᱚᱣᱟᱜ ᱦᱚᱸᱛᱚ ᱱᱟᱯᱟᱭ ᱦᱩᱭ ᱫᱟᱲᱮᱭᱟᱜᱼᱟ᱾ ᱛᱮᱦᱮᱧ ᱟᱨᱦᱚᱸ ᱫᱷᱚᱨᱚᱢ ᱟᱛᱮ ᱵᱚ ᱨᱟᱯᱟᱪᱟᱜ ᱠᱟᱱᱟ᱾ ᱫᱷᱚᱨᱚᱢ, ᱚᱠᱟᱴᱟᱜ ᱫᱚ ᱫᱷᱚᱨᱚᱢ ᱛᱟᱵᱚ? ᱟᱵᱚ ᱫᱷᱚᱨᱚᱢ ᱨᱮᱱ ᱵᱚᱸᱜᱟ ᱫᱚᱠᱚ ᱚᱠᱚᱭ ᱠᱟᱱᱟ? ᱛᱟᱦᱚᱞᱮ ᱛᱤᱱᱟᱹᱜ ᱜᱟᱱ ᱥᱟᱹᱨᱤ ᱫᱷᱚᱨᱚᱢ ᱨᱮᱱ ᱢᱮᱱᱟᱜ ᱯᱮᱭᱟ ᱵᱚᱦᱚᱜ ᱠᱚ, ᱟᱨ ᱡᱟᱦᱟᱸᱭ ᱜᱮ ᱥᱟᱨᱱᱟ ᱫᱷᱚᱨᱚᱢ ᱨᱮᱱ ᱵᱚᱦᱚᱜ ᱠᱚ ᱢᱮᱱᱟᱜ ᱯᱮᱭᱟ, ᱫᱮᱞᱟ ᱥᱮ ᱢᱤᱫ ᱫᱤᱱ ᱫᱩᱲᱩᱵ ᱠᱟᱛᱮ ᱵᱚ ᱜᱟᱞᱢᱟᱨᱟᱣ ᱞᱮᱜᱮ᱾ ᱱᱚᱝᱠᱟᱱᱟᱜ ᱢᱟ ᱵᱟᱯᱮ ᱪᱮᱥᱴᱟ ᱞᱮᱜᱼᱟ, ᱚᱠᱚᱭ ᱦᱚᱸ ᱵᱟᱵᱚ ᱪᱮᱥᱴᱟ ᱞᱮᱜᱼᱟ᱾ ᱟᱹᱵᱤᱱ ᱦᱚᱸ ᱵᱟᱵᱤᱱ ᱪᱮᱥᱴᱟ ᱞᱮᱜᱼᱟ, ᱥᱮ ᱡᱟᱦᱟᱸᱭ ᱟᱵᱚᱨᱮᱱ ᱢᱟᱨᱟᱝ ᱠᱚ ᱢᱮᱱᱟᱜ ᱠᱚᱣᱟ, ᱯᱟᱨᱜᱟᱱᱟ ᱦᱩᱭᱩᱜ ᱥᱮ ᱥᱟᱹᱨᱤ ᱫᱷᱚᱨᱚᱢ ᱨᱮᱱ ᱡᱟᱦᱟᱸᱭ ᱟᱹᱭᱩᱨᱤᱭᱟᱹ ᱠᱚ ᱦᱩᱭᱩᱜ, ᱥᱮ ᱥᱟᱨᱱᱟ ᱫᱷᱚᱨᱚᱢ ᱨᱮᱱ ᱡᱟᱦᱟᱸᱭ ᱟᱹᱭᱩᱨᱤᱭᱟᱹ ᱠᱚ ᱦᱩᱭᱩᱜ, ᱩᱱᱠᱩᱣᱟᱜ ᱛᱚ ᱞᱟᱹᱠᱛᱤ ᱠᱟᱱᱟ᱾ ᱥᱚᱝᱥᱟᱨ ᱢᱤᱫ ᱦᱚᱲᱟᱜ ᱫᱚ ᱵᱟᱝ ᱠᱟᱱᱟ, ᱡᱚᱛᱚ ᱦᱚᱲᱟᱜ ᱠᱟᱱ ᱛᱟᱵᱚᱱᱟ᱾ ᱛᱮᱦᱮᱧ ᱟᱹᱵᱤᱱ ᱚᱱᱟ ᱞᱟᱹᱜᱤᱫ ᱵᱤᱱ ᱠᱟᱹᱢᱤ ᱦᱚᱴᱚ ᱠᱟᱜᱼᱟ, ᱮᱱᱠᱷᱟᱱ ᱟᱨ ᱵᱟᱝ ᱟᱹᱵᱤᱱ ᱯᱚᱨᱮ ᱟᱨ ᱡᱟᱦᱟᱸᱭ ᱵᱟᱝ ᱡᱟᱦᱟᱸᱭ ᱠᱟᱹᱢᱤ ᱜᱮᱭᱟ, ᱮᱱᱠᱷᱟᱱ ᱞᱟᱹᱠᱛᱤ ᱛᱚ ᱠᱟᱱᱟ ᱢᱤᱫ ᱛᱮ ᱛᱟᱲᱟᱢ ᱨᱮᱭᱟᱜ᱾ ᱚᱱᱟ ᱵᱟᱵᱚ ᱪᱮᱥᱴᱟᱭᱟ, ᱥᱩᱫᱷᱩ ᱡᱮ ᱡᱟᱨ ᱱᱮᱛᱟᱜᱤᱨᱤᱜ ᱠᱟᱱᱟ ᱵᱚ, ᱟᱨ ᱡᱮ ᱡᱟᱨ ᱦᱚᱭᱛᱳ ᱡᱟᱦᱟᱱᱟᱜ ᱯᱚᱠᱮᱴ ᱢᱟᱱᱤ ᱠᱚ ᱢᱮᱱᱟᱜᱼᱟ, ᱢᱤᱫᱴᱮᱱ ᱢᱟᱨᱟᱝ ᱢᱟᱨᱟᱝ ᱤᱭᱟᱹ ᱵᱚ ᱵᱮᱱᱟᱜ ᱠᱟᱱᱟ᱾ ᱚᱱᱟ ᱠᱟᱛᱮ ᱠᱤ ᱥᱟᱶᱛᱟ ᱵᱟᱧᱪᱟᱜ ᱛᱟᱵᱚᱱᱟ? ᱟᱫᱚ ᱚᱱᱟ ᱠᱚᱜᱮ ᱞᱤᱧ ᱞᱟᱹᱭᱟ᱾ ᱛᱚ ᱱᱚᱜᱼᱚ ᱱᱚᱝᱠᱟᱱᱟᱜ ᱫᱳᱥ ᱟᱹᱰᱤᱜᱟᱱ ᱟᱵᱚ ᱪᱮᱛᱟᱱ, ᱟᱵᱚ ᱛᱟᱞᱟᱨᱮ ᱢᱮᱱᱟᱜ ᱠᱷᱟᱹᱛᱤᱨ ᱛᱮ ᱛᱮᱦᱮᱧ ᱟᱵᱚ ᱱᱤᱛᱚᱜ ᱦᱟᱹᱵᱤᱡ ᱦᱚᱸ ᱵᱟᱵᱚ ᱡᱩᱢᱤᱫ ᱫᱟᱲᱮᱭᱟᱜ ᱠᱟᱱᱟ᱾ ᱵᱚᱸᱜᱟ ᱵᱩᱨᱩ ᱢᱟ ᱵᱟᱵᱚ ᱴᱷᱤᱠᱟᱹ ᱟᱠᱟᱫ ᱠᱚᱜᱮᱭᱟ, ᱥᱮ ᱟᱹᱣᱨᱤ ᱵᱚ ᱴᱷᱤᱠᱟᱹ ᱯᱩᱨᱟᱹᱣ ᱠᱚᱜᱮᱭᱟ᱾ ᱛᱮᱦᱮᱧ ᱛᱤᱱᱟᱹᱜ ᱜᱟᱱ ᱚᱱᱚᱞᱤᱭᱟᱹ ᱠᱚᱦᱚᱸ ᱠᱚ ᱚᱞ ᱟᱠᱟᱫ ᱛᱟᱵᱚᱱᱟ, ᱱᱩᱠᱩ ᱫᱚ ᱟᱹᱰᱤ ᱠᱤᱪᱷᱩ ᱵᱚᱸᱜᱟ ᱠᱚ ᱚᱞ ᱨᱟᱠᱟᱵ ᱠᱚ ᱛᱟᱵᱚᱱᱟ᱾ ᱱᱩᱠᱩ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱵᱚᱸᱜᱟ ᱵᱩᱨᱩ ᱠᱚᱦᱚᱸ ᱠᱚ ᱚᱞ ᱟᱠᱟᱫ ᱠᱚ ᱛᱟᱵᱚᱱᱟ᱾ ᱩᱱᱠᱩ ᱠᱚ ᱚᱱᱟ ᱠᱚ ᱵᱟᱠᱚ ᱡᱚᱛᱷᱟ ᱟᱠᱟᱫᱟ᱾ ᱛᱚ ᱡᱟᱭᱦᱳᱠ, ᱢᱚᱴᱟᱢᱩᱴᱤ ᱚᱞ ᱟᱠᱟᱫ ᱠᱚ, ᱚᱞ ᱟᱠᱟᱫ ᱛᱮᱜᱮ ᱱᱤᱛᱚᱜ ᱦᱟᱹᱵᱤᱡ ᱟᱵᱚ ᱦᱚᱸ ᱵᱟᱧᱪᱟᱣ ᱢᱮᱱᱟᱜ ᱵᱚᱱᱟ᱾ ᱵᱷᱩᱞ ᱨᱮᱦᱚᱸ ᱠᱚ ᱚᱞ ᱟᱠᱟᱫ ᱟᱨ ᱵᱟᱹᱲᱤᱡ ᱨᱮᱦᱚᱸ ᱠᱚ ᱚᱞ ᱟᱠᱟᱫ, ᱢᱮᱱᱠᱷᱟᱱ ᱚᱞ ᱠᱟᱛᱮ ᱨᱮᱦᱚᱸ ᱠᱚ ᱡᱤᱭᱟᱹᱲ ᱫᱚᱦᱚ ᱟᱠᱟᱫ ᱵᱚᱱᱟ ᱱᱚᱣᱟ ᱫᱷᱟᱹᱨᱛᱤ ᱨᱮ᱾ ᱟᱵᱚᱣᱟᱜ ᱧᱩᱛᱩᱢ ᱠᱚ ᱫᱚᱦᱚ ᱦᱚᱴᱚ ᱟᱠᱟᱫ ᱥᱮᱵᱚ, ᱢᱟᱱᱮ ᱢᱤᱫᱴᱮᱱ ᱪᱤᱱᱦᱟᱹ ᱠᱚ ᱫᱚᱦᱚ ᱟᱠᱟᱫ ᱛᱟᱵᱚᱱᱟ᱾ ᱚᱞ ᱦᱚᱲᱟᱜ ᱫᱚ ᱫᱳᱥ ᱫᱚ ᱵᱟᱝ ᱠᱟᱱᱟ, ᱢᱮᱱᱠᱷᱟᱱ ᱩᱱᱠᱩ ᱡᱟᱦᱟᱸᱭ ᱠᱚᱠᱚ ᱚᱞ ᱨᱟᱠᱟᱵ ᱟᱠᱟᱫ ᱠᱚᱫᱚ, ᱡᱟᱦᱟᱸᱭ ᱵᱚᱸᱜᱟ ᱠᱚ, ᱩᱱᱠᱩ ᱵᱚᱸᱜᱟ ᱠᱚᱠᱚ ᱚᱠᱚᱭ ᱠᱟᱱᱟ, ᱱᱚᱣᱟ ᱴᱷᱟᱹᱣᱠᱟᱹ ᱟᱵᱚᱣᱟᱜ ᱞᱟᱹᱠᱛᱤ ᱠᱟᱱᱟ᱾ ᱚᱞ ᱦᱚᱲᱟᱜ ᱫᱚ ᱫᱳᱥ ᱫᱚ ᱵᱟᱹᱞᱤᱧ ᱞᱟᱹᱭᱮᱜᱼᱟ, ᱢᱮᱱᱠᱷᱟᱱ ᱩᱱᱠᱩ ᱡᱟᱦᱟᱸᱭ ᱵᱚᱸᱜᱟ ᱠᱚᱠᱚ ᱚᱞ ᱵᱩᱴᱟᱹ ᱨᱟᱠᱟᱵ ᱟᱠᱟᱫ ᱠᱚᱫᱚ, ᱩᱱᱠᱩ ᱵᱚᱸᱜᱟ ᱠᱚ ᱚᱠᱚᱭ ᱠᱟᱱᱟ ᱠᱚ? ᱱᱚᱣᱟ ᱛᱩᱞᱟᱹ ᱡᱚᱠᱷᱟ ᱞᱤᱧ ᱞᱟᱹᱭᱮᱜᱼᱟ᱾ ᱛᱚ ᱡᱚᱦᱟᱨ ᱜᱮ, ᱟᱫᱚ ᱵᱮᱥᱤ ᱠᱟᱛᱷᱟ ᱵᱟᱝ ᱞᱟᱹᱭ ᱠᱟᱛᱮ ᱥᱟᱱᱟᱢ ᱫᱤᱥᱚᱢ ᱦᱚᱲ ᱠᱚᱜᱮ ᱟᱨᱦᱚᱸ ᱫᱚᱥᱟᱨ ᱠᱟᱛᱮ ᱜᱚᱰ ᱡᱚᱦᱟᱨ ᱪᱟᱞ ᱠᱟᱛᱮ ᱤᱧᱟᱹᱜ ᱠᱟᱛᱷᱟ ᱢᱚᱪᱟ ᱨᱚᱲ ᱫᱚ ᱞᱤᱧ ᱛᱷᱩᱠᱩᱢ ᱠᱮᱜᱼᱟ᱾ ᱡᱚᱦᱟᱨ ᱜᱮ ᱥᱟᱱᱟᱢ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚ, ᱟᱹᱞᱤᱧ ᱯᱟᱦᱴᱟ ᱠᱷᱚᱱᱟᱜ ᱫᱚᱥᱟᱨ ᱜᱚᱰ ᱡᱚᱦᱟᱨ ᱮᱢ ᱠᱟᱛᱮ ᱵᱟᱨ ᱠᱟᱛᱷᱟ ᱞᱤᱧ ᱞᱟᱹᱭᱫᱟ᱾ ᱱᱤᱛᱚᱜ ᱟᱵᱚᱣᱟᱜ ᱥᱟᱶᱛᱟ ᱨᱮ ᱮᱢᱚᱱ ᱟᱠᱟᱱ ᱛᱟᱵᱚᱱᱟ, ᱡᱟᱦᱟᱸᱭ ᱜᱮ ᱡᱟᱦᱟᱱᱟᱜ ᱠᱚ ᱞᱟᱹᱭ ᱫᱟᱠᱚ, ᱚᱠᱚᱭ ᱦᱚᱸ ᱵᱟᱠᱚ ᱛᱩᱞᱟᱹ ᱡᱚᱠᱷᱟᱭᱮᱫᱟ, ᱥᱩᱫᱷᱩ ᱠᱚ ᱨᱮᱯᱮᱡ ᱠᱟᱱᱟ ᱠᱚ᱾ ᱠᱤᱪᱷᱩ ᱫᱤᱱ ᱞᱟᱦᱟ ᱠᱤᱪᱷᱩ ᱜᱤᱫᱽᱨᱟᱹ ᱪᱮᱱᱮᱞ ᱨᱮᱵᱚᱱ ᱧᱮᱞ ᱟᱠᱟᱫᱟ, ᱱᱚᱰᱮ ᱠᱷᱚᱱᱟᱜ ᱵᱤᱫᱩ ᱪᱟᱸᱫᱟᱱ ᱡᱟᱦᱮᱨ ᱠᱷᱚᱱᱟᱜ ᱡᱟᱦᱟᱸ ᱜᱮ ᱦᱩᱞᱥᱟᱹᱭ ᱥᱮᱸᱜᱮᱞ ᱡᱩᱞ ᱞᱮᱱ ᱛᱟᱦᱮᱸᱫ, ᱚᱸᱰᱮ ᱠᱚ ᱵᱟᱨ ᱵᱟᱨ ᱠᱚ ᱫᱳᱥᱮᱫ ᱠᱚᱣᱟ, ᱥᱟᱨᱱᱟ ᱫᱷᱚᱨᱚᱢ ᱨᱮᱱ ᱫᱚᱠᱚ ᱫᱳᱥᱮᱫ ᱠᱚᱣᱟ ᱥᱟᱹᱨᱤ ᱫᱷᱚᱨᱚᱢ, ᱟᱨ ᱥᱟᱹᱨᱤ ᱫᱷᱚᱨᱚᱢ ᱨᱮᱱ ᱫᱚᱠᱚ ᱫᱳᱥᱮᱫ ᱠᱚᱣᱟ ᱥᱟᱨᱱᱟ ᱫᱷᱚᱨᱚᱢ᱾ ᱟᱠᱚ ᱟᱠᱚ ᱜᱮ ᱱᱚᱰᱮ ᱢᱤᱫᱴᱟᱝ ᱨᱮᱯᱮᱡ ᱠᱚ ᱥᱤᱨᱡᱟᱹᱣ ᱟᱠᱟᱫᱟ᱾ ᱠᱤᱱᱛᱩ ᱱᱚᱰᱮ ᱩᱱᱠᱩ ᱫᱚ ᱢᱩᱞ ᱵᱟᱠᱚ ᱧᱮᱞ ᱮᱫᱟ ᱡᱮ ᱪᱮᱫ ᱠᱷᱟᱹᱛᱤᱨ ᱠᱚ ᱠᱟᱹᱭᱡᱟᱹᱭᱮᱱᱟ ᱠᱚ, ᱥᱮ ᱪᱮᱫᱟᱜ ᱚᱸᱰᱮ ᱫᱚ ᱥᱮᱸᱜᱮᱞ ᱠᱚ ᱡᱩᱞ ᱠᱮᱫᱟ, ᱪᱮᱫ ᱞᱟᱹᱜᱤᱫ ᱥᱮᱸᱜᱮᱞ ᱠᱚ ᱡᱩᱞ ᱠᱮᱫᱟ, ᱚᱱᱟ ᱫᱚ ᱵᱟᱠᱚ ᱧᱮᱞ ᱞᱮᱫᱟ᱾ ᱩᱱᱠᱩ ᱫᱚᱠᱚ ᱞᱟᱹᱭ ᱫᱟᱠᱚ ᱪᱮᱫ ᱫᱷᱚᱨᱚᱢ ᱱᱤᱭᱮ ᱠᱚ ᱨᱮᱯᱮᱡ ᱠᱟᱱᱟ᱾ ᱱᱚᱰᱮ ᱫᱚ ᱠᱳᱱᱳ ᱫᱷᱚᱨᱚᱢ ᱱᱤᱭᱮ ᱫᱚ ᱨᱮᱯᱮᱡ ᱫᱚ ᱵᱟᱝ ᱪᱟᱞᱟᱜ ᱠᱟᱱᱟ᱾ ᱱᱚᱰᱮ ᱦᱩᱭᱩᱜ ᱠᱟᱱᱟ ᱩᱱᱤ ᱚᱠᱟᱨᱮ ᱚᱠᱚᱭ ᱥᱟᱹᱨᱤ ᱥᱟᱹᱨᱤ ᱵᱚᱸᱜᱟ ᱵᱩᱨᱩ ᱠᱟᱱᱟ ᱠᱚ, ᱚᱠᱚᱭ ᱮᱲᱮ ᱵᱚᱸᱜᱟ ᱵᱩᱨᱩ ᱠᱟᱱᱟ ᱠᱚ, ᱩᱱᱠᱩ ᱢᱟᱛᱚ ᱵᱟᱭ ᱪᱤᱱᱦᱟᱹᱣ ᱠᱟᱜ ᱠᱚᱣᱟ᱾ ᱚᱠᱟᱨᱮ ᱥᱟᱹᱨᱤ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ, ᱩᱱᱠᱩ ᱫᱚ ᱟᱡ ᱮ ᱵᱤᱨᱳᱫᱮᱫ ᱠᱚᱣᱟ᱾ ᱱᱚᱣᱟ ᱠᱚ ᱡᱚᱠᱷᱚᱱ ᱵᱤᱨᱳᱫ ᱡᱚᱠᱷᱚᱱ ᱦᱚᱲᱢᱚ ᱨᱮ ᱡᱚᱠᱷᱚᱱ ᱵᱟᱝ ᱥᱟᱦᱟᱣ ᱠᱟᱱᱟ, ᱩᱱ ᱠᱷᱟᱱ ᱜᱮ ᱱᱚᱣᱟ ᱦᱩᱞᱥᱟᱹᱭ ᱥᱮᱸᱜᱮᱞ ᱡᱩᱞ ᱞᱮᱱ ᱛᱟᱦᱮᱸᱫ᱾ ᱛᱟᱨᱯᱚᱨᱮ ᱫᱚ ᱛᱮᱦᱮᱧ ᱟᱠᱚ ᱠᱚ ᱞᱟᱹᱭ ᱫᱟᱠᱚ ᱱᱩᱠᱩ ᱫᱚ ᱚᱠᱟ ᱨᱮᱠᱚ ᱛᱟᱦᱮᱸ ᱞᱮᱱ ᱛᱟᱦᱮᱸᱫ᱾ ᱛᱮᱦᱮᱧ ᱢᱟᱛᱚ ᱟᱹᱞᱤᱧ ᱛᱚ ᱞᱤᱧ ᱞᱟᱹᱭ ᱟᱹᱞᱤᱧ ᱡᱮ ᱱᱚᱣᱟ ᱠᱚᱭᱮᱠ ᱫᱤᱱ ᱞᱟᱦᱟᱨᱮ ᱱᱚᱣᱟ ᱢᱟ ᱵᱤᱫᱩ ᱪᱟᱸᱫᱟᱱ ᱡᱟᱦᱮᱨ ᱵᱚᱸᱜᱟ ᱢᱟᱛᱚ ᱱᱚᱣᱟ ᱥᱟᱱᱛᱟᱲ ᱠᱚᱜᱮ ᱠᱚ ᱤᱭᱟᱹ ᱠᱟᱫᱟ ᱠᱚ, ᱚᱠᱚᱭ ᱢᱟᱹᱡᱷᱤ ᱠᱚᱠᱚ ᱛᱟᱦᱮᱸ ᱞᱮᱱᱟ, ᱚᱠᱚᱭ ᱯᱟᱨᱜᱟᱱᱟ ᱠᱚᱠᱚ ᱛᱟᱦᱮᱸ ᱞᱮᱱᱟ, ᱩᱱᱠᱩ ᱜᱮᱛᱚ ᱯᱳᱭᱞᱳ ᱠᱚ ᱞᱟᱹᱭ ᱠᱟᱫᱟ ᱡᱮ ᱟᱵᱚ ᱫᱚ ᱯᱳᱭᱞᱳ ᱩᱱᱠᱩ ᱫᱚᱠᱚ ᱞᱟᱹᱭ ᱠᱟᱫᱟ ᱡᱮ ᱯᱨᱚᱛᱮᱠᱴᱤ ᱴᱚᱞᱟ ᱨᱮᱠᱚ ᱪᱟᱞᱟᱣ ᱠᱟᱛᱮ ᱠᱚ ᱞᱟᱹᱭ ᱠᱟᱜ ᱠᱚᱣᱟ ᱡᱮ ᱟᱯᱮ ᱫᱚ ᱥᱚᱨᱚᱥᱚᱛᱤ ᱵᱚᱸᱜᱟ ᱯᱩᱡᱟᱹ ᱛᱟᱵᱚᱱ ᱯᱮ, ᱟᱵᱚ ᱨᱮᱱ ᱫᱚ ᱵᱚᱸᱜᱟ ᱢᱮᱱᱟᱜ ᱠᱤᱱᱟ ᱵᱤᱫᱩ ᱪᱟᱸᱫᱟᱱ᱾ ᱛᱟᱦᱞᱮ ᱩᱱ ᱥᱚᱢᱚᱭ ᱫᱚ ᱯᱟᱨᱜᱟᱱᱟ ᱠᱚ ᱩᱱ ᱥᱚᱢᱚᱭ ᱡᱚᱠᱷᱚᱱ ᱠᱚ ᱚᱞ, ᱡᱚᱠᱷᱚᱱ ᱠᱚ ᱜᱚᱴᱟ ᱠᱚ ᱢᱤᱪᱷᱤᱞ ᱠᱮᱫᱟ ᱠᱚ, ᱜᱚᱴᱟ ᱠᱚ ᱤᱭᱟᱹ ᱠᱮᱫᱟ, ᱩᱱ ᱥᱚᱢᱚᱭ ᱫᱚ ᱱᱩᱠᱩ ᱚᱠᱟ ᱨᱮᱠᱚ ᱛᱟᱦᱮᱸ ᱞᱮᱱ ᱛᱟᱦᱮᱸᱫ? ᱛᱮᱦᱮᱧ ᱦᱚᱸᱛᱚ ᱚᱱᱠᱟ ᱡᱷᱟᱲᱜᱨᱟᱢ ᱨᱮ ᱵᱮᱛᱠᱩᱸᱫᱽᱨᱤ ᱨᱮ ᱚᱠᱟ ᱵᱤᱫᱽᱫᱟᱹᱜᱟᱲ ᱢᱮᱱᱟᱜᱼᱟ, ᱚᱸᱰᱮ ᱦᱚᱸᱛᱚ ᱵᱤᱫᱩ ᱪᱟᱸᱫᱟᱱ ᱚᱱᱚᱞ ᱵᱚᱸᱜᱟ ᱦᱩᱭᱩᱜ ᱠᱟᱱᱟ᱾ ᱟᱹᱞᱤᱧ ᱦᱚᱸᱛᱚ ᱯᱳᱭᱞᱳ ᱪᱟᱞᱟᱣ ᱠᱟᱛᱮ ᱚᱸᱰᱮ ᱜᱮ ᱯᱳᱭᱞᱳ ᱵᱤᱫᱩ ᱪᱟᱸᱫᱟᱱ ᱚᱱᱚᱞ ᱵᱚᱸᱜᱟ ᱞᱤᱧ, ᱟᱹᱞᱤᱧ ᱥᱩᱫᱷᱩ ᱞᱤᱧ ᱟᱸᱡᱚᱢ ᱞᱮᱫ ᱛᱟᱦᱮᱸᱫ ᱞᱩᱛᱩᱨ ᱛᱮ ᱡᱮ ᱚᱱᱚᱞ ᱵᱚᱸᱜᱟ ᱦᱩᱭᱩᱜᱼᱟ, ᱠᱤᱱᱛᱩ ᱚᱠᱟ ᱞᱮᱠᱟ ᱦᱩᱭᱩᱜᱼᱟ ᱚᱱᱟ ᱦᱚᱸ ᱵᱟᱹᱞᱤᱧ ᱵᱟᱲᱟᱭᱟᱞᱤᱧ᱾ ᱡᱚᱠᱷᱚᱱ ᱞᱟᱥᱴ ᱯᱚᱨᱡᱚᱱᱛᱚ ᱞᱤᱧ ᱪᱟᱞᱟᱣ ᱠᱟᱱᱟ ᱚᱸᱰᱮ, ᱩᱱ ᱥᱚᱢᱚᱭ ᱫᱚ ᱯᱨᱚᱛᱮᱠᱴᱤ ᱯᱟᱨᱜᱟᱱᱟ ᱠᱚ ᱛᱟᱦᱮᱸ ᱞᱮᱱ ᱛᱟᱦᱮᱸᱫ᱾ ᱱᱚᱣᱟ ᱫᱤᱥᱚᱢ ᱨᱤᱱᱤᱡ ᱚᱠᱚᱭ ᱡᱚᱠᱷᱚᱱ ᱩᱱ ᱥᱚᱢᱚᱭ ᱛᱮᱦᱮᱧ ᱠᱷᱚᱱᱟᱜ ᱟᱡ ᱞᱚᱠᱰᱟᱣᱩᱱ ᱞᱟᱦᱟ ᱨᱮᱱᱟᱜ ᱠᱟᱛᱷᱟ ᱞᱤᱧ ᱞᱟᱹᱭ ᱫᱟᱞᱤᱧ ᱦᱟᱸᱜ, ᱱᱤᱭᱟᱹ ᱥᱚᱢᱚᱭ ᱫᱚ ᱵᱟᱹᱞᱤᱧ ᱪᱟᱞᱟᱣ ᱠᱟᱱᱟ᱾ ᱟᱹᱞᱤᱧ ᱞᱚᱠᱰᱟᱣᱩᱱ ᱞᱟᱦᱟ ᱨᱮ ᱟᱹᱞᱤᱧ ᱡᱚᱠᱷᱚᱱ ᱞᱤᱧ ᱚᱞᱚᱜ ᱛᱟᱦᱮᱸ ᱞᱤᱧ, ᱩᱱ ᱥᱚᱢᱚᱭ ᱫᱚ ᱦᱟᱸᱜ ᱟᱹᱞᱤᱧ ᱞᱟᱦᱟ ᱛᱮᱫᱚ ᱟᱹᱞᱤᱧ ᱫᱚ ᱦᱟᱸᱜ ᱡᱮᱠᱳᱱᱳ ᱵᱚᱸᱜᱟ ᱜᱮᱞᱤᱧ ᱵᱟᱲᱟᱭ ᱠᱚ ᱛᱟᱦᱮᱸᱫ᱾ ᱡᱚᱠᱷᱚᱱ ᱚᱞ ᱚᱞ ᱛᱮ, ᱡᱚᱠᱷᱚᱱ ᱚᱞ ᱡᱚᱠᱷᱚᱱ ᱥᱮᱬᱟ ᱠᱮᱫ, ᱡᱚᱠᱷᱚᱱ ᱞᱤᱧ ᱵᱟᱲᱟᱭ ᱧᱟᱢ ᱠᱮᱫᱟ ᱡᱮ ᱟᱵᱚᱨᱮᱱ ᱫᱚ ᱚᱱᱚᱞ ᱵᱚᱸᱜᱟ ᱟᱵᱚ ᱨᱮᱱ ᱦᱚᱸ ᱢᱮᱱᱟᱜ ᱠᱚᱣᱟ᱾ ᱩᱱ ᱥᱚᱢᱚᱭ ᱚᱠᱟᱨᱮ ᱱᱚᱣᱟ ᱵᱮᱛᱠᱩᱸᱫᱽᱨᱤ ᱪᱟᱞᱟᱣ ᱠᱟᱛᱮ ᱡᱚᱠᱷᱚᱱ ᱞᱤᱧ ᱧᱮᱞ ᱠᱚᱣᱟ ᱞᱤᱧ ᱟᱡ ᱠᱷᱚᱱᱟᱜ 6 ᱥᱮᱨᱢᱟ ᱞᱟᱦᱟᱨᱮ, ᱩᱱ ᱥᱚᱢᱚᱭ ᱫᱤᱥᱚᱢ ᱯᱟᱨᱜᱟᱱᱟ ᱵᱟᱵᱟ ᱛᱟᱦᱮᱸ ᱞᱮᱱ ᱛᱟᱦᱮᱸᱫ ᱱᱤᱛᱭᱟᱱᱚᱱᱫᱚ᱾ ᱩᱱ ᱥᱚᱢᱚᱭ ᱫᱚ ᱚᱠᱟ ᱞᱮᱠᱟ, ᱩᱱ ᱥᱚᱢᱚᱭ ᱛᱚ ᱯᱟᱨᱜᱟᱱᱟ ᱠᱚ ᱢᱟᱛᱚ ᱩᱱ ᱥᱚᱢᱚᱭ ᱱᱮᱛᱟᱨ ᱢᱟ ᱥᱮᱨᱮᱧ ᱥᱮᱨᱮᱧ ᱠᱚ ᱦᱟᱹᱴᱤᱧ ᱟᱠᱟᱫᱟ, ᱩᱱ ᱥᱚᱢᱚᱭ ᱢᱤᱫ ᱥᱟᱶᱛᱮ ᱠᱚ ᱛᱟᱦᱮᱸ ᱞᱮᱱ ᱛᱟᱦᱮᱸᱫ, ᱩᱱ ᱥᱚᱢᱚᱭ ᱪᱮᱫᱟᱜ ᱵᱟᱠᱚ ᱞᱟᱹᱭ ᱞᱮᱫᱟ? ᱱᱤᱛᱚᱜ ᱦᱟᱹᱱᱤ ᱢᱤᱫ ᱫᱷᱟᱣ ᱞᱟᱹᱭᱫᱟ ᱤᱧ ᱫᱚ ᱥᱟᱨᱱᱟ ᱫᱷᱚᱨᱚᱢ ᱦᱚᱲ ᱠᱟᱹᱱᱟᱹᱧ, ᱱᱩᱭ ᱫᱚ ᱥᱟᱹᱨᱤ ᱫᱷᱚᱨᱚᱢ ᱦᱚᱲ ᱠᱟᱱᱟᱭ᱾ ᱛᱚ ᱫᱷᱚᱨᱚᱢ ᱱᱤᱭᱮ ᱠᱚ ᱨᱟᱯᱟᱪᱟᱜ ᱠᱟᱱᱟ, ᱢᱤᱫ ᱫᱤᱱ ᱢᱚᱛᱚ ᱟᱠᱚ ᱟᱠᱚ ᱫᱩᱲᱩᱵ ᱠᱟᱛᱮ ᱟᱠᱚ ᱱᱤᱡᱮ ᱟᱠᱚ ᱫᱷᱚᱨᱚᱢ ᱨᱮ ᱵᱚᱸᱜᱟ ᱵᱩᱨᱩ ᱠᱚ ᱦᱚᱦᱚ ᱟᱠᱚ ᱠᱟᱱᱟ, ᱥᱟᱹᱨᱤ ᱫᱷᱚᱨᱚᱢ ᱥᱟᱨᱱᱟ ᱫᱷᱚᱨᱚᱢ ᱵᱚᱸᱜᱟ ᱵᱩᱨᱩ ᱡᱚᱛᱚ ᱢᱤᱫ ᱥᱟᱶᱛᱮ ᱫᱮᱞᱟ ᱵᱚᱱ ᱦᱚᱦᱚ ᱟᱠᱚᱣᱟ᱾ ᱦᱚᱦᱚ ᱠᱟᱛᱮ ᱵᱚᱱ ᱠᱩᱞᱤ ᱠᱚᱣᱟ ᱟᱯᱮᱭᱟᱜ ᱩᱯᱨᱩᱢ ᱪᱮᱫ ᱛᱟᱯᱮ, ᱟᱞᱮ ᱚᱠᱟ ᱰᱟᱦᱟᱨ ᱛᱮᱞᱮ ᱛᱟᱲᱟᱢᱟ᱾ ᱟᱠᱚ ᱱᱚᱛᱮ ᱠᱚ ᱞᱟᱹᱭᱮᱫ ᱠᱟᱱᱟ ᱟᱞᱮ ᱫᱚ ᱠᱟᱲᱟ ᱢᱟᱹᱱᱢᱤ ᱠᱟᱱᱟᱞᱮ, ᱠᱟᱲᱟ ᱢᱟᱹᱱᱢᱤ ᱨᱮᱱ ᱵᱚᱸᱜᱟ ᱵᱩᱨᱩ ᱠᱚᱫᱚ ᱥᱟᱹᱨᱤ ᱥᱚᱛ ᱢᱮᱱᱟᱜ ᱠᱚᱣᱟ᱾ ᱛᱟᱦᱚᱞᱮ ᱫᱮᱞᱟ ᱵᱚᱸᱜᱟ ᱵᱩᱨᱩ ᱵᱚᱱ ᱦᱚᱦᱚ ᱟᱠᱚ ᱛᱮ ᱵᱚᱸᱜᱟ ᱵᱩᱨᱩ ᱥᱟᱞᱟᱜ ᱫᱩᱲᱩᱵ ᱠᱟᱛᱮ ᱵᱚᱱ ᱨᱚᱯᱚᱲᱟ᱾ ᱮᱠᱷᱚᱱᱳ ᱯᱚᱨᱡᱚᱱᱛᱚ ᱚᱱᱟ ᱫᱚ ᱵᱟᱠᱚ ᱠᱚᱨᱟᱣ ᱠᱟᱫᱟ᱾ ᱡᱮ ᱡᱟᱨ ᱡᱚᱛᱚ, ᱡᱮ ᱡᱟᱨ ᱚᱠᱟ ᱨᱟᱡᱽᱱᱤᱛᱤ ᱨᱮ ᱵᱚᱞᱚ ᱟᱠᱟᱱᱟᱭ, ᱱᱩᱭ ᱦᱟᱹᱱᱤ ᱠᱟᱹᱡ ᱪᱩᱞᱩᱝ ᱮ ᱞᱟᱜᱟᱭᱟ, ᱱᱩᱭ ᱱᱩᱭ ᱠᱟᱹᱡ ᱪᱩᱞᱩᱝ ᱞᱟᱜᱟᱭᱟ, ᱩᱱᱤ ᱫᱚ ᱩᱱᱤ ᱯᱟᱨᱴᱤ ᱠᱚᱨᱟᱣ ᱮᱫᱟ, ᱱᱩᱭ ᱫᱚ ᱱᱩᱭ ᱯᱟᱨᱴᱤ ᱠᱚᱨᱟᱣ ᱮᱫᱟ᱾ ᱱᱚᱣᱟ ᱫᱷᱚᱨᱚᱢ ᱛᱟᱞᱟ ᱨᱮᱦᱚᱸ ᱫᱚ ᱯᱟᱨᱴᱤ ᱵᱚᱞᱚ ᱟᱠᱟᱱᱟ᱾ ᱥᱟᱱᱛᱟᱲ ᱠᱟᱱᱟ ᱵᱚᱱ, ᱡᱮ ᱚᱠᱟ ᱞᱮᱠᱟ ᱥᱟᱱᱛᱟᱲᱟᱜ ᱫᱷᱚᱨᱚᱢ ᱛᱮᱵᱚᱱ ᱪᱟᱞᱟᱜ ᱟᱵᱚᱱ, ᱟᱵᱚ ᱱᱟᱯᱟᱭ ᱛᱮᱵᱚᱱ ᱪᱟᱞᱟᱜ ᱟᱵᱚᱱ, ᱢᱤᱫ ᱥᱟᱶᱛᱮ ᱜᱟᱞᱢᱟᱨᱟᱣ ᱥᱮ ᱫᱟᱜ ᱟᱛᱮ ᱵᱚᱱ ᱤᱫᱤᱭᱮᱫᱟ, ᱚᱱᱟ ᱫᱚ ᱵᱟᱝ᱾ ᱱᱩᱠᱩ ᱫᱚ ᱦᱟᱹᱱᱤ ᱞᱟᱹᱭᱟ, ᱱᱩᱭ ᱫᱚ ᱥᱟᱨᱱᱟ ᱫᱷᱚᱨᱚᱢ ᱦᱚᱲ ᱠᱟᱱᱟᱭ, ᱤᱧ ᱫᱚ ᱱᱩᱭ ᱫᱚ ᱵᱟᱹᱧ ᱠᱩᱥᱤᱭᱟᱭᱟ, ᱱᱩᱭ ᱫᱚ ᱥᱟᱹᱨᱤ ᱫᱷᱚᱨᱚᱢ ᱦᱚᱲ ᱠᱟᱱᱟᱭ, ᱤᱧ ᱫᱚ ᱵᱟᱹᱧ ᱠᱩᱥᱤᱭᱟᱭᱟ᱾ ᱚᱱᱟ ᱪᱮᱫ ᱢᱤᱫ ᱥᱟᱶᱛᱮ ᱫᱚ ᱚᱠᱚᱭ ᱛᱤᱥ ᱫᱚ ᱮᱠᱷᱚᱱ ᱯᱚᱨᱡᱚᱱᱛᱚ ᱟᱹᱣᱨᱤ ᱠᱚ ᱤᱭᱟᱹ ᱫᱩᱲᱩᱵ ᱟᱠᱚ᱾ ᱥᱩᱫᱷᱩ ᱯᱷᱳᱱ ᱛᱮᱠᱚ ᱨᱚᱯᱚᱲ ᱠᱟᱱᱟ ᱠᱚ, ᱠᱷᱟᱹᱯᱟᱹᱨᱤᱜ ᱠᱟᱱᱟ ᱠᱚ, ᱚᱠᱟᱨᱮ ᱜᱨᱩᱯ ᱨᱮᱠᱚ ᱠᱷᱟᱹᱯᱟᱹᱨᱤᱜ ᱠᱟᱱᱟ ᱠᱚ, ᱱᱩᱭ ᱦᱟᱱᱟ ᱫᱳᱥᱳᱭ ᱠᱟᱱᱟ, ᱱᱩᱭ ᱱᱚᱣᱟ ᱫᱳᱥᱳᱭ ᱠᱟᱱᱟ, ᱢᱤᱫ ᱥᱟᱶ ᱛᱮᱫᱚ ᱟᱹᱣᱨᱤ ᱠᱚ ᱫᱩᱲᱩᱵ ᱟᱠᱚ᱾ ᱱᱩᱠᱩ ᱢᱤᱫᱴᱟᱝ ᱴᱤᱢ ᱨᱮᱱᱟᱜ ᱛᱟᱞᱟ ᱠᱚ ᱫᱚᱦᱚᱭ ᱫᱟᱠᱚ ᱡᱮ ᱱᱩᱠᱩ ᱫᱚ ᱵᱟᱝ ᱠᱟᱱᱟ ᱠᱚ, ᱱᱩᱠᱩ ᱱᱚᱣᱟ ᱜᱮ ᱢᱤᱫ ᱮᱢ ᱥᱟᱱᱟᱭᱮᱫ ᱞᱤᱧᱟ ᱡᱮ ᱥᱟᱱᱟᱢ ᱠᱚᱜᱮ ᱵᱤᱫᱩ ᱪᱟᱸᱫᱟᱱ ᱡᱟᱦᱮᱨ ᱜᱟᱲ ᱛᱮᱠᱚ ᱦᱤᱡᱩᱜ ᱢᱟ᱾ ᱟᱹᱞᱤᱧ ᱱᱚᱣᱟ ᱴᱩᱠᱩ ᱟᱹᱞᱤᱧ ᱞᱤᱧ ᱮᱢ ᱫᱟᱞᱤᱧ, ᱠᱟᱛᱷᱟ ᱞᱤᱧ ᱮᱢ ᱫᱟᱞᱤᱧ, ᱞᱚᱴᱟ ᱫᱟᱜ ᱟᱛᱮ ᱞᱤᱧ ᱟᱛᱟᱝ ᱫᱟᱨᱟᱢ ᱠᱚᱣᱟ ᱞᱤᱧ᱾ ᱟᱨ ᱡᱟ ᱡᱟᱵᱚᱛᱤ ᱠᱩᱠᱞᱤ ᱨᱮᱱᱟᱜ ᱠᱟᱛᱷᱟ ᱠᱚ ᱞᱟᱹᱭ ᱫᱟᱠᱚ, ᱡᱚᱛᱚ ᱵᱚᱸᱜᱟ ᱵᱩᱨᱩ ᱥᱟᱞᱟᱜ ᱨᱚᱯᱚᱲ ᱦᱚᱪᱚ ᱫᱟᱲᱮᱭᱟᱠᱚᱣᱟ ᱞᱤᱧ᱾ ᱚᱱᱟ ᱠᱚᱜᱮ ᱞᱟᱹᱭ ᱠᱟᱛᱮ ᱟᱹᱞᱤᱧ ᱛᱮᱦᱮᱧᱟᱜ ᱠᱟᱛᱷᱟ ᱞᱤᱧ ᱨᱚᱯᱚᱲ ᱫᱟᱞᱤᱧ, ᱥᱟᱱᱟᱢ ᱠᱚᱜᱮ ᱠᱟᱛᱷᱟ ᱠᱚ ᱡᱚᱦᱟᱨ᱾ ᱡᱚᱦᱟᱨ ᱜᱮ, ᱟᱹᱞᱤᱧ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱱ ᱯᱟᱨᱟᱱᱤᱠ ᱞᱤᱧ᱾ ᱟᱫᱚ ᱡᱟᱦᱟᱸ ᱜᱚᱢᱠᱮ ᱠᱚ ᱥᱮ ᱫᱤᱥᱚᱢ ᱨᱮ ᱡᱟᱦᱟᱸᱭ ᱛᱟᱦᱮᱱ ᱠᱚᱞ ᱠᱚᱱᱯᱷᱟᱨᱮᱱᱥ ᱨᱮ ᱡᱟᱦᱟᱸᱭ ᱠᱚᱠᱚ ᱡᱟᱣᱨᱟ ᱟᱠᱟᱱ ᱛᱟᱵᱚᱱᱟ, ᱥᱟᱶᱛᱮ ᱫᱤᱥᱚᱢ ᱨᱮᱱ ᱥᱟᱱᱟᱢ ᱦᱚᱲ ᱠᱚᱜᱮ, ᱟᱨ ᱡᱚᱦᱟᱨ ᱪᱟᱞ ᱠᱟᱛᱮ ᱛᱮᱦᱮᱧ ᱟᱹᱞᱤᱧ ᱦᱚᱸ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱤᱧ ᱞᱟᱹᱭ ᱟᱸᱡᱚᱢ ᱟᱵᱚᱱᱟ, ᱦᱮᱸ ᱥᱮ᱾ ᱛᱮᱦᱮᱧ ᱡᱟᱦᱟᱸᱭ ᱢᱚᱦᱟᱫᱮᱵ ᱢᱟᱱᱰᱤ, ᱡᱟᱦᱟᱸᱭ ᱟᱵᱚᱱᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱠᱩᱢᱵᱽᱲᱩᱭ ᱫᱳᱥ ᱞᱮᱫᱮᱭᱟ, ᱦᱮᱸ ᱥᱮ? ᱚᱱᱟ ᱫᱚ ᱡᱷᱚᱛᱚ ᱜᱮ ᱵᱷᱤᱰᱤᱭᱳ ᱨᱮᱫᱚ ᱢᱮᱱᱟᱜᱼᱟ᱾ ᱢᱮᱱᱠᱷᱟᱱ ᱛᱮᱦᱮᱧ ᱡᱟᱦᱟᱸᱭ ᱯᱷᱟᱭᱴᱟᱨ ᱠᱚ ᱦᱩᱭᱩᱜ ᱠᱟᱱᱟ, ᱩᱱᱠᱩ ᱠᱚ ᱞᱟᱹᱞᱟᱹᱭ ᱠᱟᱱᱟ ᱡᱮ ᱚᱞ ᱜᱩᱨᱩ ᱜᱮ ᱫᱳᱥ ᱟᱠᱟᱫᱮᱭᱟ ᱢᱮᱱᱛᱮ, ᱚᱱᱠᱟᱱ ᱠᱟᱛᱷᱟ ᱫᱚ ᱵᱟᱝ ᱠᱟᱱᱟ᱾ ᱞᱟᱹᱭᱟᱠᱚ, ᱢᱮᱱᱮᱫᱼᱟ ᱠᱚ ᱡᱮ ᱟᱹᱰᱤᱜᱟᱱ ᱜᱩᱨᱩ ᱢᱟ ᱢᱮᱱᱟᱜ ᱠᱚᱣᱟ, ᱛᱚ ᱚᱠᱚᱭ ᱜᱩᱨᱩᱭ ᱞᱟᱹᱭ ᱠᱟᱣᱫᱮᱭᱟ ᱚᱱᱟ ᱠᱤ ᱟᱯᱮ ᱯᱮ ᱵᱟᱲᱟᱭᱟ? ᱚᱱᱠᱟ ᱵᱷᱟᱵᱽ ᱠᱚ ᱞᱟᱹᱭ ᱠᱟᱛᱮ ᱠᱚ ᱩᱱᱤ ᱠᱚ ᱫᱟᱯᱟᱞᱮ ᱠᱟᱱ ᱛᱟᱦᱮᱸᱫ᱾ ᱱᱚᱜᱼᱚᱭ ᱱᱤᱛ ᱫᱷᱟᱹᱵᱤᱡ ᱡᱟᱦᱟᱸᱭ ᱱᱮᱥᱟᱠᱷᱳᱨ ᱠᱚ ᱢᱮᱱᱟᱜ ᱠᱟᱜ ᱠᱚᱣᱟ, ᱩᱯᱨᱩᱢ ᱠᱚ ᱮᱢᱮᱫ ᱛᱟᱠᱚᱣᱟ, ᱩᱱᱠᱩ ᱜᱚᱢᱠᱮ ᱠᱚ ᱢᱟ ᱱᱚᱝᱠᱟ ᱜᱮ ᱩᱯᱨᱩᱢ ᱠᱚ ᱮᱢᱮᱫ ᱛᱟᱠᱚᱣᱟ᱾ ᱩᱱᱠᱩ ᱦᱚᱲᱟᱜ ᱫᱚ ᱡᱟᱦᱟᱸᱭ ᱡᱟᱦᱮᱨ ᱵᱚᱸᱜᱟ ᱥᱟᱱᱛᱟᱲ, ᱦᱮᱸ, ᱩᱱᱠᱩ ᱫᱚ ᱵᱟᱝ ᱠᱚ ᱦᱩᱭ ᱫᱟᱲᱮᱭᱟᱜᱼᱟ᱾ ᱥᱮ ᱡᱟᱦᱮᱨ ᱵᱚᱸᱜᱟ ᱵᱩᱨᱩ ᱥᱟᱞᱟᱜ ᱫᱚ ᱩᱱᱠᱩᱣᱟᱜ ᱫᱚ ᱚᱱᱠᱟᱱ ᱥᱟᱹᱜᱟᱹᱭ ᱥᱚᱢᱯᱚᱨᱠᱚ ᱵᱟᱹᱱᱩᱜ ᱛᱟᱠᱚᱣᱟ᱾ ᱱᱤᱡᱮᱛᱮ ᱢᱟᱱᱮ ᱵᱮᱱᱟᱣ ᱠᱟᱛᱮ, ᱢᱟᱱᱮ ᱫᱚᱦᱲᱟ ᱛᱮ ᱡᱮᱢᱚᱱ ᱟᱹᱨᱤᱪᱟᱹᱞᱤ ᱠᱚ ᱵᱮᱱᱟᱣᱮᱫᱼᱟ, ᱱᱚᱝᱠᱟᱱᱟᱜ ᱩᱭᱦᱟᱹᱨ ᱦᱚᱸ ᱦᱮᱡ ᱟᱠᱚ ᱠᱟᱱᱟ ᱟᱨᱠᱤ᱾ ᱟᱫᱚ ᱴᱷᱤᱠ ᱜᱮᱭᱟ, ᱟᱞᱮ ᱦᱚᱸ ᱛᱮᱦᱮᱧ ᱡᱟᱦᱟᱸ ᱟᱯᱮᱭᱟᱜ ᱡᱟᱦᱟᱸ ᱠᱚᱞ ᱨᱮᱠᱚᱨᱰᱤᱝ ᱥᱮ ᱠᱚᱞ ᱠᱚᱱᱯᱷᱟᱨᱮᱱᱥ ᱛᱟᱞᱟᱛᱮ ᱡᱟᱦᱟᱸ ᱠᱚ ᱠᱩᱠᱞᱤ ᱯᱮ ᱫᱚᱦᱚ ᱞᱮᱫ ᱛᱟᱵᱚᱱᱟ, ᱚᱱᱟ ᱥᱟᱱᱟᱢ ᱠᱩᱠᱞᱤ ᱨᱮᱱᱟᱜ ᱛᱮᱞᱟ ᱮᱢ ᱦᱩᱭᱩᱜᱼᱟ, ᱥᱮᱞᱮ ᱮᱢᱟ ᱦᱟᱯᱮ ᱜᱮᱭᱟ᱾ ᱛᱮᱦᱮᱧ 56 ᱠᱳᱴᱤ ᱵᱚᱸᱜᱟ ᱵᱩᱨᱩ ᱡᱟᱦᱟᱸ ᱧᱩᱛᱩᱢ ᱟᱸᱡᱚᱢ ᱛᱮᱜᱮ ᱡᱟᱦᱟᱸᱭ ᱠᱤᱪᱷᱩ ᱠᱤᱪᱷᱩ ᱱᱚᱝᱠᱟᱱ ᱠᱚ ᱵᱟᱝ ᱫᱤᱥᱟᱹᱭᱮᱫᱼᱟ, ᱛᱚᱵᱮ ᱩᱱᱠᱩ ᱵᱚᱸᱜᱟ ᱵᱩᱨᱩ ᱠᱚ ᱵᱮᱱᱟᱣᱮᱫ ᱠᱚᱣᱟ, ᱱᱚᱝᱠᱟᱱᱟᱜ ᱦᱚᱸᱠᱚ ᱢᱮᱱ ᱦᱚᱪᱚᱭᱮᱫ ᱛᱟᱦᱮᱸᱫ᱾ ᱟᱵᱚ ᱡᱟᱦᱟᱸ ᱵᱚᱱ ᱞᱟᱹᱭᱮᱫᱼᱟ ᱯᱤᱞᱪᱩ ᱵᱟᱨᱦᱟ ᱠᱟᱱᱟ ᱵᱚᱱ, ᱦᱟᱲᱮ ᱠᱷᱚᱱᱟᱜ ᱵᱚᱱ ᱦᱮᱡ ᱟᱠᱟᱱᱟ᱾ ᱛᱮᱦᱮᱧ ᱟᱨ ᱡᱟᱦᱟᱸ ᱵᱚᱸᱜᱟ ᱵᱩᱨᱩ ᱠᱚ ᱢᱮᱱᱟᱜ ᱠᱚᱣᱟ, ᱛᱮᱦᱮᱧ ᱡᱟᱦᱟᱸᱭ ᱢᱟᱨᱟᱝ ᱵᱩᱨᱩ ᱢᱮᱱᱟᱜ ᱠᱚᱣᱟ ᱥᱮ ᱡᱟᱦᱮᱨ ᱟᱭᱳ ᱦᱚᱸ, ᱢᱟᱨᱟᱝ ᱵᱩᱨᱩ ᱡᱟᱦᱮᱨ ᱟᱭᱳ ᱥᱮ ᱢᱚᱬᱮ ᱠᱚ ᱛᱩᱨᱩᱭ ᱠᱚ ᱢᱮᱱᱟᱜ ᱠᱚᱣᱟ, ᱛᱚᱵᱮ ᱩᱱᱠᱩᱣᱟᱜ ᱦᱚᱸᱛᱚ ᱚᱱᱠᱟᱱᱟᱜ ᱢᱟ ᱡᱟᱦᱟᱸ ᱢᱟ ᱩᱯᱨᱩᱢ ᱥᱟᱹᱜᱟᱹᱭ ᱢᱟ ᱵᱟᱵᱚᱱ ᱥᱮ ᱡᱮ ᱚᱠᱚᱭ ᱫᱮᱵ ᱫᱮᱵᱚ ᱠᱚ ᱵᱮᱱᱟᱣ ᱠᱚᱣᱟ᱾ ᱥᱮ ᱚᱠᱚᱭ ᱱᱚᱝᱠᱟ ᱧᱩᱛᱩᱢ ᱩᱱᱠᱩ ᱟᱵᱚ ᱵᱚᱸᱜᱟ ᱵᱩᱨᱩ ᱢᱮᱱᱛᱮ ᱵᱚᱱ ᱪᱤᱱᱦᱟᱹᱣᱮᱫ ᱠᱚᱣᱟ᱾ ᱥᱮ ᱩᱱᱠᱩᱣᱟᱜ ᱩᱯᱨᱩᱢ ᱫᱚ ᱪᱮᱫ? ᱢᱟᱨᱟᱝ ᱵᱩᱨᱩ ᱡᱟᱦᱮᱨ, ᱱᱩᱠᱩ ᱫᱚ ᱛᱤᱱᱟᱹᱜ ᱜᱟᱱ ᱚᱱᱠᱟᱱᱟᱜ ᱠᱩᱠᱞᱤ ᱢᱟ ᱵᱟᱠᱚ ᱫᱚᱦᱚ᱾ ᱛᱮᱦᱮᱧ ᱡᱟᱦᱟᱸ ᱟᱠᱚ ᱠᱩᱠᱞᱤ ᱠᱚ ᱫᱚᱦᱚᱭᱮᱫᱼᱟ, ᱚᱱᱟ ᱢᱟ ᱞᱟᱹᱭ ᱤᱭᱟᱹ ᱠᱟᱱ ᱜᱮᱭᱟ᱾ ᱮᱱᱛᱮ ᱨᱮᱦᱚᱸ ᱛᱮᱦᱮᱧ ᱦᱚᱞᱟ ᱢᱟᱦᱫᱮᱨ ᱡᱟᱦᱟᱸ ᱢᱤᱫᱴᱟᱝ ᱨᱮᱠᱚᱨᱰᱤᱝ ᱵᱷᱤᱰᱤᱭᱳ ᱠᱚ ᱵᱷᱮᱡᱟ ᱞᱮᱜᱼᱟ, ᱥᱮ ᱠᱚᱞ ᱠᱚᱱᱯᱷᱟᱨᱮᱱᱥ ᱛᱟᱞᱟᱛᱮ ᱡᱟᱦᱟᱸ ᱠᱚ ᱠᱟᱛᱷᱟ ᱠᱚ ᱞᱟᱹᱭ ᱠᱟᱜᱼᱟ, ᱟᱫᱚ ᱱᱚᱰᱮ ᱡᱟᱦᱟᱸ ᱠᱟᱛᱷᱟ ᱠᱚ ᱞᱟᱹᱭ ᱠᱟᱜᱼᱟ, ᱧᱮᱞᱚᱜᱼᱟ ᱡᱟᱦᱟᱸ ᱞᱮᱠᱟ ᱫᱚ ᱢᱤᱫᱴᱟᱝ ᱦᱚᱸ ᱡᱩᱠᱛᱤ ᱞᱮᱠᱟᱱᱟᱜ ᱠᱟᱛᱷᱟ ᱫᱚ ᱵᱟᱠᱚ ᱞᱟᱹᱭ ᱦᱚᱪᱚ ᱟᱠᱟᱫ ᱜᱮᱭᱟ, ᱥᱮ ᱡᱩᱠᱛᱤ ᱨᱮᱫᱚ ᱵᱟᱝ ᱦᱤᱡᱩᱜ ᱠᱟᱱ ᱜᱮᱭᱟ᱾ ᱟᱹᱞᱤᱧᱟᱜ ᱩᱭᱦᱟᱹᱨ ᱛᱮᱫᱚ ᱱᱚᱝᱠᱟ᱾ ᱟᱠᱚ ᱢᱚᱱᱮ ᱛᱮᱫᱚ ᱱᱚᱣᱟ ᱡᱟᱦᱟᱸ ᱱᱚᱣᱟ ᱜᱳᱞᱮᱜᱼᱟ ᱟᱠᱚ, ᱢᱟᱱᱮ ᱠᱚ ᱞᱟᱹᱭᱮᱜᱼᱟ, ᱟᱠᱚ ᱫᱚᱠᱚ ᱢᱚᱱᱮᱭᱮᱜᱼᱟ ᱩᱱᱠᱩ ᱫᱚ ᱦᱟᱸᱜ ᱠᱚ ᱡᱟᱦᱟᱸᱭ ᱢᱟᱹᱡᱷᱤ ᱵᱟᱵᱟ ᱥᱮ ᱟᱡᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱫᱚ ᱦᱟᱸᱜ ᱠᱚ ᱵᱚᱛᱚᱨ ᱟᱠᱟᱱᱟ᱾ ᱟᱫᱚ ᱦᱟᱸᱜ ᱱᱚᱜᱼᱚᱭ ᱵᱚᱱ ᱵᱚᱛᱚᱨ ᱦᱚᱪᱚ ᱠᱮᱫ ᱠᱚᱣᱟ ᱟᱵᱚᱱᱟᱜ ᱠᱚᱞ ᱠᱚᱱᱯᱷᱟᱨᱮᱱᱥ ᱛᱟᱞᱟᱛᱮ᱾ ᱟᱫᱚ ᱟᱞᱮ ᱢᱟ ᱵᱟᱞᱮ ᱨᱤᱯᱞᱟᱭ ᱵᱷᱤᱰᱤᱭᱳ ᱵᱟᱞᱮ ᱵᱷᱮᱡᱟ ᱟᱠᱟᱫᱼᱟ ᱥᱮ ᱵᱟᱞᱮ ᱞᱟᱹᱭ ᱟᱠᱟᱫᱼᱟ, ᱚᱱᱠᱟᱱᱟᱜ ᱠᱟᱛᱷᱟ ᱢᱟ ᱵᱟᱝ ᱠᱟᱱᱟ᱾ ᱟᱞᱮ ᱢᱟᱞᱮ ᱨᱤᱯᱞᱟᱭ ᱵᱷᱤᱰᱤᱭᱳ ᱦᱚᱸ, ᱢᱟᱱᱮ, ᱡᱟᱦᱟᱸ ᱞᱮ ᱵᱮᱱᱟᱣᱟ, ᱚᱱᱟ ᱫᱚ ᱦᱟᱸᱜ ᱱᱚᱜᱼᱚᱭ ᱦᱤᱡᱩᱜ ᱠᱟᱱ ᱥᱟᱹᱜᱩᱱ ᱢᱟᱦᱟ, ᱡᱟᱦᱟᱸ ᱵᱩᱫᱷᱵᱟᱨ ᱦᱤᱞᱳᱜ, ᱱᱚᱰᱮ ᱵᱚᱱ ᱥᱚᱦᱚᱨ ᱥᱮᱴᱮᱨ ᱫᱟᱲᱮᱭᱟᱜᱼᱟ᱾ ᱵᱤᱫᱩ ᱪᱟᱸᱫᱟᱱ ᱡᱟᱦᱟᱸᱭ ᱚᱱᱚᱞ ᱵᱚᱸᱜᱟ ᱠᱟᱱᱟ ᱠᱤᱱ, ᱩᱱᱠᱤᱱ ᱥᱩᱢᱩᱝ ᱫᱚ ᱵᱟᱝᱟ, ᱡᱟᱦᱟᱱ ᱪᱤᱞᱤ ᱵᱚᱸᱜᱟ ᱵᱤᱨᱩᱫᱽ ᱛᱮᱜᱮ ᱵᱟᱲᱟᱭ ᱥᱟᱱᱟ ᱵᱚᱱᱟ ᱥᱮ, ᱛᱮᱦᱮᱧ ᱤᱝᱨᱮᱡᱽ ᱵᱚᱸᱜᱟ, ᱤᱝᱨᱮᱡᱽ ᱵᱚᱸᱜᱟ ᱠᱟᱛᱷᱟ ᱠᱚ ᱞᱟᱹᱭᱮᱜᱼᱟ, ᱛᱮᱦᱮᱧ ᱤᱝᱨᱮᱡᱽ ᱵᱚᱸᱜᱟ ᱠᱟᱛᱷᱟ, ᱛᱮᱦᱮᱧ ᱤᱝᱨᱮᱡᱽ ᱵᱚᱸᱜᱟ ᱦᱚᱸ ᱟᱨ ᱦᱤᱱᱫᱩᱭᱤᱡ ᱡᱟᱦᱟᱸᱭ ᱥᱤᱵ ᱠᱟᱹᱞᱤ ᱢᱚᱱᱥᱟ ᱫᱩᱨᱜᱟᱹ ᱠᱚ ᱦᱩᱭᱮᱱ, ᱩᱱᱠᱩᱣᱟᱜ ᱠᱟᱛᱷᱟ ᱞᱟᱹᱭ ᱦᱩᱭᱩᱜ ᱠᱟᱱᱟ᱾ ᱟᱫᱚ ᱟᱯᱮ ᱫᱚ ᱪᱮᱫ ᱞᱟᱜᱟᱣ ᱟᱯᱮ ᱠᱟᱱᱟ? ᱡᱟᱦᱟᱸ ᱠᱚ ᱱᱚᱣᱟ ᱠᱟᱛᱷᱟ ᱵᱚᱱ ᱢᱮᱱ ᱠᱟᱱᱟ ᱡᱮ ᱵᱟᱨᱮ ᱵᱟᱨᱮ ᱦᱟᱹᱱᱠᱩᱣᱟᱜ ᱠᱟᱛᱷᱟ ᱞᱟᱹᱭᱟ, ᱱᱩᱠᱩ ᱠᱚ ᱦᱤᱲᱤᱧ ᱦᱚᱪᱚ ᱠᱮᱫ ᱵᱚᱱᱟ᱾ ᱟᱫᱚ ᱚᱱᱟ ᱜᱮᱛᱚ, ᱪᱮᱫᱟᱜ ᱠᱚ ᱦᱤᱲᱤᱧ ᱦᱚᱪᱚ ᱞᱮᱫ ᱵᱚᱱᱟ, ᱪᱮᱫ ᱠᱷᱟᱹᱛᱤᱨ ᱠᱚ ᱦᱤᱲᱤᱧ ᱦᱚᱪᱚ ᱞᱮᱫ ᱵᱚᱱᱟ? ᱟᱫᱚ ᱱᱚᱝᱠᱟᱱᱟᱜ ᱡᱩᱫᱤ ᱵᱟᱲᱟᱭ ᱥᱟᱱᱟ ᱵᱚᱱ ᱠᱷᱟᱱ ᱱᱚᱰᱮ ᱵᱚᱱ ᱦᱤᱡᱩᱜ ᱢᱟ᱾ ᱠᱳᱱᱳ ᱵᱚᱨ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ ᱥᱮ, ᱡᱟᱦᱟᱸᱭ ᱡᱟᱦᱟᱸ ᱞᱮᱠᱟ ᱧᱩᱛᱩᱢ ᱛᱮᱜᱮ ᱵᱚᱱ ᱤᱭᱟᱹ ᱟᱠᱟᱱ ᱜᱮᱭᱟ, ᱪᱷᱟᱹᱴᱭᱟᱹᱨ ᱟᱠᱟᱱ ᱜᱮᱭᱟ᱾ ᱡᱟᱦᱟᱸ ᱢᱚᱦᱟᱫᱮᱵ ᱢᱟᱱᱰᱤ, ᱡᱟᱦᱟᱸ ᱦᱩᱞᱥᱟᱹᱭ ᱥᱮᱸᱜᱮᱞ ᱛᱮ ᱡᱮᱨᱮᱫ ᱦᱩᱭ ᱞᱮᱱᱟ, ᱦᱚᱭᱛᱳ ᱢᱚᱦᱟᱫᱮᱵ ᱢᱟᱱᱰᱤ ᱡᱟᱦᱟᱸ ᱛᱤᱱᱟᱹᱜ ᱟᱛᱟᱨ ᱟᱠᱟᱱᱟᱭ, ᱡᱟᱹᱱᱤᱡ ᱪᱚ ᱚᱱᱟ ᱠᱷᱚᱱᱟᱜ ᱫᱚ ᱦᱟᱸᱜ ᱩᱱᱤᱭᱟᱜ ᱥᱩᱨ ᱨᱮᱱ ᱡᱟᱦᱟᱸᱭ ᱠᱚ ᱠᱟᱹᱢᱤᱭᱟᱹ ᱞᱮᱠᱟᱛᱮ, ᱩᱱᱤᱭᱟᱜ ᱢᱟᱱᱮ ᱥᱟᱯᱟᱵ ᱛᱤ ᱞᱮᱠᱟᱛᱮ ᱡᱟᱦᱟᱸᱭ ᱢᱮᱱᱟᱜ ᱠᱚᱣᱟ, ᱩᱱᱠᱩ ᱫᱚ ᱟᱹᱰᱤ ᱜᱟᱱ ᱜᱮᱠᱚ ᱟᱛᱟᱨ ᱟᱠᱟᱱᱟ ᱡᱟᱹᱱᱤᱡ᱾ ᱦᱮᱸᱥᱮ? ᱟᱫᱚ ᱚᱱᱟ ᱠᱚᱫᱚ ᱦᱤᱲᱤᱧ ᱠᱟᱛᱮ, ᱡᱟᱛᱮ ᱢᱤᱫ ᱛᱮᱵᱚᱱ ᱛᱟᱲᱟᱢ ᱫᱟᱲᱮᱭᱟᱜ ᱢᱟ, ᱥᱮ ᱡᱟᱦᱟᱸ ᱠᱚ ᱵᱚᱸᱜᱟ ᱵᱩᱨᱩ ᱠᱟᱛᱷᱟ ᱢᱮᱱᱟᱜ ᱛᱟᱵᱚᱱᱟ, ᱥᱟᱱᱟᱢᱟᱜ ᱵᱚᱱ ᱯᱟᱸᱡᱟ ᱧᱟᱢ ᱢᱟ᱾ ᱛᱮᱦᱮᱧ ᱡᱟᱦᱟᱸ ᱠᱚ ᱚᱱᱮ ᱞᱟᱹᱭᱮᱫ ᱫᱚ ᱡᱟᱦᱟᱸ DNA, ᱚᱱᱟ ᱵᱚᱱ ᱯᱚᱨᱤᱠᱠᱷᱟ ᱞᱮᱠᱷᱟᱱ ᱫᱚ ᱯᱟᱹᱣᱨᱟᱹ ᱠᱷᱚᱱᱟᱜ ᱵᱚᱱ ᱦᱮᱡ ᱟᱠᱟᱱᱟ, ᱱᱚᱝᱠᱟᱱᱟᱜ ᱡᱟᱦᱟᱸᱭ ᱞᱟᱹᱭ ᱦᱚᱪᱚᱭᱟ, ᱱᱚᱣᱟ ᱫᱚ ᱚᱠᱟ ᱵᱤᱱᱛᱤ ᱵᱟᱠᱷᱮᱬ ᱨᱮ ᱧᱟᱢ ᱟᱠᱟᱱᱟ? ᱯᱟᱹᱣᱨᱟᱹ ᱠᱷᱚᱱᱟᱜ ᱵᱚᱱ ᱦᱮᱡ ᱟᱠᱟᱱ ᱫᱚ ᱚᱠᱟ ᱵᱤᱱᱛᱤ ᱵᱟᱠᱷᱮᱬ ᱨᱮ ᱧᱟᱢ ᱟᱠᱟᱱᱟ? ᱟᱫᱚ ᱱᱚᱣᱟ ᱜᱮᱵᱚᱱ ᱴᱷᱤᱠᱟᱹ ᱢᱟ, ᱯᱤᱞᱪᱩ ᱵᱟᱵᱟ ᱯᱤᱞᱪᱩ ᱟᱭᱳ᱾ ᱠᱷᱟᱴᱚ ᱢᱚᱪᱟ ᱛᱮᱞᱤᱧ ᱞᱟᱹᱭᱮᱫᱼᱟ, ᱡᱟᱦᱟᱸ ᱟᱵᱚᱱᱟᱜ ᱡᱟᱦᱟᱸ ᱛᱟᱵᱚᱱ ᱡᱟᱦᱟᱸ ᱡᱟᱦᱟᱸ ᱦᱟᱺᱰᱤ ᱡᱟᱦᱟᱸ ᱠᱚ ᱪᱚᱞ ᱞᱮᱫᱼᱟ, ᱛᱮᱦᱮᱧ ᱟᱵᱚ ᱦᱟᱺᱰᱤ ᱯᱟᱹᱣᱨᱟᱹ, ᱡᱟᱦᱟᱸ ᱯᱟᱹᱣᱨᱟᱹ ᱦᱟᱺᱰᱤ, ᱦᱟᱺᱰᱤ ᱯᱟᱹᱣᱨᱟᱹ, ᱦᱟᱺᱰᱤ ᱯᱟᱹᱣᱨᱟᱹ ᱞᱟᱹᱭ ᱟᱠᱟ ᱜᱮ ᱢᱮᱱᱟᱭᱟ, ᱱᱚᱣᱟ ᱫᱚ ᱟᱹᱛᱷᱟᱹᱲᱤ ᱫᱚ ᱵᱟᱵᱚᱱ ᱵᱮᱵᱚᱦᱟᱨᱟ᱾ ᱱᱚᱣᱟ ᱡᱮ ᱟᱵᱚᱱᱟᱜ ᱢᱟᱭᱟᱢ ᱨᱮ ᱢᱮᱥᱟ ᱢᱮᱱᱟᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱯᱚᱨᱚᱵᱽ ᱯᱩᱱᱟᱹᱭ ᱚᱱᱩᱥᱟᱨ ᱜᱮ ᱚᱱᱟ ᱫᱚ ᱠᱟᱹᱢᱤ ᱨᱮᱵᱚᱱ ᱞᱟᱜᱟᱣᱟ᱾ ᱟᱨ ᱡᱟᱦᱟᱸ ᱯᱟᱹᱣᱨᱟᱹ, ᱚᱱᱟ ᱡᱩᱫᱤ ᱢᱟᱭᱟᱢ ᱨᱮ ᱢᱮᱥᱟ ᱛᱟᱦᱮᱱᱟ, ᱡᱟᱦᱟᱸ ᱫᱤᱥᱟᱹ, ᱚᱱᱟ ᱢᱟ ᱟᱫᱚᱜ ᱜᱮᱭᱟ᱾ ᱛᱚᱠᱷᱚᱱ ᱫᱚ ᱵᱷᱟᱜᱮ ᱵᱚᱸᱜᱟ ᱵᱩᱨᱩ ᱦᱚᱸ ᱵᱟᱵᱚᱱ ᱴᱷᱤᱠᱟᱹ ᱠᱚᱣᱟ, ᱥᱮ ᱚᱲᱟᱜ ᱦᱚᱲ ᱦᱚᱸ᱾ ᱛᱚᱠᱷᱚᱱ ᱫᱚ ᱡᱷᱚᱛᱚ ᱜᱮ ᱡᱟᱦᱟᱸᱭ ᱜᱮ ᱛᱚᱠᱷᱚᱱ ᱫᱚ ᱡᱟᱦᱟᱸ ᱱᱤᱥᱟᱹ ᱨᱮᱢ ᱛᱟᱦᱮᱸ ᱞᱮᱱᱠᱷᱟᱱ ᱪᱤᱞᱤ ᱦᱚᱸ ᱵᱟᱵᱚᱱ ᱴᱷᱤᱠᱟᱹᱭᱟ᱾ ᱛᱚᱠᱷᱚᱱ ᱫᱚ ᱡᱟᱦᱟᱸᱭ ᱢᱚᱱ ᱛᱮᱜᱮ ᱡᱩᱫᱤ ᱦᱤᱨᱳ ᱦᱤᱨᱳᱭᱤᱱᱮᱢ ᱞᱟᱹᱭ ᱫᱟᱲᱮᱭᱟᱭ ᱠᱟᱱᱟ, ᱟᱨ ᱡᱟᱦᱟᱸ ᱚᱲᱟᱜ ᱨᱮᱱ ᱟᱭᱳ ᱵᱟᱵᱟ ᱜᱚᱜᱚ ᱢᱤᱥᱨᱟ ᱢᱮᱱᱟᱜ ᱠᱚᱣᱟ, ᱩᱱᱠᱩ ᱵᱟᱝ ᱞᱟᱹᱭ ᱫᱟᱲᱮᱭᱟᱠᱚ ᱦᱤᱨᱳ ᱦᱤᱨᱳᱭᱤᱱ, ᱚᱱᱠᱟᱱᱟᱜ ᱠᱳᱱᱳ ᱠᱟᱛᱷᱟ ᱵᱟᱝ᱾ ᱚᱱᱟ ᱡᱟᱦᱟᱸ ᱱᱤᱥᱟᱹ ᱨᱮᱢ ᱛᱟᱦᱮᱸ ᱞᱮᱱᱠᱷᱟᱱ ᱚᱱᱟ ᱫᱚ ᱚᱴᱳᱢᱮᱴᱤᱠ ᱦᱩᱭᱩᱜᱼᱟ ᱥᱮ ᱞᱟᱹᱭᱚᱜᱚᱜᱼᱟ᱾ ᱟᱫᱚ ᱴᱷᱤᱠ ᱜᱮᱭᱟ, ᱡᱩᱫᱤ ᱱᱚᱝᱠᱟᱱᱟᱜ ᱵᱷᱩᱞ ᱵᱷᱟᱞ ᱠᱟᱛᱷᱟ ᱠᱚᱞᱤᱧ ᱞᱟᱹᱭᱮᱫ ᱠᱷᱟᱱ, ᱢᱤᱫ ᱵᱟᱨ ᱦᱩᱭᱩᱜ ᱠᱟᱱ ᱠᱷᱟᱱ ᱟᱫᱚ ᱩᱱᱟᱹᱜ ᱜᱟᱱ ᱠᱟᱛᱷᱟ ᱛᱚ, ᱢᱟᱱᱮ, ᱟᱹᱰᱤᱜᱟᱱ ᱵᱩᱡᱷᱟᱹᱜ ᱠᱟᱱᱟ᱾ ᱟᱫᱚ ᱵᱷᱤᱰᱤᱭᱳ ᱠᱚᱦᱚᱸ ᱧᱮᱞᱛᱮ, ᱟᱫᱚ ᱡᱟᱦᱟᱸᱭ ᱢᱚᱦᱟᱫᱮᱵ ᱢᱟᱱᱰᱤ ᱜᱚᱢᱠᱮ ᱡᱟᱦᱟᱸ ᱵᱷᱤᱰᱤᱭᱳ ᱩᱫᱩᱜ ᱥᱚᱫᱚᱨ ᱞᱮᱫᱼᱟᱭ, ᱥᱮ ᱡᱟᱦᱟᱸ ᱨᱟᱢᱞᱟᱞ ᱢᱟᱱᱰᱤ ᱜᱚᱢᱠᱮ, ᱩᱱᱤ ᱜᱮ ᱦᱟᱸᱜ ᱱᱚᱣᱟ ᱫᱚ ᱦᱟᱸᱜ ᱯᱷᱮᱥᱵᱩᱠ ᱠᱷᱚᱱ ᱦᱚᱸᱭ ᱱᱚᱣᱟ ᱠᱟᱛᱷᱟ ᱠᱚ ᱡᱟᱦᱟᱸ ᱟᱸᱡᱚᱢ ᱦᱚᱪᱚ ᱠᱚᱣᱟ, ᱥᱮ ᱚᱱᱟ ᱛᱟᱞᱟ ᱛᱮᱫᱚ ᱦᱟᱸᱜ ᱡᱷᱚᱛᱚ ᱜᱮᱠᱚ ᱧᱮᱞ ᱞᱮᱫᱼᱟ, ᱪᱮᱫ ᱦᱚᱸ ᱵᱟᱠᱚ ᱞᱟᱹᱞᱟᱹᱭ ᱠᱟᱱ ᱛᱟᱦᱮᱱᱟ᱾ ᱟᱫᱚ ᱡᱚᱠᱷᱚᱱ ᱜᱮ ᱦᱮᱡ ᱠᱟᱛᱮ ᱥᱳᱥᱟᱞ ᱢᱤᱰᱤᱭᱟ ᱨᱮ ᱦᱮᱡ ᱠᱟᱛᱮ ᱡᱚᱠᱷᱚᱱᱮ ᱪᱮᱞᱮᱧᱡᱽ ᱞᱮᱫᱼᱟ ᱡᱮ ᱱᱩᱠᱤᱱ ᱫᱚ ᱵᱚᱸᱜᱟ ᱵᱩᱨᱩ ᱵᱟᱝ ᱠᱟᱱᱟ ᱠᱤᱱ, ᱟᱞᱚᱯᱮ ᱵᱚᱸᱜᱟ ᱟᱹᱠᱤᱱᱟ, ᱛᱚᱠᱷᱚᱱ ᱜᱮ ᱚᱱᱟ ᱦᱩᱞᱥᱟᱹᱭ ᱥᱮᱸᱜᱮᱞ ᱫᱚ ᱡᱩᱞ ᱞᱮᱱᱟ᱾ ᱦᱮᱸ, ᱟᱹᱞᱤᱧ ᱢᱟᱨᱟᱝ ᱱᱟᱭᱠᱮ ᱦᱟᱸᱜ ᱞᱤᱧ ᱞᱟᱹᱭᱮᱫᱼᱟ ᱟᱨ ᱢᱤᱫ ᱫᱷᱟᱣ ᱫᱚᱦᱲᱟ, ᱦᱮᱸ ᱥᱮ? ᱛᱮᱦᱮᱧ ᱟᱵᱚ ᱠᱟᱱ ᱜᱮᱭᱟᱵᱚᱱ, ᱛᱮᱦᱮᱧ ᱨᱟᱹᱜᱤ ᱟᱹᱲᱤᱥ ᱫᱚ ᱚᱠᱚᱭ ᱪᱮᱛᱟᱱ ᱨᱮᱦᱚᱸ ᱵᱟᱹᱱᱩᱜᱼᱟ᱾ ᱨᱟᱹᱜᱤ ᱟᱹᱲᱤᱥ ᱫᱚ ᱚᱠᱚᱭ ᱪᱮᱛᱟᱱ ᱨᱮᱦᱚᱸ ᱵᱟᱹᱱᱩᱜᱼᱟ᱾ ᱡᱟᱦᱟᱸ ᱢᱚᱦᱟᱫᱮᱵ ᱠᱟᱱᱟᱭ, ᱩᱱᱤ ᱦᱚᱸ ᱟᱵᱚᱱᱤᱡ ᱠᱟᱱ ᱜᱮᱭᱟᱭ, ᱢᱚᱦᱟᱫᱮᱵ ᱡᱟᱦᱟᱸ ᱢᱟᱱᱰᱤ, ᱦᱮᱸ, ᱨᱟᱹᱜᱤ ᱟᱹᱲᱤᱥ ᱩᱱᱤ ᱪᱮᱛᱟᱱ ᱨᱮᱦᱚᱸ ᱵᱟᱹᱱᱩᱜᱼᱟ᱾ ᱛᱮᱦᱮᱧ ᱟᱡ ᱫᱚ ᱢᱟᱢᱟᱜ ᱦᱚᱸ ᱵᱟᱞᱮ ᱪᱟᱞᱟᱣ ᱠᱟᱱᱟ, ᱥᱮ ᱥᱮᱸᱜᱮᱞ ᱦᱚᱸ ᱟᱡ ᱫᱚ ᱵᱟᱞᱮ ᱫᱷᱚᱨᱟᱣ ᱠᱟᱣᱫᱮᱭᱟᱞᱮ᱾ ᱟᱭᱟᱜ ᱡᱟᱦᱟᱸ ᱢᱩᱨᱛᱤ ᱠᱟᱱᱟ, ᱡᱟᱦᱟᱸ ᱵᱩᱥᱩᱵ ᱨᱤᱱᱤᱡ ᱡᱟᱦᱟᱸᱭ ᱵᱮᱱᱟᱣ ᱞᱮᱫᱮᱭᱟ ᱟᱡ ᱧᱩᱛᱩᱢ ᱛᱮ, ᱡᱟᱛᱮ ᱟᱭᱟᱜ ᱡᱟᱦᱟᱸ ᱠᱩᱵᱩᱫᱽᱫᱷᱤ ᱥᱟᱱᱛᱟᱲ ᱥᱚᱢᱟᱡᱽ ᱪᱮᱛᱟᱱ ᱨᱮ, ᱡᱟᱛᱮ ᱨᱚᱜᱷᱩᱱᱟᱛᱷ ᱢᱩᱨᱢᱩ ᱟᱭᱟᱜ ᱚᱱᱟ ᱵᱷᱩᱞᱮ ᱥᱩᱫᱷᱟᱹᱨ ᱛᱟᱭ ᱢᱟ᱾ ᱦᱮᱸ, ᱟᱵᱚ ᱜᱮ ᱠᱟᱱᱟ ᱵᱚᱱ, ᱢᱤᱫ ᱚᱲᱟᱜ ᱦᱚᱲ ᱜᱮ ᱠᱟᱱᱟ ᱵᱚᱱ᱾ ᱟᱨ ᱛᱮᱦᱮᱧ ᱡᱟᱦᱟᱸ ᱠᱚ ᱞᱟᱹᱭᱮᱜᱼᱟ, ᱟᱞᱮᱭᱟᱜ ᱨᱟᱹᱜᱤ ᱮᱫᱽᱨᱮ ᱫᱚ ᱠᱩᱢᱵᱽᱲᱩ ᱫᱚᱥᱟ ᱠᱟᱫᱮ ᱨᱚᱜᱷᱩᱱᱟᱛᱷ ᱢᱩᱨᱢᱩ, ᱚᱱᱟᱴᱟᱜ ᱠᱟᱱᱟ᱾ ᱟᱨ ᱥᱟᱶᱛᱮ ᱡᱟᱦᱟᱸ ᱚᱱᱟ ᱵᱚᱸᱜᱟ ᱵᱩᱨᱩ ᱱᱚᱜᱼᱚ ᱱᱚᱝᱠᱟ ᱟᱜᱮ ᱵᱟᱰᱟᱭ ᱢᱮ, ᱵᱤᱪᱟᱹᱨ ᱢᱮ, ᱦᱮᱸ᱾ ᱛᱟᱯᱚᱨᱮ ᱢᱟᱱᱮ ᱟᱡ ᱡᱟᱦᱟᱸᱭ ᱞᱟᱹᱭ, ᱟᱠᱚ ᱡᱟᱦᱟᱸ ᱠᱚ ᱞᱟᱹᱭᱮᱜᱼᱟ ᱡᱮ ᱚᱠᱚᱭ ᱱᱩᱠᱩ ᱚᱫᱷᱤᱠᱟᱨᱮ ᱮᱢᱟᱜ ᱠᱚᱣᱟ ᱥᱮᱸᱜᱮᱞ ᱡᱩᱞ ᱨᱮᱱᱟᱜ, ᱛᱚᱵᱮ ᱟᱞᱮ ᱦᱚᱸ ᱚᱱᱟ ᱠᱩᱠᱞᱤ ᱞᱮ ᱫᱚᱦᱚᱭᱮᱜᱼᱟ, ᱢᱚᱦᱟᱫᱮᱵ ᱢᱟᱱᱰᱤ ᱚᱠᱚᱭ ᱚᱫᱷᱤᱠᱟᱨ ᱮᱢᱟᱫᱮ ᱛᱟᱦᱮᱸᱫ ᱮ ᱡᱮ ᱟᱡ ᱫᱤᱥᱚᱢ ᱛᱟᱞᱟᱨᱮ ᱦᱮᱡ ᱠᱟᱛᱮ ᱰᱟᱭᱨᱮᱠᱴ ᱪᱮᱞᱮᱧᱡᱽ ᱮᱫ ᱛᱟᱦᱮᱸᱫ ᱮ, ᱵᱤᱫᱩ ᱪᱟᱸᱫᱟᱱ ᱵᱚᱸᱜᱟ ᱫᱚ ᱟᱞᱚᱯᱮ ᱵᱚᱸᱜᱟ ᱟᱹᱠᱤᱱᱟ? ᱱᱚᱣᱟ ᱚᱫᱷᱤᱠᱟᱨ ᱚᱠᱚᱭ ᱮᱢᱟᱭ ᱛᱟᱦᱮᱸᱫ ᱮ? ᱥᱮ ᱱᱚᱣᱟ ᱚᱫᱷᱤᱠᱟᱨ ᱟᱡ ᱚᱠᱚᱭᱮ ᱮᱢ ᱠᱟᱣᱫᱮᱭᱟ? ᱛᱮᱦᱮᱧ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱠᱩᱢᱵᱽᱲᱩ ᱫᱚᱥᱮ ᱠᱟᱱᱟ, ᱱᱚᱣᱟ ᱚᱫᱷᱤᱠᱟᱨ ᱚᱠᱚᱭ ᱮᱢ ᱠᱟᱣᱫᱮᱭᱟ? ᱟᱡ ᱡᱩᱫᱤ ᱱᱚᱣᱟ ᱚᱫᱷᱤᱠᱟᱨ ᱡᱟᱦᱟᱸᱭ ᱠᱚ ᱮᱢ ᱠᱟᱣᱫᱮᱭᱟ ᱥᱮ ᱟᱡ ᱛᱮᱭ ᱢᱮᱱ ᱟᱠᱟᱫᱼᱟ, ᱛᱟᱦᱚᱞᱮ ᱱᱚᱣᱟ ᱦᱚᱸ ᱟᱞᱮ ᱦᱚᱸ ᱟᱞᱮ ᱛᱮᱞᱮ, ᱟᱞᱮᱭᱟᱜ ᱡᱤᱣᱤ ᱚᱱᱛᱚᱨ ᱨᱟᱜ ᱟᱠᱟᱫ ᱛᱟᱞᱮᱭᱟ, ᱚᱱᱛᱚᱨ ᱡᱤᱣᱤ ᱠᱚᱨᱮ ᱡᱟᱦᱟᱸ ᱦᱩᱞᱥᱟᱹᱭ ᱥᱮᱸᱜᱮᱞ ᱡᱩᱞ ᱟᱠᱟᱱᱟ, ᱟᱨ ᱚᱱᱟ ᱠᱷᱟᱹᱛᱤᱨ ᱱᱚᱣᱟ ᱞᱮ ᱠᱟᱹᱢᱤ ᱟᱠᱟᱫᱼᱟ᱾ ᱟᱨ ᱥᱟᱶᱛᱮ ᱡᱟᱦᱟᱸᱭ ᱴᱤᱠᱟᱨᱟᱢ, ᱡᱟᱦᱟᱸᱭ ᱜᱚᱵᱮᱥᱚᱠᱚᱜ ᱠᱟᱱ ᱛᱟᱵᱚᱱᱟᱭ, ᱦᱮᱸ, ᱥᱮ ᱡᱚᱠᱷᱚᱱ ᱯᱨᱚᱪᱟᱨᱚᱠᱚᱜ ᱠᱟᱱᱟᱭ, ᱴᱷᱤᱠ ᱜᱮ, ᱵᱮᱥ ᱧᱚᱜ ᱯᱨᱚᱪᱟᱨ ᱵᱤᱱ᱾ ᱟᱨ ᱛᱚᱵᱮ ᱠᱟᱹᱢᱤ ᱯᱮ ᱴᱷᱤᱠ ᱜᱮ, ᱚᱠᱟ ᱞᱮᱠᱟ ᱠᱟᱹᱢᱤᱭᱮᱫ ᱛᱟᱵᱚᱱᱟ᱾ ᱛᱚᱵᱮ ᱱᱚᱜᱼᱚᱭ ᱡᱟᱦᱟᱸ ᱥᱟᱹᱨᱤ ᱥᱩᱫᱷᱩ ᱴᱤᱠᱟᱨᱟᱢ ᱜᱤᱧ ᱞᱟᱹᱭᱟᱭ ᱠᱟᱱᱟ ᱦᱟᱸᱜ, ᱥᱟᱶᱛᱮ ᱟᱡᱨᱮᱱ ᱡᱟᱦᱟᱸᱭ ᱚᱱᱠᱟ ᱠᱚ ᱠᱟᱹᱢᱤᱭᱮᱫᱼᱟ, ᱢᱤᱫᱴᱟᱝ ᱠᱟᱛᱷᱟ ᱡᱟᱦᱟᱸᱭ ᱨᱚᱲ ᱟᱠᱟᱫ ᱟᱭ, ᱢᱤᱫᱴᱟᱝ ᱵᱷᱤᱰᱤᱭᱳ ᱞᱤᱧ ᱧᱮᱞ ᱟᱠᱟᱫ ᱛᱟᱭᱟ, ᱞᱟᱠᱪᱟᱨ ᱥᱮᱨᱮᱧ ᱨᱮ ᱟᱡ ᱡᱟᱦᱟᱸᱭ ᱞᱟᱹᱭᱮᱫᱼᱟᱭ, ᱟᱞᱮ ᱦᱚᱸ ᱚᱞᱪᱤᱠᱤ ᱞᱮ ᱯᱟᱲᱦᱟᱣ ᱟᱠᱟᱱᱟ, ᱞᱟᱠᱪᱟᱨ ᱥᱮᱨᱮᱧ ᱞᱮ ᱯᱟᱲᱦᱟᱣ ᱟᱠᱟᱫᱼᱟ, ᱢᱮᱱᱠᱷᱟᱱ ᱞᱟᱠᱪᱟᱨ ᱥᱮᱨᱮᱧ ᱯᱚᱛᱚᱵ ᱨᱮ ᱦᱟᱸᱜ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱮᱫᱟᱭ ᱫᱟᱭᱟ ᱦᱟᱭᱟ ᱜᱮ, ᱚᱱᱟ ᱫᱚᱞᱮ ᱧᱟᱢ ᱟᱠᱟᱫᱼᱟ᱾ ᱢᱮᱱᱠᱷᱟᱱ ᱡᱟᱦᱟᱱᱟᱜ ᱤᱭᱟᱹ ᱦᱟᱸᱜ ᱪᱮᱫ ᱠᱚ ᱞᱟᱹᱭᱟᱜ ᱠᱟᱱᱟ, ᱡᱚᱦᱟᱨ ᱡᱚᱦᱟᱨ ᱵᱤᱫᱩ ᱪᱟᱸᱫᱟᱱ ᱡᱟᱦᱟᱸ ᱱᱮᱦᱚᱨ ᱥᱮᱨᱮᱧ, ᱚᱱᱟ ᱫᱚ ᱵᱟᱞᱮ ᱧᱟᱢ ᱟᱠᱟᱫᱼᱟ᱾ ᱚᱱᱟ ᱫᱚ ᱠᱚᱢ ᱢᱟᱨᱟᱝ ᱮᱲᱮ ᱠᱟᱛᱷᱟ ᱵᱟᱝ ᱠᱟᱱᱟ᱾ ᱛᱚ ᱱᱩᱱᱟᱹᱜ ᱢᱟᱨᱟᱝ ᱮᱲᱮ ᱠᱟᱛᱷᱟ ᱟᱢ ᱡᱟᱦᱟᱸ ᱡᱤᱱᱤᱥ ᱨᱮᱜᱮ ᱞᱟᱹᱭᱮᱫ ᱟᱭ ᱡᱮ ᱥᱟᱹᱨᱤ ᱦᱤᱱᱫᱩ ᱫᱷᱚᱨᱚᱢ, ᱥᱟᱹᱨᱤ ᱯᱩᱰᱩᱨ ᱫᱷᱚᱨᱚᱢ ᱟᱨ ᱥᱟᱹᱨᱤ ᱠᱷᱨᱤᱥᱴᱟᱱ ᱫᱷᱚᱨᱚᱢ, ᱡᱷᱚᱛᱚ ᱜᱮ ᱵᱮᱥ ᱜᱮ, ᱟᱹᱰᱤ ᱱᱟᱯᱟᱭᱟ᱾ ᱱᱚᱰᱮ ᱪᱮᱫ ᱫᱤᱥᱚᱢ ᱨᱮᱱ ᱥᱟᱱᱛᱟᱲ ᱢᱟᱹᱱᱢᱤ ᱪᱮᱫ ᱢᱮᱥᱮᱡᱽ ᱮᱢ ᱮᱢᱟ ᱠᱚ ᱠᱟᱱᱟ? ᱟᱹᱰᱤ ᱱᱟᱯᱟᱭᱟ, ᱟᱹᱰᱤ ᱵᱮᱥᱟ ᱡᱷᱚᱛᱚ ᱫᱷᱚᱨᱚᱢ ᱜᱮ, ᱡᱷᱚᱛᱚ ᱪᱟᱞᱟᱣ ᱡᱚᱝ ᱯᱮ ᱥᱟᱱᱛᱟᱲ ᱥᱚᱢᱟᱡᱽ ᱵᱟᱹᱜᱤ ᱠᱟᱛᱮ᱾ ᱪᱮᱫ ᱢᱮᱥᱮᱡᱽ ᱮᱢ ᱮᱢᱟ ᱠᱚ ᱠᱟᱱᱟ? ᱛᱮᱦᱮᱧ ᱱᱚᱣᱟ ᱞᱟᱹᱭ ᱢᱮ, ᱥᱟᱱᱛᱟᱲ ᱡᱟᱦᱟᱸ ᱠᱟᱱᱟ ᱵᱚᱱ, ᱠᱷᱮᱨᱣᱟᱞ ᱡᱟᱹᱛᱤ ᱥᱟᱱᱛᱟᱲ ᱦᱚᱯᱚᱱ ᱠᱟᱱᱟ ᱵᱚᱱ᱾ ᱫᱷᱚᱨᱚᱢ ᱢᱮᱱᱟᱜ ᱛᱟᱵᱚᱱᱟ, ᱢᱮᱱᱠᱷᱟᱱ ᱫᱷᱚᱨᱚᱢ ᱨᱮᱭᱟᱜ ᱥᱟᱹᱨᱤ ᱠᱟᱛᱷᱟ ᱚᱠᱚᱨᱮ ᱢᱮᱱᱟᱜᱼᱟ? ᱫᱷᱚᱨᱚᱢ ᱫᱚ ᱛᱤᱥ ᱦᱚᱸ ᱱᱚᱝᱠᱟ ᱵᱷᱮᱯᱮᱜᱮᱫ ᱵᱮᱱᱟᱣ ᱵᱟᱭ ᱞᱟᱹᱭᱟ᱾ ᱡᱟᱦᱟᱸᱭ ᱫᱷᱚᱨᱚᱢ ᱜᱚᱸᱥᱟᱭ ᱠᱟᱱᱟᱭ, ᱴᱷᱟᱹᱣᱠᱟᱹᱭ ᱢᱟᱵᱚᱱ, ᱩᱱᱤ ᱥᱟᱶ ᱨᱚᱯᱚᱲ ᱢᱟᱵᱚᱱ ᱫᱮᱞᱟ᱾ ᱪᱮᱫ ᱮ ᱞᱟᱹᱞᱟᱹᱭ ᱠᱟᱱᱟ ᱩᱱᱤ? ᱛᱮᱦᱮᱧ ᱟᱵᱚᱣᱟᱜ ᱡᱟᱦᱟᱸ ᱟᱹᱨᱤᱪᱟᱹᱞᱤ ᱠᱟᱱ ᱛᱟᱵᱚᱱᱟ, ᱟᱵᱚᱨᱮᱱ ᱫᱷᱚᱨᱚᱢ ᱡᱟᱦᱟᱸᱭ ᱵᱚᱸᱜᱟ ᱵᱩᱨᱩ ᱠᱟᱱᱟ ᱠᱚ, ᱛᱮᱦᱮᱧ ᱡᱟᱦᱟᱸᱭ ᱜᱚᱵᱮᱥᱚᱠᱚᱜ ᱠᱟᱱᱟᱭ, ᱩᱱᱤ ᱟᱹᱞᱤᱧ ᱞᱤᱧ ᱞᱟᱹᱭᱟᱭ ᱠᱟᱱᱟ, ᱠᱟᱹᱴᱤᱡ ᱪᱩᱞᱩᱝ ᱢᱟ ᱞᱟᱹᱭ ᱟᱸᱡᱚᱢ ᱟᱵᱚ ᱛᱟᱵᱚᱱ ᱢᱮ, ᱟᱵᱚᱣᱟᱜ ᱫᱷᱚᱨᱚᱢ ᱥᱟᱯᱟᱵ ᱚᱠᱟ ᱠᱚ ᱠᱟᱱ ᱛᱟᱵᱚᱱᱟ? ᱟᱹᱞᱤᱧ ᱠᱩᱠᱞᱤ ᱞᱤᱧ ᱫᱚᱦᱚᱭᱮᱫᱟ᱾ ᱥᱟᱱᱛᱟᱲ ᱨᱮᱱ ᱫᱷᱚᱨᱚᱢ ᱵᱚᱸᱜᱟ ᱵᱩᱨᱩ ᱚᱠᱚᱭ ᱠᱟᱱ ᱛᱟᱵᱚᱱᱟ ᱠᱚ? ᱛᱤᱱᱟᱹᱜ ᱛᱟᱵᱚᱱᱟ ᱠᱚ? ᱫᱷᱚᱨᱚᱢ ᱵᱚᱸᱜᱟ ᱵᱩᱨᱩ ᱚᱠᱚᱭ ᱠᱟᱱᱟ ᱠᱚ ᱥᱮ ᱵᱮᱫᱷᱚᱨᱚᱢ ᱵᱚᱸᱜᱟ ᱵᱩᱨᱩ ᱚᱠᱚᱭ ᱠᱟᱱᱟ ᱠᱚ? ᱵᱟᱹᱲᱤᱡ ᱵᱚᱸᱜᱟ ᱵᱩᱨᱩ ᱚᱠᱚᱭ ᱠᱟᱱᱟ ᱠᱚ? ᱠᱟᱹᱡ ᱩᱫᱩᱜ ᱴᱷᱟᱹᱣᱠᱟᱹ ᱟᱞᱮ᱾ ᱛᱮᱦᱮᱧ ᱡᱟᱦᱟᱸᱭ ᱢᱚᱦᱟᱫᱮᱵ ᱢᱟᱱᱰᱤ ᱛᱮᱦᱮᱧ ᱮ ᱞᱟᱹᱭᱮᱫᱼᱟ ᱵᱤᱫᱩ ᱪᱟᱸᱫᱟᱱ ᱚᱱᱟ ᱵᱚᱸᱜᱟ ᱵᱩᱨᱩ ᱵᱟᱝ ᱠᱟᱱᱟ ᱠᱤᱱ ᱦᱟᱸᱜ, ᱜᱟᱭᱮ ᱡᱳᱨᱮ ᱞᱟᱹᱭᱮᱫᱼᱟ᱾ ᱟᱨ ᱛᱟᱦᱚᱞᱮ ᱛᱮᱦᱮᱧ ᱥᱟᱱᱛᱟᱲᱟᱜ ᱜᱷᱟᱨᱚᱸᱡᱽ ᱨᱮ, ᱯᱨᱚᱛᱮᱠᱴᱤ ᱜᱷᱟᱨᱚᱸᱡᱽ ᱨᱮ, ᱯᱨᱚᱛᱮᱠᱴᱤ ᱚᱲᱟᱜ ᱨᱮ ᱛᱮᱦᱮᱧ ᱢᱚᱱᱥᱟ ᱠᱟᱹᱞᱤ ᱥᱤᱵ ᱫᱩᱨᱜᱟᱹ ᱠᱚ ᱵᱚᱞᱚ ᱟᱠᱟᱱᱟ᱾ ᱛᱮᱦᱮᱧ ᱩᱱᱠᱩ ᱪᱮᱫᱟᱜ ᱵᱟᱭ ᱞᱟᱹᱭᱮᱫ ᱠᱚᱣᱟ ᱱᱩᱠᱩ ᱵᱚᱸᱜᱟ ᱵᱩᱨᱩ ᱟᱞᱚᱯᱮ ᱥᱮᱵᱟ ᱠᱚᱣᱟ, ᱫᱤᱠᱩ ᱨᱮᱱ ᱵᱚᱸᱜᱟ ᱵᱩᱨᱩ ᱠᱟᱱᱟ ᱠᱚ ᱢᱮᱱᱛᱮ? ᱱᱩᱠᱩ ᱫᱚ ᱥᱮᱵᱟ ᱠᱚᱯᱮ ᱦᱟᱸᱜ ᱞᱟᱹᱭᱮᱫᱼᱟᱭ᱾ ᱛᱮᱦᱮᱧ ᱟᱞᱮᱭᱟᱜ ᱨᱟᱹᱜᱤ ᱮᱫᱽᱨᱮ ᱩᱱᱟᱹᱜ ᱫᱚ ᱵᱟᱹᱱᱩᱜᱼᱟ ᱢᱚᱦᱟᱫᱮᱵ ᱪᱮᱛᱟᱱ ᱨᱮᱦᱚᱸ, ᱟᱭᱟᱜ ᱡᱟᱦᱟᱸ ᱵᱷᱩᱞ ᱞᱮ ᱥᱟᱵ ᱟᱭ ᱠᱟᱱᱟ, ᱟᱨ ᱛᱮᱦᱮᱧ ᱡᱟᱦᱟᱸ ᱚᱱᱟ ᱠᱩᱵᱩᱫᱽᱫᱷᱤ ᱡᱟᱦᱟᱸ ᱟᱭᱟᱜ ᱵᱚᱦᱚᱜ ᱨᱮ ᱪᱟᱞᱟᱜ ᱠᱟᱱ ᱛᱟᱭᱟ, ᱥᱚᱢᱟᱡᱽ ᱮᱴᱟᱜ ᱥᱮᱫ ᱰᱟᱦᱟᱨᱟᱣ ᱞᱟᱹᱜᱤᱫ, ᱥᱮ ᱱᱩᱠᱩ ᱡᱟᱦᱟᱸᱭ ᱴᱤᱠᱟᱨᱟᱢ ᱠᱚ, ᱥᱮ ᱡᱟᱦᱟᱸᱭ ᱟᱡ ᱨᱮᱱ ᱡᱟᱦᱟᱸᱭ ᱠᱚ ᱢᱮᱱᱟᱜ ᱠᱚᱣᱟ, ᱥᱩᱫᱷᱩ ᱱᱩᱠᱩ ᱜᱮᱞᱤᱧ ᱞᱟᱹᱭ ᱟᱠᱚ ᱠᱟᱱᱟ, ᱮᱴᱟᱜ ᱦᱚᱲ ᱫᱚ ᱦᱟᱸᱜ ᱵᱟᱹᱞᱤᱧ ᱞᱟᱹᱭ ᱟᱠᱚ ᱠᱟᱱᱟ᱾ ᱟᱞᱮ ᱫᱚ ᱟᱯᱮ ᱥᱟᱞᱟᱜ ᱦᱚᱸ ᱞᱟᱹᱲᱦᱟᱹᱭ ᱵᱟᱞᱮ ᱪᱟᱞᱟᱣ ᱠᱚᱜᱼᱟ, ᱠᱟᱨᱚᱱ ᱵᱟᱨ ᱵᱟᱨ ᱵᱷᱤᱰᱤᱭᱳ ᱯᱮ ᱵᱮᱱᱟᱣ ᱤᱫᱤᱭᱮᱫᱼᱟ᱾ ᱛᱮᱦᱮᱧ ᱥᱟᱹᱨᱤᱜᱮ ᱫᱷᱚᱨᱚᱢ ᱯᱨᱚᱪᱟᱨᱚᱜ ᱠᱟᱱᱟ ᱵᱚᱱ, ᱫᱷᱚᱨᱚᱢ ᱨᱮᱭᱟᱜ ᱮᱱᱮᱡ ᱥᱮᱨᱮᱧ ᱚᱠᱟ ᱠᱚ ᱠᱟᱱᱟ, ᱫᱷᱚᱨᱚᱢ ᱵᱚᱸᱜᱟ ᱵᱩᱨᱩ ᱚᱠᱚᱭ ᱠᱟᱱᱟ ᱠᱚ, ᱛᱤᱱᱟᱹᱜ ᱜᱚᱴᱟᱝ ᱟᱠᱚ, ᱫᱷᱚᱨᱚᱢ ᱨᱮᱭᱟᱜ ᱮᱱᱮᱡ ᱥᱮᱨᱮᱧ ᱚᱠᱟ ᱠᱟᱱᱟ, ᱡᱷᱚᱛᱚᱣᱟᱜ ᱫᱮᱞᱟ ᱞᱟᱹᱭ ᱛᱟᱵᱚᱱ ᱯᱮ, ᱦᱮᱸᱥᱮ? ᱫᱤᱥᱚᱢ ᱦᱚᱲ ᱫᱮᱞᱟ ᱞᱟᱹᱭ ᱟᱸᱲᱮᱭᱟᱠᱚ ᱯᱮ, ᱮᱸᱰᱮᱠᱷᱟᱱ ᱛᱮᱦᱮᱧ ᱥᱟᱱᱛᱟᱲ ᱢᱟᱹᱱᱢᱤ, ᱛᱮᱦᱮᱧ ᱢᱚᱱᱥᱟ ᱵᱚᱸᱜᱟ ᱥᱮ ᱠᱷᱨᱤᱥᱴᱟᱱ ᱠᱚᱨᱮᱱ ᱵᱚᱸᱜᱟ ᱥᱮ ᱤᱝᱨᱮᱡᱽ ᱠᱚᱨᱮᱱ ᱵᱚᱸᱜᱟ, ᱡᱤᱥᱩ ᱡᱳᱥᱮᱯᱷ ᱢᱟᱨᱤᱭᱟ, ᱩᱱᱠᱩ ᱵᱟᱠᱚ ᱥᱮᱵᱟ ᱠᱚᱣᱟ᱾ ᱟᱨ ᱱᱚᱣᱟ ᱜᱮ ᱵᱟᱠᱚ ᱴᱷᱤᱠ ᱫᱟᱲᱮᱭᱟᱜ ᱠᱟᱱᱟ᱾ ᱛᱮᱦᱮᱧ ᱡᱤᱣᱤ ᱡᱟᱞᱟ ᱢᱟᱹᱱᱢᱤ ᱠᱚ ᱦᱟᱱᱛᱮ ᱱᱟᱛᱮᱜ ᱠᱟᱱᱟ, ᱫᱳᱥ ᱫᱚ ᱚᱠᱚᱭᱟᱜ ᱦᱚᱸ ᱵᱟᱹᱱᱩᱜᱼᱟ᱾ ᱫᱷᱚᱨᱚᱢ ᱨᱮᱭᱟᱜ ᱡᱟᱦᱟᱸ ᱥᱟᱹᱨᱤ ᱠᱟᱛᱷᱟ ᱠᱟᱱᱟ, ᱥᱟᱹᱨᱤ ᱜᱮ ᱡᱟᱦᱟᱸᱭ ᱫᱷᱚᱨᱚᱢ ᱠᱟᱹᱢᱤᱭᱟᱹ ᱠᱟᱱᱟ ᱠᱚ, ᱩᱱᱠᱩ ᱫᱚ ᱪᱩᱯᱪᱟᱯ ᱢᱮᱱᱟᱜ ᱠᱚᱣᱟ, ᱟᱹᱰᱤ ᱪᱮᱦᱨᱟ ᱠᱚ ᱠᱟᱹᱢᱤᱭᱮᱫᱼᱟ᱾ ᱛᱮᱦᱮᱧ ᱱᱚᱜᱼᱚᱭ ᱡᱮ ᱡᱚᱢ ᱡᱟᱹᱛᱤ ᱠᱚ ᱱᱚᱰᱮ ᱠᱚ ᱠᱚᱨᱟᱣ ᱦᱚᱪᱚ ᱠᱮᱫᱼᱟ, ᱦᱮᱸ, ᱡᱟᱦᱟᱸᱭ ᱴᱟᱠᱞᱩ ᱨᱟᱢ ᱥᱮ ᱪᱤᱞᱤ ᱴᱤᱠᱟᱹᱨᱟᱢ ᱠᱚ ᱞᱟᱹᱭᱮ ᱠᱟᱱᱟ ᱦᱟᱸᱜ, ᱛᱮᱦᱮᱧ ᱩᱱᱤ ᱡᱟᱦᱟᱸ ᱟᱡ ᱮ ᱨᱚᱲᱮᱫᱼᱟ ᱡᱮ, ᱟᱨ ᱢᱤᱫᱴᱟᱝ ᱵᱷᱤᱰᱤᱭᱳ ᱞᱤᱧ ᱧᱮᱞ ᱠᱮᱫ ᱛᱟᱭᱟ ᱦᱟᱸᱜ, ᱥᱤᱵ ᱡᱟᱦᱟᱸ ᱤᱭᱟᱹ, ᱪᱮᱫ ᱠᱚ ᱞᱟᱹᱭᱟᱜ ᱠᱟᱱᱟ ᱦᱟᱸᱜ, ᱛᱤᱨᱥᱩᱞ, ᱛᱤᱨᱥᱩᱞ, ᱛᱤᱨᱥᱩᱞ ᱫᱚ ᱦᱟᱸᱜ ᱥᱟᱱᱛᱟᱲᱟᱜ ᱠᱟᱱᱟ, ᱟᱭᱟᱜ ᱢᱮᱱ ᱛᱮᱫᱚ ᱦᱟᱸᱜ᱾ ᱫᱷᱚᱨᱚᱢ ᱜᱚᱵᱮᱥᱚᱠᱚᱜ ᱠᱟᱱᱟᱢ, ᱟᱫᱚ ᱠᱟᱹᱴᱤᱡ ᱪᱩᱞᱩᱝ ᱫᱤᱥᱟᱹ ᱦᱩᱫᱤᱥ ᱢᱮ, ᱛᱤᱨᱥᱩᱞ ᱫᱚ ᱚᱠᱚᱭ ᱵᱚᱸᱜᱟᱣᱟᱜ ᱥᱟᱯᱟᱵ ᱠᱟᱱᱟ? ᱥᱟᱱᱛᱟᱲᱟᱜ ᱥᱟᱯᱟᱵ ᱠᱟᱱᱟ᱾ ᱥᱮᱸᱫᱽᱨᱟ ᱠᱚᱨᱮ ᱦᱟᱸᱜ ᱞᱟᱹᱭᱮᱫᱼᱟ ᱦᱟᱸᱜ, ᱪᱤᱞᱤ ᱦᱟᱸᱜ, ᱥᱩᱠᱨᱤ ᱠᱚ ᱥᱚᱵᱚᱜ ᱵᱟᱲᱟ ᱞᱮᱫ ᱠᱚᱣᱟ ᱦᱟᱸᱜ, ᱦᱮᱸ, ᱥᱩᱞᱟᱹ ᱥᱮ ᱪᱮᱫ ᱠᱟᱱᱟ ᱦᱟᱸᱜ, ᱚᱱᱠᱟ ᱢᱤᱫᱴᱟᱝ ᱠᱟᱛᱷᱟ ᱨᱚᱲ ᱟᱠᱟᱱᱟ ᱵᱤᱠᱨᱚᱢ ᱢᱟᱱᱰᱤ ᱥᱟᱞᱟᱜ ᱨᱚᱯᱚᱲ ᱥᱟᱞᱟᱜ᱾ ᱟᱫᱚ ᱛᱤᱨᱥᱩᱞ ᱥᱟᱯᱟᱵ ᱴᱟᱜ ᱠᱟᱹᱴᱤᱡ ᱪᱩᱞᱩᱝ ᱢᱮᱫ ᱞᱚᱠᱠᱷᱚ ᱠᱟᱛᱮ ᱠᱚᱭᱚᱜ ᱢᱮ᱾ ᱛᱮᱦᱮᱧ ᱛᱤᱨᱥᱩᱞ ᱫᱚ ᱫᱤᱠᱩ ᱵᱚᱸᱜᱟᱣᱟᱜ ᱥᱟᱯᱟᱵ ᱠᱟᱱᱟ, ᱥᱤᱵᱟᱜ ᱥᱟᱯᱟᱵ ᱠᱟᱱᱟ, ᱫᱩᱨᱜᱟᱣᱟᱜ ᱥᱟᱯᱟᱵ ᱠᱟᱱᱟ᱾ ᱟᱨ ᱛᱮᱦᱮᱧ ᱡᱟᱦᱟᱸ ᱥᱟᱱᱛᱟᱲ ᱥᱟᱯᱟᱵ ᱠᱟᱱᱟ, ᱟᱜᱼᱥᱟᱨ ᱫᱚ ᱞᱟᱹᱭᱟᱜ ᱠᱟᱱᱟᱭ ᱦᱟᱸᱜ ᱦᱤᱱᱫᱩ ᱠᱚᱣᱟᱜ ᱥᱟᱯᱟᱵ ᱠᱟᱱᱟ ᱦᱟᱸᱜ᱾ ᱱᱚᱝᱠᱟᱱᱟᱜ ᱩᱱᱠᱤᱱᱟᱜ ᱤᱭᱟᱹ ᱛᱤᱱᱟᱹᱜ ᱴᱟ ᱠᱤᱱ ᱤᱭᱟᱹ ᱠᱟᱜᱼᱟ, ᱚᱱᱟ ᱦᱚᱸ ᱱᱟᱥᱮᱱᱟᱜ ᱠᱤᱱ ᱧᱮᱞ ᱞᱮᱜᱼᱟ᱾ ᱟᱫᱚ ᱥᱟᱱᱛᱟᱲ ᱵᱚᱸᱜᱟ ᱵᱩᱨᱩᱣᱟᱜ ᱥᱟᱯᱟᱵ ᱠᱚᱫᱚ ᱚᱠᱟ ᱠᱚ ᱠᱟᱱᱟ ᱛᱟᱦᱚᱞᱮ ᱦᱟᱸᱜ? ᱢᱚᱬᱮ ᱠᱚᱣᱟᱜ ᱥᱟᱯᱟᱵ ᱫᱚ ᱚᱠᱟ ᱠᱚ ᱠᱟᱱᱟ ᱦᱟᱸᱜ? ᱦᱮᱸᱥᱮ? ᱟᱫᱚ ᱴᱤᱠᱟᱹᱨᱟᱢ, ᱩᱱᱤ ᱫᱚ ᱨᱟᱹᱜᱤ ᱟᱹᱲᱤᱥ ᱦᱚᱸ ᱵᱟᱹᱱᱩᱜᱼᱟ᱾ ᱟᱫᱚ ᱡᱟᱦᱟᱸᱭ ᱜᱚᱵᱮᱥᱚᱠᱚᱜ ᱠᱟᱱᱟ ᱠᱚ ᱥᱮ ᱠᱚ ᱯᱨᱚᱪᱟᱨᱚᱜ ᱠᱟᱱᱟ ᱠᱚ, ᱟᱹᱰᱤ ᱵᱮᱥ᱾ ᱦᱮᱸ, ᱟᱫᱚ ᱠᱟᱹᱡ ᱵᱷᱟᱜᱮ ᱧᱚᱜ ᱜᱚᱵᱮᱥᱚᱠ ᱵᱤᱱ, ᱵᱷᱟᱜᱮ ᱴᱷᱤᱠ ᱵᱟᱲᱟᱭ ᱵᱤᱱ, ᱥᱟᱱᱛᱟᱲᱟᱜ ᱡᱟᱦᱟᱸ ᱟᱹᱨᱤᱪᱟᱹᱞᱤ ᱥᱚᱴᱷᱤᱠ ᱧᱚᱜ ᱠᱟᱹᱡ ᱵᱟᱲᱟᱭ ᱵᱤᱱ, ᱛᱟᱨᱯᱚᱨᱮ ᱨᱚᱲ ᱵᱤᱱ᱾ ᱦᱮᱸ, ᱟᱨ ᱥᱟᱱᱛᱟᱲ ᱥᱚᱢᱟᱡᱽ ᱨᱮ ᱠᱚ ᱨᱩᱣᱟᱹᱲ ᱦᱤᱡᱩᱜ ᱢᱟ᱾ ᱛᱮᱦᱮᱧ ᱱᱚᱰᱮ ᱠᱷᱚᱱᱟᱜ ᱟᱞᱮ ᱡᱟᱦᱟᱸ ᱞᱮ ᱠᱟᱹᱢᱤᱭᱮᱫᱼᱟ, ᱛᱮᱦᱮᱧ ᱚᱱᱠᱟ ᱜᱮ ᱡᱤᱣᱤ ᱡᱟᱞᱟ ᱫᱤᱠᱩ ᱵᱚᱸᱜᱟ ᱵᱩᱨᱩ, ᱤᱝᱨᱮᱡᱽ ᱵᱚᱸᱜᱟ ᱵᱩᱨᱩ ᱠᱚ ᱥᱮᱵᱟᱭᱮᱫ ᱠᱚ ᱛᱟᱦᱮᱸᱫ, ᱜᱚᱴᱟ ᱠᱚ ᱫᱟᱹᱲᱮᱫ ᱛᱟᱦᱮᱸᱫ, ᱦᱟᱱᱛᱮ ᱱᱟᱛᱮ ᱠᱚ ᱪᱟᱞᱟᱜ ᱠᱟᱱ ᱛᱟᱦᱮᱸᱫ ᱡᱤᱣᱤ ᱡᱟᱞᱟ᱾ ᱢᱮᱱᱠᱷᱟᱱ ᱱᱚᱰᱮᱱᱟᱜ ᱠᱟᱹᱢᱤ ᱦᱚᱨᱟᱛᱮ ᱥᱟᱱᱛᱟᱲ ᱫᱤᱠᱩ ᱵᱚᱸᱜᱟ ᱵᱩᱨᱩ ᱵᱟᱹᱜᱤ ᱠᱟᱛᱮ, ᱠᱚᱞᱥᱟ ᱜᱤᱰᱤ ᱠᱟᱛᱮ, ᱧᱮᱞᱮᱫ ᱠᱚᱣᱟ ᱠᱚ ᱫᱤᱠᱩ ᱵᱚᱸᱜᱟ ᱵᱩᱨᱩ ᱠᱟᱱᱟ ᱠᱚ, ᱴᱷᱟᱹᱣᱠᱟᱹᱭᱮᱫ ᱠᱚᱣᱟ ᱠᱚ ᱥᱟᱱᱛᱟᱲ ᱵᱚᱸᱜᱟ ᱵᱩᱨᱩ ᱢᱮᱱᱟᱜ ᱠᱚ ᱛᱟᱞᱮᱭᱟ, ᱩᱱᱠᱩ ᱠᱚᱞᱥᱟ ᱜᱤᱰᱤ ᱠᱟᱛᱮ ᱥᱟᱱᱛᱟᱲ ᱵᱚᱸᱜᱟ ᱵᱩᱨᱩ ᱠᱚ ᱟᱯᱱᱟᱨᱮᱫ ᱠᱚᱣᱟ᱾ ᱟᱨ ᱫᱮᱞᱟ ᱡᱷᱚᱛᱚ ᱠᱚᱛᱮ ᱚᱱᱟ ᱜᱮᱵᱚᱱ ᱠᱟᱹᱢᱤᱭᱟ᱾ ᱥᱟᱱᱛᱟᱲ ᱥᱟᱱᱛᱟᱲ ᱵᱚᱸᱜᱟ ᱵᱩᱨᱩ ᱵᱟᱵᱚᱱ ᱵᱤᱨᱳᱫᱟ, ᱵᱟᱵᱚᱱ ᱵᱟᱲᱟᱭᱟ, ᱵᱟᱲᱟᱭᱟᱵᱚᱱ, ᱢᱮᱱᱠᱷᱟᱱ ᱟᱵᱚᱣᱟᱜ ᱟᱹᱨᱤᱪᱟᱹᱞᱤ ᱛᱤᱱᱟᱹᱜ ᱥᱚᱨᱮᱥ ᱛᱟᱵᱚᱱᱟ, ᱛᱤᱱᱟᱹᱜ ᱠᱮᱴᱮᱡ ᱛᱟᱵᱚᱱᱟ, ᱫᱮᱞᱟ ᱚᱱᱟ ᱵᱚᱱ ᱞᱟᱹᱭᱟ᱾ ᱛᱮᱦᱮᱧ ᱡᱮ ᱥᱟᱱᱛᱟᱲ ᱡᱟᱹᱛᱤ ᱠᱟᱱᱟ ᱵᱚᱱ, ᱠᱷᱮᱨᱣᱟᱞ ᱡᱟᱹᱛᱤ ᱥᱟᱱᱛᱟᱲ ᱦᱚᱯᱚᱱ ᱠᱟᱱᱟ ᱵᱚᱱ, ᱥᱚᱨᱮᱥ ᱡᱟᱹᱛᱤ ᱥᱟᱱᱛᱟᱲ ᱦᱚᱯᱚᱱ ᱠᱟᱱᱟ ᱵᱚᱱ, ᱫᱷᱚᱨᱚᱢ ᱢᱮᱱᱟᱜᱼᱟ᱾ ᱛᱮᱦᱮᱧ ᱵᱮᱫᱷᱚᱨᱚᱢ ᱢᱟᱹᱱᱢᱤ ᱫᱚ ᱦᱟᱸᱜ ᱵᱟᱝ ᱠᱟᱱᱟ ᱵᱚᱱ, ᱫᱷᱚᱨᱚᱢ ᱢᱮᱱᱟᱜ ᱛᱟᱵᱚᱱᱟ, ᱢᱮᱱᱠᱷᱟᱱ ᱚᱱᱟ ᱵᱚᱱ ᱴᱷᱟᱹᱣᱠᱟᱹᱭᱟ ᱫᱮᱞᱟ᱾ ᱪᱮᱫ ᱠᱟᱱᱟ? ᱫᱤᱥᱚᱢ ᱡᱟᱠᱟᱛ ᱡᱟᱦᱟᱸ ᱛᱤᱱᱟᱹᱜ ᱢᱟᱹᱱᱢᱤ ᱢᱮᱱᱟᱜ ᱵᱚᱱᱟ, ᱫᱮᱞᱟ ᱵᱚᱱ ᱫᱩᱲᱩᱵ ᱥᱟᱢᱴᱟᱜᱼᱟ ᱢᱤᱫ ᱫᱷᱟᱣ᱾ ᱦᱮᱸ ᱥᱮ? ᱛᱮᱦᱮᱧ ᱟᱵᱚ ᱡᱟᱦᱟᱸ ᱫᱷᱚᱨᱚᱢ ᱠᱚ ᱠᱟᱹᱢᱤᱭᱮᱫ ᱛᱟᱵᱚᱱᱟ, ᱟᱹᱰᱤ ᱵᱮᱥ ᱠᱚ ᱠᱟᱹᱢᱤᱭᱮᱫᱼᱟ, ᱯᱨᱚᱛᱮᱠᱴᱤ ᱥᱚᱝᱜᱚᱴᱷᱚᱱ ᱟᱹᱰᱤ ᱜᱮ ᱵᱮᱥ ᱠᱚ ᱠᱟᱹᱢᱤᱭᱮᱫ ᱛᱟᱵᱚᱱᱟ, ᱢᱟᱹᱡᱷᱤ ᱯᱟᱨᱜᱟᱱᱟ ᱢᱚᱦᱚᱞ ᱦᱩᱭᱩᱜ, ᱡᱟᱦᱟᱱ ᱥᱚᱝᱜᱚᱴᱷᱚᱱ ᱠᱚᱜᱮ ᱦᱩᱭᱩᱜ᱾ ᱴᱷᱤᱠ ᱜᱮ, ᱠᱟᱛᱷᱟ ᱠᱚᱢᱟ ᱟᱹᱰᱤ ᱩᱛᱟᱹᱨ ᱢᱮᱱᱟᱜᱼᱟ, ᱟᱹᱰᱤ ᱩᱛᱟᱹᱨ ᱜᱮ ᱪᱟᱞᱟᱣ ᱠᱚᱜᱼᱟ᱾ ᱟᱨ ᱥᱳᱥᱟᱞ ᱢᱤᱰᱤᱭᱟ ᱨᱮ ᱦᱤᱡᱩᱜ ᱵᱟᱝ ᱥᱟᱱᱟ ᱞᱤᱧᱟ, ᱵᱟᱫᱽᱫᱷᱚ ᱛᱮᱞᱤᱧ ᱦᱮᱡ ᱟᱠᱟᱱᱟ᱾ ᱟᱹᱞᱤᱧ ᱫᱚ ᱚᱠᱚᱭ ᱪᱚᱠᱚ ᱜᱮᱞᱤᱧ ᱠᱟᱹᱢᱤᱭᱮᱫ ᱛᱟᱦᱮᱸᱫ, ᱫᱟᱱᱟ ᱨᱮᱞᱤᱧ ᱠᱟᱹᱢᱤᱭᱮᱫ ᱛᱟᱦᱮᱸᱫ᱾ ᱟᱫᱚ ᱡᱟᱦᱟᱸ ᱞᱮᱠᱟᱱᱟᱜ ᱠᱩᱠᱞᱤ ᱛᱮᱞᱟ ᱢᱮᱱᱟᱜᱼᱟ, ᱚᱱᱮᱞᱤᱧ ᱞᱟᱹᱭᱮᱫᱼᱟ᱾ ᱦᱮᱸ ᱥᱮ? ᱱᱤᱛᱚᱜ ᱢᱤᱰᱤᱭᱟ ᱥᱟᱢᱟᱝ ᱡᱮᱦᱮᱛᱩ ᱞᱤᱧ ᱦᱮᱡ ᱟᱠᱟᱱᱟ, ᱟᱨ ᱯᱨᱚᱛᱮᱠᱴᱤ ᱠᱩᱠᱞᱤ ᱛᱮᱞᱟ ᱞᱤᱧ ᱮᱢ ᱫᱟᱲᱮᱭᱟᱜᱼᱟ᱾ ᱡᱚᱛᱚ ᱵᱚᱱ ᱦᱮᱡ ᱫᱟᱲᱮᱭᱟᱜᱼᱟ, ᱱᱚᱣᱟ ᱡᱟᱦᱟᱸ ᱵᱤᱫᱩ ᱪᱟᱸᱫᱟᱱ ᱡᱟᱦᱮᱨ ᱜᱟᱲ ᱢᱮᱱᱟᱜᱼᱟ, ᱟᱪᱪᱷᱟ, ᱥᱚᱢᱚᱭ ᱚᱠᱛᱚ ᱠᱚ ᱦᱩᱭᱮᱱ ᱛᱟᱵᱚᱱᱟ, ᱠᱟᱛᱷᱟ ᱠᱚᱢᱟ ᱟᱹᱰᱤ ᱩᱛᱟᱹᱨ ᱜᱮ ᱛᱟᱦᱮᱸ ᱠᱟᱱᱟ, ᱚᱱᱠᱟᱱᱟᱜ ᱟᱹᱰᱤ ᱠᱤᱪᱷᱩ ᱠᱚ ᱨᱚᱲ ᱟᱠᱟᱜᱼᱟ, ᱥᱟᱹᱨᱤ ᱞᱟᱹᱭ ᱠᱟᱛᱮ, ᱡᱮᱢᱚᱱ ᱢᱤᱫᱴᱟᱝ ᱚᱱᱮᱧ ᱞᱟᱹᱭ ᱠᱮᱜᱼᱟ, ᱛᱚ ᱱᱚᱜᱼᱚ ᱱᱚᱝᱠᱟ ᱡᱟᱦᱟᱸ ᱥᱟᱹᱨᱤ ᱥᱟᱹᱨᱤ ᱞᱟᱹᱭ ᱠᱟᱛᱮ, ᱢᱟᱱᱮ ᱮᱲᱮᱭᱟᱜ ᱠᱚᱫᱚ ᱟᱞᱚ ᱠᱚ ᱯᱨᱚᱪᱟᱨ ᱢᱟ ᱥᱮ ᱮᱲᱮ ᱠᱟᱛᱮ ᱟᱞᱚ ᱠᱚ ᱨᱚᱲ ᱢᱟ᱾ ᱛᱮᱦᱮᱧ ᱡᱚᱛᱷᱮᱥᱴᱚ ᱯᱨᱚᱛᱮᱠᱴᱤ ᱢᱟᱹᱱᱢᱤ ᱜᱮ ᱵᱤᱪᱟᱹᱨ, ᱟᱹᱠᱤᱞ ᱫᱤᱥᱟᱹ ᱵᱩᱫᱽᱫᱷᱤ ᱜᱮᱭᱟᱱ ᱫᱚ ᱢᱮᱱᱟᱜᱼᱟ᱾ ᱡᱚᱠᱷᱚᱱ ᱥᱤᱨᱡᱚᱱᱤᱭᱟᱹ ᱥᱤᱨᱡᱚᱱ ᱵᱚᱱᱟ, ᱡᱷᱚᱛᱚ ᱠᱷᱚᱱᱟᱜ ᱡᱟᱦᱟᱸᱭ ᱥᱨᱤᱥᱴᱤᱠᱚᱨᱛᱟ ᱡᱟᱦᱟᱸᱭ ᱠᱚ ᱞᱟᱹᱭ ᱠᱟᱱᱟ, ᱟᱹᱠᱤᱞ ᱫᱤᱥᱟᱹ ᱵᱩᱫᱽᱫᱷᱤ ᱜᱮᱭᱟᱱ ᱮᱢ ᱠᱟᱛᱮ ᱜᱮ ᱵᱷᱮᱡᱟ ᱟᱠᱟᱫ ᱵᱚᱱᱟᱭ, ᱠᱚᱢ ᱵᱮᱥᱤ ᱵᱷᱟᱜᱮ ᱵᱟᱹᱲᱤᱡ ᱫᱚᱠᱚ ᱵᱤᱪᱟᱹᱨ ᱫᱟᱲᱮᱭᱟᱜᱼᱟ᱾ ᱦᱮᱸ ᱥᱮ? ᱡᱟᱦᱟᱸᱭ ᱥᱤᱨᱡᱚᱱᱤᱭᱟᱹ ᱡᱷᱚᱛᱚ ᱠᱷᱚᱱᱟᱜ ᱥᱮᱬᱟ ᱵᱚᱸᱜᱟ ᱵᱩᱨᱩ ᱠᱟᱱᱟᱭ, ᱫᱷᱟᱹᱨᱛᱤ ᱮᱛᱚᱦᱚᱵ ᱥᱚᱢᱚᱭ ᱜᱮ ᱡᱚᱠᱷᱚᱱ ᱵᱚᱸᱜᱟ ᱥᱤᱨᱡᱚᱱ ᱛᱟᱦᱮᱸ, ᱵᱚᱸᱜᱟ ᱡᱩᱜᱽ ᱛᱟᱦᱮᱸ ᱠᱟᱱᱟ, ᱵᱚᱸᱜᱟ ᱡᱩᱜᱽ ᱨᱮᱜᱮ ᱦᱟᱸᱜ ᱡᱟᱦᱟᱸᱭ ᱵᱤᱫᱩ ᱪᱟᱸᱫᱟᱱ ᱦᱚᱸᱭ ᱥᱤᱨᱡᱚᱱ ᱞᱮᱫ ᱠᱤᱱᱟ᱾ ᱦᱮᱸ ᱥᱮ? ᱚᱞ ᱵᱤᱨᱫᱟᱹ, ᱜᱩᱱ ᱵᱤᱨᱫᱟᱹ ᱱᱩᱠᱤᱱ ᱴᱷᱮᱱ ᱜᱮ ᱮᱢ ᱪᱟᱞ ᱞᱮᱫᱟᱭ, ᱥᱟᱶᱛᱮ ᱟᱵᱚ ᱥᱟᱱᱛᱟᱲ ᱨᱮᱱᱟᱜ ᱡᱟᱦᱟᱸ ᱮᱱᱮᱡ ᱥᱮᱨᱮᱧ ᱠᱚ ᱢᱮᱱᱟᱜᱼᱟ, ᱱᱩᱠᱤᱱ ᱴᱷᱮᱱ ᱢᱮᱱᱟᱜᱼᱟ᱾ ᱡᱟᱦᱟᱸ ᱫᱚᱝ, ᱞᱟᱜᱽᱲᱮ, ᱵᱟᱦᱟ, ᱥᱚᱦᱨᱟᱭ ᱮᱱᱮᱡ ᱥᱮᱨᱮᱧ᱾ ᱛᱮᱦᱮᱧ ᱢᱤᱫᱴᱟᱝ ᱰᱟᱠᱛᱟᱨ ᱚᱠᱟ ᱞᱮᱠᱟ ᱡᱷᱚᱛᱚ ᱨᱚᱠᱚᱢ ᱨᱩᱜᱤ ᱵᱟᱭ ᱧᱮᱞ ᱫᱟᱲᱮᱭᱟᱠᱚᱣᱟ ᱦᱟᱸᱜ, ᱰᱟᱠᱛᱟᱨ ᱨᱤᱱᱤᱡ ᱨᱩᱜᱤ ᱵᱷᱮᱜᱟᱨ ᱜᱮᱭᱟᱭ᱾ ᱟᱫᱚ ᱚᱱᱠᱟ ᱜᱮ ᱡᱟᱦᱟᱸᱭ ᱵᱚᱸᱜᱟ ᱵᱩᱨᱩ ᱠᱚ ᱢᱮᱱᱟᱜ ᱠᱚᱣᱟ ᱥᱮ ᱜᱚᱢᱠᱮ ᱟᱥᱚᱞ ᱨᱤᱱᱤᱡ ᱨᱩᱜᱤ ᱵᱷᱮᱜᱟᱨ ᱜᱮᱭᱟᱭ᱾ ᱛᱚ ᱚᱱᱠᱟ ᱜᱮ ᱵᱚᱸᱜᱟ ᱵᱩᱨᱩᱣᱟᱜ ᱫᱟᱲᱮ ᱦᱚᱸ ᱵᱷᱮᱜᱟᱨ ᱵᱷᱮᱜᱟᱨ ᱢᱮᱱᱟᱜᱼᱟ᱾ ᱟᱨ ᱡᱟᱦᱟᱸ ᱵᱚᱸᱜᱟ ᱡᱩᱜᱽ ᱫᱷᱟᱹᱨᱤᱡ ᱡᱟᱦᱟᱸᱭ ᱠᱚ ᱪᱟᱞᱟᱣ ᱫᱟᱲᱮ ᱠᱟᱣᱜᱼᱟ, ᱫᱷᱮᱭᱟᱱ ᱛᱚᱯᱚᱥᱭᱟ ᱠᱟᱛᱮ, ᱩᱱᱠᱩ ᱜᱮ ᱵᱚᱸᱜᱟ ᱵᱩᱨᱩ ᱥᱟᱱᱛᱟᱲ ᱨᱮᱱ ᱛᱤᱱᱟᱹᱜ ᱛᱟᱵᱚᱱᱟᱠᱚ, ᱟᱨ ᱫᱷᱚᱨᱚᱢ ᱵᱚᱸᱜᱟ ᱵᱩᱨᱩ ᱫᱚ ᱚᱠᱚᱭ ᱠᱟᱱᱟ ᱠᱚ, ᱟᱨ ᱚᱫᱷᱚᱨᱚᱢ ᱵᱚᱸᱜᱟ ᱵᱩᱨᱩ ᱫᱚ ᱚᱠᱚᱭ ᱠᱟᱱᱟ ᱠᱚ, ᱥᱮ ᱡᱟᱱ ᱚᱡᱷᱟ ᱠᱚᱨᱮᱱ ᱵᱚᱸᱜᱟ ᱵᱩᱨᱩ ᱚᱠᱚᱭ ᱠᱟᱱᱟ ᱠᱚ, ᱡᱷᱚᱛᱚᱣᱟᱜ ᱠᱚ ᱯᱟᱸᱡᱟ ᱫᱟᱲᱮᱭᱟᱜᱼᱟ᱾ ᱟᱨ ᱚᱱᱟ ᱞᱟᱹᱭ ᱫᱟᱲᱮᱭᱟᱯᱮᱭᱟ᱾ ᱦᱮᱸ ᱥᱮ? ᱴᱷᱤᱠ ᱜᱮᱭᱟ, ᱱᱚᱝᱠᱟᱱᱟᱜ ᱟᱹᱰᱤ ᱰᱷᱮᱨ ᱠᱟᱛᱷᱟ ᱛᱟᱦᱮᱸ ᱠᱟᱱᱟ ᱦᱟᱸᱜ᱾ ᱱᱮᱠᱥᱴ ᱵᱟᱨ ᱚᱱᱠᱟ ᱵᱷᱤᱰᱤᱭᱳ ᱠᱚᱵᱚᱱ ᱵᱮᱱᱟᱣ ᱤᱫᱤ ᱜᱮᱭᱟ᱾ ᱢᱟ ᱮᱱᱠᱷᱟᱱ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱱᱟᱯᱟᱭ ᱵᱚᱱ ᱛᱟᱦᱮᱱ ᱢᱟ, ᱵᱮᱥ ᱛᱮᱵᱚᱱ ᱛᱟᱦᱮᱱ ᱢᱟ᱾ ᱫᱮᱞᱟ, ᱟᱵᱚᱣᱟᱜ ᱡᱟᱦᱟᱸ ᱫᱷᱚᱨᱚᱢ ᱨᱮᱭᱟᱜ ᱟᱹᱨᱤᱪᱟᱹᱞᱤ ᱢᱮᱱᱟᱜ ᱛᱟᱵᱚᱱᱟ, ᱫᱷᱚᱨᱚᱢ ᱵᱤᱪᱟᱹᱨ ᱫᱚᱨᱵᱟᱨᱟᱵᱚᱱ, ᱫᱚᱨᱵᱟᱨ ᱠᱟᱛᱮ ᱥᱟᱞᱟ ᱜᱚᱴᱟᱭᱟᱵᱚᱱ᱾ ᱫᱷᱚᱨᱚᱢ ᱵᱚᱸᱜᱟ ᱵᱩᱨᱩ ᱚᱠᱚᱭ ᱠᱟᱱᱟ ᱠᱚ, ᱡᱷᱚᱛᱚ ᱦᱚᱲ ᱛᱮ ᱫᱮᱞᱟ ᱥᱟᱞᱟ ᱜᱚᱴᱟ ᱠᱚᱣᱟ ᱵᱚᱱ ᱢᱤᱫ ᱫᱷᱟᱣ ᱵᱚᱸᱜᱟ ᱵᱩᱨᱩ᱾ ᱛᱮᱦᱮᱧ ᱡᱟᱦᱟᱸᱭ ᱡᱷᱚᱛᱚ ᱜᱮ ᱢᱟᱹᱱᱢᱤ ᱦᱚᱯᱚᱱ ᱠᱟᱱᱟ ᱵᱚᱱ, ᱦᱮᱸ ᱥᱮ, ᱟᱹᱠᱤᱞ ᱫᱤᱥᱟᱹ ᱵᱩᱫᱽᱫᱷᱤ ᱜᱮᱭᱟᱱ ᱫᱚ ᱢᱮᱱᱟᱜ ᱛᱟᱵᱚᱱ ᱜᱮᱭᱟ, ᱢᱮᱱᱠᱷᱟᱱ ᱥᱤᱢᱟᱹᱦᱤᱱ ᱟᱞᱚᱵᱚᱱ ᱵᱷᱩᱞ ᱵᱟᱹᱲᱤᱡ ᱢᱟ, ᱡᱟᱦᱟᱸᱛᱮ ᱦᱩᱞᱥᱟᱹᱭ ᱥᱮᱸᱜᱮᱞ ᱡᱩᱞᱩᱜ ᱢᱟ᱾ ᱟᱨ ᱱᱤᱛᱚᱜ ᱫᱚ ᱦᱩᱞᱥᱟᱹᱭ ᱥᱮᱸᱜᱮᱞ ᱡᱩᱞ ᱜᱮ ᱞᱟᱹᱠᱛᱤ ᱠᱟᱱᱟ᱾ ᱠᱟᱨᱚᱱ ᱟᱹᱞᱤᱧᱤᱡ ᱡᱟᱦᱟᱸᱭ ᱵᱟᱵᱟ ᱛᱟᱦᱮᱸ ᱠᱟᱱᱟ ᱚᱞᱪᱤᱠᱤ, ᱩᱱᱤ ᱦᱚᱸ ᱚᱞᱪᱤᱠᱤ ᱢᱟᱥᱴᱟᱨ ᱛᱟᱦᱮᱸ ᱠᱟᱱᱟ, ᱦᱟᱭᱟᱨ ᱞᱳᱭᱟᱨ ᱯᱟᱥ ᱠᱟᱛᱮ ᱜᱤᱫᱽᱨᱟᱹᱭ ᱯᱟᱲᱦᱟᱣᱮᱫ ᱠᱚ ᱛᱟᱦᱮᱸᱫ᱾ ᱡᱟᱦᱟᱸ ᱟᱹᱞᱤᱧᱤᱡ ᱜᱚᱲᱚᱢ ᱦᱟᱲᱟᱢᱮ ᱛᱟᱦᱮᱸ ᱠᱟᱱᱟ, ᱩᱱᱤ ᱦᱚᱸ, ᱡᱟᱦᱟᱸᱭ ᱥᱚᱢᱵᱷᱩ ᱠᱤᱥᱠᱩ, ᱩᱱᱤ ᱦᱚᱸ ᱨᱚᱜᱷᱩᱱᱟᱛᱷ ᱢᱩᱨᱢᱩ ᱥᱟᱶ ᱫᱩᱲᱩᱵ ᱯᱟᱱᱛᱮ ᱠᱟᱱᱟᱭ, ᱵᱮᱥ ᱠᱩᱸᱫᱽᱨᱤ ᱰᱟᱹᱦᱤ ᱨᱮ ᱪᱟᱞᱟᱣ ᱟᱠᱟᱱᱟᱭ, ᱩᱱᱤ ᱦᱚᱸ ᱚᱞᱪᱤᱠᱤ ᱢᱟᱥᱴᱟᱨ ᱛᱟᱦᱮᱸ ᱠᱟᱱᱟ, ᱯᱨᱟᱭᱢᱟᱨᱤ ᱥᱠᱩᱞ ᱢᱟᱥᱴᱟᱨ ᱛᱟᱦᱮᱸ ᱠᱟᱱᱟ᱾ ᱩᱱᱠᱩ ᱠᱚᱣᱟᱜ ᱢᱟᱭᱟᱢ ᱜᱮ ᱟᱹᱞᱤᱧᱟᱜ ᱦᱚᱲᱢᱚ ᱨᱮᱦᱚᱸ ᱞᱤᱸᱜᱤᱜ ᱠᱟᱱᱟ᱾ ᱛᱮᱦᱮᱧ ᱵᱚᱸᱜᱟ ᱵᱩᱨᱩ ᱚᱠᱚᱭ ᱠᱟᱱᱟ ᱠᱚ, ᱪᱤᱞᱤ ᱠᱟᱱᱟ ᱠᱚ, ᱵᱟᱝ ᱠᱟᱱᱟ ᱠᱚ, ᱟᱹᱞᱤᱧ ᱦᱚᱸᱞᱤᱧ ᱠᱚᱢ ᱵᱮᱥᱤ ᱫᱚᱞᱤᱧ ᱵᱟᱰᱟᱭ ᱟᱠᱟᱫ ᱠᱚᱣᱟ, ᱴᱷᱤᱠᱟᱹ ᱟᱠᱟᱫ ᱠᱚᱣᱟᱞᱤᱧ᱾ ᱴᱷᱤᱠ ᱜᱮᱭᱟ, ᱟᱹᱰᱤ ᱩᱛᱟᱹᱨ ᱠᱟᱛᱷᱟ ᱜᱮ ᱛᱟᱦᱮᱸ ᱠᱟᱱᱟ, ᱟᱫᱚ ᱵᱤᱥᱮᱥ ᱫᱤᱭᱮ ᱵᱟᱵᱚᱱ ᱫᱚᱦᱚᱭᱟ᱾ ᱦᱮᱸ ᱥᱮ, ᱢᱤᱫ ᱚᱲᱟᱜ ᱦᱚᱲ ᱜᱮ ᱠᱟᱱᱟ ᱵᱚᱱ, ᱵᱮᱥ ᱛᱮᱵᱚᱱ ᱛᱟᱦᱮᱱᱟ, ᱱᱟᱯᱟᱭ ᱛᱮᱵᱚᱱ ᱛᱟᱦᱮᱱᱟ᱾ ᱡᱟᱦᱟᱸᱭ ᱩᱱᱠᱩ ᱠᱩᱠᱞᱤ ᱠᱚ ᱫᱚᱦᱚ ᱞᱮᱫᱼᱟ, ᱠᱤᱪᱷᱩ ᱢᱟᱠᱚ ᱧᱟᱢ ᱠᱮᱫ ᱜᱮᱭᱟ, ᱟᱨᱚ ᱞᱟᱹᱭ ᱦᱩᱭᱩᱜ ᱠᱟᱱᱟ, ᱛᱤᱱᱟᱹᱜ ᱠᱩᱠᱞᱤ ᱢᱮᱱᱟᱜ ᱛᱟᱠᱚᱣᱟ, ᱦᱤᱡᱩᱜ ᱢᱟᱠᱚ ᱱᱚᱰᱮ, ᱮᱢᱟ ᱠᱚᱣᱟᱹᱧ, ᱮᱢᱟ ᱠᱚᱣᱟᱞᱤᱧ᱾ ᱢᱤᱫᱴᱟᱝ ᱞᱟᱥᱴ ᱠᱩᱠᱞᱤ ᱟᱹᱞᱤᱧ ᱟᱠᱚ ᱴᱷᱮᱱ ᱞᱤᱧ ᱫᱚᱦᱚᱭᱮᱫᱼᱟ᱾ ᱥᱮᱫᱟᱭ ᱥᱟᱱᱛᱟᱲ ᱡᱷᱚᱛᱚ ᱜᱮᱠᱚ ᱟᱸᱡᱚᱢ ᱟᱠᱟᱫᱼᱟ, ᱥᱮᱫᱟᱭ ᱟᱵᱚ ᱥᱟᱱᱛᱟᱲ ᱠᱤᱥᱠᱩ ᱠᱚ ᱨᱟᱡᱽ ᱠᱚ ᱛᱟᱦᱮᱸ ᱠᱟᱱᱟ, ᱥᱚᱨᱮᱱ ᱠᱚ ᱯᱩᱞᱤᱥ ᱥᱤᱯᱟᱹᱦᱤ ᱠᱚ ᱛᱟᱦᱮᱸ ᱠᱟᱱᱟ, ᱦᱟᱸᱥᱫᱟ ᱠᱚ ᱡᱚᱡᱽ ᱟᱹᱠᱤᱞ ᱵᱤᱪᱟᱹᱨ ᱠᱚ ᱛᱟᱦᱮᱸ ᱠᱟᱱᱟ, ᱵᱟᱥᱠᱮ ᱠᱚ ᱵᱮᱯᱟᱨᱤ ᱠᱚ ᱛᱟᱦᱮᱸ ᱠᱟᱱᱟ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱛᱮᱦᱮᱧ ᱪᱤᱠᱟᱹ ᱛᱮᱵᱚᱱ ᱨᱮᱸᱜᱮᱡ ᱮᱱᱟ? ᱱᱚᱣᱟ ᱠᱩᱠᱞᱤ ᱩᱱᱠᱩ ᱜᱚᱵᱮᱥᱚᱠ ᱴᱷᱮᱱ ᱞᱤᱧ ᱫᱚᱦᱚ ᱠᱮᱜᱼᱟ, ᱡᱟᱦᱟᱸᱭ ᱱᱩᱠᱩ ᱴᱤᱠᱟᱨᱟᱢ, ᱮᱴᱟᱜ ᱠᱚᱫᱚ ᱵᱟᱝᱟ, ᱡᱟᱦᱟᱸᱭ ᱛᱮᱦᱮᱧ ᱫᱷᱚᱨᱚᱢ ᱨᱮᱭᱟᱜ ᱠᱚ ᱠᱟᱹᱢᱤᱭᱮᱫ ᱛᱟᱵᱚᱱᱟ, ᱮᱴᱟᱜ ᱠᱚ ᱟᱹᱰᱤ ᱵᱮᱥ ᱠᱚ ᱠᱟᱹᱢᱤᱭᱮᱫ ᱛᱟᱵᱚᱱᱟ, ᱱᱩᱠᱩ ᱫᱚ ᱦᱟᱸᱜ ᱟᱵᱚᱨᱮᱱ ᱦᱟᱯᱲᱟᱢ ᱠᱚᱫᱚ ᱠᱩᱢᱵᱽᱲᱩ ᱠᱩᱢᱵᱽᱲᱩ ᱵᱟᱠᱚ ᱫᱳᱥᱮᱫ ᱠᱚᱣᱟ᱾ ᱦᱮᱸ, ᱩᱱᱠᱩ ᱴᱷᱮᱱ ᱫᱚ ᱵᱟᱝᱟ, ᱟᱵᱚᱨᱮᱱ ᱡᱟᱦᱟᱸᱭ ᱥᱚᱢᱟᱡᱽ ᱠᱤᱥᱠᱩ, ᱥᱩᱵᱳᱫᱷ ᱦᱟᱸᱥᱫᱟ, ᱟᱹᱰᱤ ᱵᱮᱥ ᱠᱚ ᱠᱟᱹᱢᱤᱭᱮᱫ ᱛᱟᱵᱚᱱᱟ, ᱩᱱᱠᱩ ᱫᱚ ᱜᱩᱱᱚᱢᱟᱱ ᱥᱟᱨᱦᱟᱣ᱾ ᱦᱮᱸ, ᱵᱟ ᱮᱴᱟᱜ ᱥᱚᱝᱜᱚᱴᱷᱚᱱ ᱡᱟᱦᱟᱸ ᱠᱚ ᱠᱟᱹᱢᱤᱭᱮᱫ ᱛᱟᱵᱚᱱᱟ, ᱟᱹᱰᱤ ᱵᱮᱥ ᱠᱚ ᱥᱟᱨᱦᱟᱣᱮᱫ ᱛᱟᱵᱚᱱᱟ, ᱢᱮᱱᱠᱷᱟᱱ ᱱᱩᱜᱼᱩ ᱱᱩᱠᱩ ᱴᱷᱮᱱ ᱠᱩᱠᱞᱤ ᱞᱤᱧ ᱫᱚᱦᱚ ᱠᱮᱜᱼᱟ ᱟᱹᱞᱤᱧ ᱫᱚ ᱱᱚᱣᱟ ᱫᱚ ᱦᱟᱸᱜ᱾ ᱥᱮᱫᱟᱭ ᱥᱟᱱᱛᱟᱲ ᱡᱟᱦᱟᱸ ᱟᱵᱚ ᱠᱤᱥᱠᱩ ᱠᱚ ᱨᱟᱡᱽ ᱠᱚ ᱛᱟᱦᱮᱸ ᱠᱟᱱᱟ, ᱥᱚᱨᱮᱱ ᱠᱚ ᱯᱩᱞᱤᱥ ᱥᱤᱯᱟᱹᱦᱤ ᱠᱚ ᱛᱟᱦᱮᱸ ᱠᱟᱱᱟ, ᱦᱟᱸᱥᱫᱟ ᱠᱚ ᱡᱚᱡᱽ ᱟᱹᱠᱤᱞ ᱵᱤᱪᱟᱹᱨ ᱠᱚ ᱛᱟᱦᱮᱸ ᱠᱟᱱᱟ, ᱡᱮ ᱫᱤᱥᱚᱢ ᱨᱮᱵᱚᱱ ᱨᱟᱡᱽ ᱞᱮᱜᱼᱟ, ᱢᱮᱱᱠᱷᱟᱱ ᱛᱮᱦᱮᱧ ᱥᱟᱱᱛᱟᱲ ᱪᱤᱠᱟᱹ ᱛᱮᱵᱚᱱ ᱨᱮᱸᱜᱮᱡ ᱮᱱᱟ? ᱱᱚᱜᱼᱚ ᱱᱚᱣᱟ ᱢᱤᱫᱴᱟᱝ ᱠᱩᱠᱞᱤ ᱜᱮ, ᱚᱱᱠᱟᱱ ᱠᱩᱠᱞᱤ ᱢᱟ ᱟᱹᱰᱤ ᱩᱛᱟᱹᱨ ᱢᱮᱱᱟᱜᱼᱟ, ᱟᱹᱰᱤ ᱩᱛᱟᱹᱨ ᱜᱮ᱾ ᱟᱫᱚ ᱢᱤᱫᱴᱟᱝ ᱠᱩᱠᱞᱤ ᱜᱮ ᱢᱩᱪᱟᱹᱫ ᱞᱤᱧ ᱫᱚᱦᱚ ᱠᱮᱜᱼᱟ᱾ ᱦᱳᱭ ᱜᱚᱢᱠᱮ᱾ ᱡᱟᱭᱦᱳᱠ, ᱛᱮᱦᱮᱧᱟᱜ ᱠᱚᱞ ᱠᱚᱱᱯᱷᱟᱨᱮᱱᱥ ᱨᱮ ᱥᱟᱱᱟᱢ ᱫᱤᱥᱚᱢ ᱦᱚᱲ ᱠᱚᱵᱚᱱ ᱟᱸᱡᱚᱢ ᱥᱟᱹᱛ ᱠᱮᱜᱼᱟ, ᱡᱟᱦᱟᱸ ᱫᱚᱠᱚ ᱡᱚᱯᱲᱟᱣ ᱞᱮᱱ ᱛᱟᱵᱚᱱᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ, ᱢᱮᱱᱫᱚ ᱡᱟᱦᱟᱸ ᱫᱚ ᱯᱚᱥᱪᱤᱢ ᱢᱮᱫᱽᱱᱟᱯᱩᱨ ᱨᱮᱱᱟᱜ ᱠᱟᱹᱥᱤᱭᱟᱹᱲᱤ ᱛᱷᱟᱱᱟ ᱨᱮᱱᱟᱜ, ᱡᱟᱦᱟᱸ ᱫᱚ ᱵᱟᱦᱟᱜᱟᱲ ᱟᱛᱳ ᱥᱮ ᱱᱚᱣᱟ ᱵᱤᱫᱩ ᱪᱟᱸᱫᱟᱱ ᱡᱟᱦᱮᱨ ᱜᱟᱲ ᱯᱟᱥᱴᱟ ᱥᱮᱱ ᱠᱷᱚᱱ ᱡᱟᱦᱟᱸ ᱛᱤᱱᱟᱹᱜ ᱠᱚ ᱜᱚᱢᱠᱮ ᱠᱚ ᱡᱚᱯᱲᱟᱣ ᱞᱮᱱ ᱟᱨ ᱡᱟᱦᱟᱸ ᱠᱟᱛᱷᱟ ᱠᱚ ᱫᱚᱦᱚ ᱠᱮᱫ, ᱱᱚᱣᱟ ᱫᱤᱥᱚᱢ ᱦᱚᱲ ᱛᱟᱞᱟ ᱨᱮᱠᱚ ᱵᱤᱪᱟᱹᱨ ᱠᱚ ᱫᱚᱦᱚ ᱠᱮᱜᱼᱟ, ᱥᱟᱢᱟᱝ ᱠᱮᱜᱼᱟ ᱠᱚ, ᱡᱟᱦᱟᱸ ᱫᱚ ᱢᱚᱦᱟᱫᱮᱵ ᱢᱟᱱᱰᱤ ᱥᱮ ᱥᱤᱯᱤ ᱥᱤᱝ ᱤᱫᱤ ᱠᱟᱛᱮ ᱡᱟᱦᱟᱸ ᱵᱤᱨᱳᱫᱷ ᱠᱚ ᱯᱨᱚᱫᱚᱨᱥᱚᱱ ᱞᱮᱜᱼᱟ, ᱱᱚᱣᱟ ᱨᱮᱱᱟᱜ ᱛᱮᱛᱮᱫ ᱛᱮᱫ ᱠᱚ ᱵᱟᱲᱟᱭ ᱦᱚᱪᱚ ᱠᱮᱫ ᱵᱚᱱᱟ᱾ ᱛᱚ ᱱᱮᱠᱥᱴ ᱮᱯᱤᱥᱳᱰ ᱦᱚᱭᱛᱳ ᱟᱨᱚ ᱵᱚᱱ ᱟᱹᱜᱩᱭᱟ᱾ ᱛᱚ ᱡᱟᱭᱦᱳᱠ, ᱛᱮᱦᱮᱧ ᱞᱮᱠᱟ ᱛᱮᱫᱚ ᱡᱟᱦᱟᱸᱭ ᱠᱚ ᱡᱚᱯᱲᱟᱣ ᱞᱮᱱ ᱥᱟᱱᱟᱢ ᱜᱚᱢᱠᱮ ᱠᱚᱜᱮ, ᱥᱟᱶᱛᱮ ᱥᱟᱱᱟᱢ ᱫᱤᱥᱚᱢ ᱦᱚᱲ ᱠᱚᱜᱮ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮᱫ ᱱᱚᱰᱮ ᱜᱤᱧ ᱠᱮᱪᱮᱫᱮᱫ ᱛᱟᱵᱚᱱᱟ᱾ ᱛᱚ ᱢᱟ ᱜᱚᱢᱠᱮ, ᱛᱟᱦᱚᱞᱮ ᱢᱟ ᱫᱚᱦᱲᱟ ᱛᱮ ᱥᱟᱱᱟᱢ ᱠᱚᱜᱮ ᱡᱚᱦᱟᱨ᱾ ᱦᱮᱸ ᱢᱟ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ, ᱡᱚᱦᱟᱨ᱾